ᱦᱮᱞᱳ᱾ ᱡᱚᱦᱟᱨ ᱜᱮ ᱜᱚᱢᱠᱮ, ᱥᱟᱨᱟ ᱥᱮᱞᱮᱫ ᱡᱚᱦᱟᱨ᱾ ᱦᱮᱸ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱦᱮᱸ, ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱯᱤᱲ ᱜᱚᱰᱮᱛ ᱤᱧ ᱞᱟᱹᱭᱮᱫᱟ, ᱵᱷᱤᱢᱯᱩᱨ᱾ ᱦᱮᱸ, ᱵᱤᱱᱯᱩᱨ, ᱦᱮᱸ ᱢᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱢᱟᱱᱚᱛ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱦᱳᱭ, ᱟᱫᱚ ᱠᱷᱚᱵᱚᱨ ᱠᱚ ᱟᱢ ᱡᱟᱦᱟᱸᱢ ᱨᱚᱲᱮᱫ ᱛᱟᱞᱟᱝᱟ, ᱦᱮᱸ, ᱦᱮᱸ, ᱦᱮᱸ᱾ ᱚᱱᱟ ᱨᱚᱲ ᱫᱚᱢ ᱨᱚᱲᱮᱫ ᱛᱟᱞᱟᱝᱟ, ᱢᱮᱱᱠᱷᱟᱱ ᱱᱚᱰᱮ ᱱᱚᱜᱼᱚᱭ ᱡᱮ ᱟᱹᱰᱤ ᱜᱟᱹᱦᱤᱨ ᱧᱚᱜ ᱵᱷᱟᱵᱽᱱᱟ ᱧᱚᱜ ᱠᱟᱛᱷᱟ ᱞᱮᱠᱟᱛᱮ ᱡᱟᱹᱱᱤᱡ ᱠᱷᱟᱱ ᱵᱟᱹᱵᱤᱱ ᱨᱚᱲᱮᱫ ᱛᱟᱵᱚᱱᱟ᱾ ᱪᱮᱫ ᱞᱮᱠᱟ? ᱱᱚᱜᱼᱚᱭ ᱡᱮ ᱟᱵᱚ ᱱᱚᱰᱮ ᱡᱟᱦᱟᱸ ᱵᱟᱭᱞᱳ ᱨᱮ ᱚᱞ ᱢᱮᱱᱟᱜᱼᱟ, ᱜᱩᱨᱩ ᱜᱚᱢᱠᱮ ᱡᱟᱦᱟᱸᱭ ᱚᱞ ᱥᱚᱫᱚᱨ ᱟᱠᱟᱫ, ᱜᱩᱨᱩ ᱜᱚᱢᱠᱮ ᱡᱟᱦᱟᱸᱭ ᱚᱞ ᱥᱚᱫᱚᱨ ᱟᱠᱟᱫ, ᱦᱮᱸ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱰᱟᱦᱟᱨᱰᱤ, ᱩᱲᱤᱥᱥᱟ, ᱰᱟᱱᱵᱩᱥ᱾ ᱦᱮᱸ, ᱦᱮᱸ, ᱦᱮᱸ᱾ ᱯᱤᱞᱪᱩ ᱛᱟᱹᱠᱤᱱᱟᱜ ᱠᱟᱛᱷᱟ ᱡᱟᱦᱟᱸᱭ ᱚᱞ ᱥᱚᱫᱚᱨ ᱠᱟᱛᱮ ᱫᱤᱥᱚᱢ ᱛᱟᱞᱟ ᱫᱤᱥᱚᱢ ᱥᱟᱨᱟ ᱯᱟᱥᱱᱟᱣ ᱠᱮᱫᱟᱭ ᱡᱚᱛᱚ ᱠᱚᱛᱮ ᱜᱮ᱾ ᱦᱮᱸ, ᱦᱮᱸ᱾ ᱛᱚ ᱚᱱᱟ ᱟᱹᱵᱤᱱ ᱡᱟᱹᱱᱤᱡ ᱠᱷᱟᱱ ᱟᱹᱞᱤᱧᱟᱜ ᱢᱚᱱᱮ ᱛᱮᱫᱚ ᱡᱟᱹᱱᱤᱡ ᱠᱷᱟᱱ ᱦᱟᱱᱛᱮ ᱱᱟᱱᱛᱮ ᱛᱟᱵᱚᱱᱟᱵᱤᱱ ᱠᱤᱪᱷᱩ ᱜᱟᱱ ᱠᱟᱛᱷᱟ ᱠᱚ᱾ ᱵᱟᱝ, ᱟᱫᱚ ᱜᱟᱞᱢᱟᱨᱟᱣ ᱫᱚ ᱦᱩᱭᱩᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱟᱱᱮ, ᱡᱷᱟᱲᱜᱨᱟᱢ, ᱢᱟᱱᱮ, ᱵᱟᱨᱭᱟ ᱥᱮ ᱯᱮᱭᱟ ᱢᱮᱱᱟᱜ ᱛᱟᱵᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱵᱚ ᱫᱚ ᱢᱤᱫᱴᱟᱝ ᱜᱮ ᱛᱟᱵᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ, ᱢᱤᱫᱴᱟᱝ ᱠᱷᱚᱱᱟᱜ ᱫᱚ ᱟᱹᱰᱤ ᱨᱚᱠᱚᱢ ᱟᱠᱟᱱᱟ ᱵᱚᱱ, 1444 ᱟᱠᱟᱱᱟ ᱵᱚᱱ, ᱦᱮᱸ᱾ ᱵᱟᱝ, ᱟᱫᱚ ᱱᱤᱛᱚᱜ ᱫᱚ ᱡᱮᱦᱮᱛᱩ ᱟᱹᱰᱤ ᱨᱚᱠᱚᱢ ᱞᱤᱧ ᱧᱮᱞᱮᱫ ᱛᱮ ᱦᱚᱛᱮᱡ ᱛᱮᱜᱮ, ᱮᱲᱮ ᱮᱲᱮ ᱫᱚ ᱵᱟᱝ, ᱥᱟᱹᱨᱤ ᱥᱟᱹᱨᱤ ᱞᱤᱧ ᱧᱮᱞᱮᱫ ᱦᱚᱛᱮᱡ ᱛᱮᱜᱮ ᱞᱤᱧ ᱞᱟᱹᱭᱮᱫᱟ᱾ ᱟᱫᱚ ᱮᱠᱷᱚᱱ ᱦᱟᱸᱜ ᱡᱮᱢᱚᱱ ᱥᱟᱵ ᱠᱟᱜ ᱵᱮᱱ, ᱯᱳᱭᱞᱳ ᱫᱚ ᱵᱷᱟᱨᱚᱛ ᱡᱟᱠᱟᱛ ᱢᱟᱹᱡᱷᱤ ᱢᱟᱰᱣᱟ ᱛᱟᱦᱮᱸ ᱞᱮᱱ ᱛᱟᱵᱚᱱᱟ, ᱥᱟᱹᱨᱤ ᱥᱮ ᱮᱲᱮ? ᱚᱱᱟ ᱫᱚ ᱥᱟᱹᱨᱤ ᱥᱟᱹᱨᱤ ᱜᱮ ᱛᱟᱦᱮᱸ ᱠᱟᱱ ᱛᱟᱵᱚᱱᱟ᱾ ᱦᱮᱸ, ᱮᱨᱯᱚᱨ 2013 ᱥᱟᱞ ᱨᱮᱱᱟᱜ 7ᱭ 8ᱭ ᱰᱤᱥᱮᱢᱵᱚᱨ ᱨᱮ ᱯᱟᱲᱟ ᱨᱮᱵᱚᱱ ᱡᱚᱱᱢᱚ ᱠᱟᱫᱟ᱾ ᱤᱧ ᱫᱚ ᱵᱟᱹᱧ ᱥᱮᱱ ᱫᱟᱲᱮ ᱠᱟᱫᱟ, ᱵᱟᱹᱧ ᱵᱟᱲᱟᱭ ᱠᱟᱱ ᱛᱟᱦᱮᱱᱟ᱾ ᱛᱟᱦᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱨᱚᱛᱷᱚᱢ ᱫᱚ ᱵᱷᱟᱨᱚᱛ ᱡᱟᱠᱟᱛ ᱢᱟᱹᱡᱷᱤ ᱢᱟᱰᱣᱟ ᱜᱮ ᱢᱤᱫᱴᱟᱝ ᱜᱮ ᱫᱤᱥᱚᱢ ᱢᱟᱹᱡᱷᱤ ᱛᱟᱦᱮᱸ ᱞᱮᱱᱟ, ᱱᱤᱛᱭᱟᱱᱚᱱᱫᱚ ᱦᱮᱢᱵᱨᱚᱢ ᱜᱚᱢᱠᱮ᱾ ᱦᱮᱸ, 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 ᱦᱮᱸ᱾ ᱛᱟᱦᱞᱮ ᱱᱚᱣᱟ ᱫᱚ ᱥᱟᱹᱨᱤ ᱥᱮ ᱮᱲᱮ? ᱦᱮᱸ, ᱚᱱᱟ ᱠᱟᱛᱷᱟ ᱢᱟ ᱡᱚᱛᱷᱟᱛ ᱠᱟᱛᱷᱟ ᱜᱮ ᱠᱟᱱᱟ ᱟᱵᱚᱣᱟᱜ ᱱᱚᱣᱟ ᱵᱮᱝᱜᱚᱞ ᱨᱮᱥᱮ᱾ ᱦᱮᱸ, ᱵᱟᱝ, ᱚᱱᱟ ᱞᱤᱧ ᱞᱟᱹᱭᱫᱟ, ᱢᱟᱱᱮ ᱡᱚᱛᱷᱟᱛ ᱢᱟᱱᱮ ᱥᱟᱹᱨᱤ ᱛᱚ? ᱦᱮᱸ, ᱥᱟᱹᱨᱤ᱾ ᱦᱮᱸ᱾ ᱨᱚᱲ ᱫᱚ ᱥᱟᱹᱨᱤ ᱜᱮ᱾ ᱦᱮᱸ, ᱨᱚᱲ ᱦᱚᱸ ᱥᱟᱹᱨᱤ, ᱠᱟᱹᱢᱤ ᱦᱚᱸ ᱥᱟᱹᱨᱤ᱾ ᱦᱮᱸ, ᱠᱟᱹᱢᱤ ᱦᱚᱸ ᱥᱟᱹᱨᱤ ᱜᱮ᱾ ᱮᱨᱯᱚᱨ 2013 ᱥᱟᱞ ᱨᱮ ᱜᱷᱟᱴᱥᱤᱞᱟᱹ ᱯᱟᱲᱟ ᱨᱮ 7ᱭ 8ᱭ ᱰᱤᱥᱮᱢᱵᱚᱨ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱ, ᱢᱟᱱᱮ ᱡᱟᱱᱟᱢ, ᱢᱟᱱᱮ ᱡᱚᱱᱢᱚ ᱦᱚᱪᱚ ᱠᱮᱫᱟ, ᱵᱮᱱᱟᱣ ᱠᱮᱫᱟ ᱵᱚᱱ, ᱢᱟᱱᱮ ᱵᱷᱟᱨᱚᱛ ᱡᱟᱠᱟᱛ ᱢᱟᱹᱡᱷᱤ ᱢᱟᱰᱣᱟ ᱵᱟᱫ ᱠᱟᱛᱮ᱾ ᱦᱳᱭ᱾ ᱱᱚᱣᱟ ᱦᱚᱸ ᱮᱲᱮ ᱫᱚ ᱵᱟᱝ, ᱥᱟᱹᱨᱤ ᱠᱟᱱ ᱜᱮᱭᱟ᱾ ᱦᱮᱸ, ᱥᱟᱹᱨᱤ ᱠᱟᱱ ᱜᱮ ᱛᱟᱵᱚᱱᱟ᱾ ᱮᱨᱯᱚᱨ ᱚᱱᱟ ᱨᱮᱱ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱜᱚᱢᱠᱮ ᱵᱚᱱ ᱵᱮᱱᱟᱣ ᱠᱮᱫᱮᱭᱟ᱾ ᱦᱮᱸ? ᱦᱳᱭ, ᱦᱳᱭ, ᱦᱳᱭ᱾ ᱩᱱᱤ ᱠᱳᱱᱳ ᱠᱟᱨᱚᱱ ᱛᱮ ᱚᱸᱰᱮ ᱠᱷᱚᱱ ᱵᱚᱱ ᱵᱟᱫ ᱠᱮᱫᱮᱭᱟ, ᱦᱮᱸ ᱥᱮ? ᱦᱳᱭ, ᱢᱟᱱᱮ ᱦᱳᱭ᱾ ᱟᱬᱜᱚ ᱠᱮᱫᱮᱭᱟ ᱵᱚᱱ᱾ ᱟᱭᱟᱜ ᱡᱟᱦᱟᱸ ᱠᱚ ᱥᱚᱢᱟᱡᱽ ᱞᱮᱠᱟ ᱠᱟᱛᱮ ᱡᱟᱦᱟᱸ ᱠᱟᱹᱢᱤ ᱠᱟᱹᱥᱱᱤ ᱠᱚ ᱟᱵᱚ ᱜᱮᱵᱚᱱ ᱵᱮᱱᱟᱣ ᱠᱮᱫᱮᱭᱟ, ᱟᱨ ᱚᱱᱟ ᱟᱵᱚ ᱞᱮᱠᱟᱱᱟᱜ ᱛᱮ ᱥᱚᱢᱟᱡᱽ ᱨᱮᱱᱟᱜ ᱨᱤᱛᱤ ᱱᱤᱛᱤ ᱵᱟᱭ ᱵᱟᱱᱟᱣ ᱞᱮ ᱦᱚᱛᱮᱡ ᱛᱮ ᱥᱟᱹᱨᱤ ᱥᱟᱹᱨᱤ ᱠᱷᱚᱡ ᱜᱮ ᱚᱸᱰᱮ ᱵᱚᱱ ᱟᱬᱜᱚ ᱠᱮᱫᱮᱭᱟ ᱯᱟᱨᱜᱟᱱᱟ ᱯᱚᱫ ᱠᱷᱚᱡ, ᱮᱴᱟᱜ ᱦᱚᱲ ᱵᱚᱱ ᱫᱩᱲᱩᱵ ᱠᱮᱫ ᱠᱚᱣᱟ᱾ ᱦᱳᱭ᱾ ᱱᱚᱣᱟ ᱫᱚ ᱮᱲᱮ ᱫᱚ ᱵᱟᱝ, ᱥᱟᱹᱨᱤ ᱠᱟᱱ ᱜᱮᱭᱟ᱾ ᱦᱮᱸ, ᱥᱟᱹᱨᱤ ᱠᱟᱱ ᱜᱮᱭᱟ᱾ ᱮᱨᱯᱚᱨ, ᱢᱟᱱᱮ, ᱟᱹᱞᱤᱧ ᱫᱚ ᱧᱮᱞ ᱵᱮᱱ, ᱡᱮᱴᱩᱠᱩ ᱜᱮᱞᱤᱧ ᱨᱚᱲ ᱠᱟᱱᱟ, ᱧᱮᱞ ᱵᱮᱱ, ᱡᱚᱛᱚ ᱜᱮ ᱨᱚᱲ ᱜᱟᱱ ᱨᱚᱲ ᱵᱟᱹᱲᱤᱡ, ᱠᱟᱹᱢᱤ ᱜᱟᱱ ᱠᱟᱹᱢᱤ ᱵᱟᱹᱲᱤᱡ, ᱧᱮᱞ ᱜᱟᱱ ᱧᱮᱞ ᱵᱟᱹᱲᱤᱡ, ᱡᱚᱛᱚ ᱜᱮ ᱡᱮ ᱯᱨᱤᱛᱷᱤᱵᱤ ᱨᱮ ᱡᱚᱱᱢᱚ ᱟᱠᱟᱱ ᱠᱷᱟᱡ ᱡᱚᱛᱚ ᱱᱟᱯᱟᱭ ᱫᱟᱲᱮᱭᱟᱜ ᱵᱮᱱ, ᱱᱚᱣᱟ ᱫᱚ ᱥᱚᱢᱵᱷᱚᱵ ᱵᱟᱝ ᱠᱟᱱᱟ᱾ ᱦᱳᱭ᱾ ᱢᱮᱱᱠᱷᱟᱱ ᱥᱩᱫᱷᱨᱟᱹ ᱥᱩᱫᱷᱨᱟᱹ ᱫᱚ ᱫᱚᱨᱠᱟᱨ ᱠᱟᱱᱟ᱾ ᱦᱳᱭ, ᱦᱮᱸ? ᱥᱩᱫᱷᱟᱹᱨ ᱥᱩᱫᱷᱟᱹᱨ ᱫᱚ ᱫᱚᱨᱠᱟᱨ ᱠᱟᱱ ᱛᱟᱵᱚᱱᱟ᱾ ᱛᱟᱦᱚᱞᱮ ᱠᱟᱛᱷᱟ ᱦᱩᱭᱩᱜ ᱠᱟᱱᱟ, ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱨ ᱯᱮ ᱜᱩᱥᱴᱷᱤᱭᱮᱱᱟ᱾ ᱦᱮᱸ, ᱦᱮᱸ, ᱟᱵᱚ ᱵᱚᱱ ᱦᱟᱹᱴᱤᱧ ᱪᱟᱵᱟ ᱟᱠᱟᱱ᱾ ᱢᱤᱫᱴᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱫᱚᱞ ᱜᱩᱥᱴᱷᱤ᱾ ᱦᱳᱭ᱾ ᱦᱮᱸ, ᱢᱤᱫᱴᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱛᱭᱟᱱᱚᱱᱫᱚ ᱦᱮᱢᱵᱨᱚᱢ ᱜᱩᱥᱴᱷᱤ᱾ ᱦᱳᱭ᱾ ᱟᱨᱚ ᱨᱟᱡᱽᱡᱚ ᱵᱤᱥᱮᱥ ᱛᱮ ᱟᱨᱚ ᱵᱚᱱ ᱜᱩᱥᱴᱷᱤ ᱠᱟᱱᱟ, ᱥᱩᱥᱴᱷᱤ᱾ ᱦᱮᱸ, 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 14 ᱥᱩᱣᱟᱹᱲᱤ᱾ ᱦᱮᱸ, ᱠᱷᱮᱪᱩᱲᱤ᱾ ᱟᱫᱚ ᱱᱚᱣᱟ ᱫᱚ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮ᱾ ᱦᱮᱸ, ᱥᱟᱹᱨᱤ ᱥᱟᱹᱨᱤ ᱜᱮ᱾ ᱛᱟᱦᱞᱮ ᱟᱵᱚ ᱡᱩᱫᱤ ᱛᱮᱦᱮᱧ ᱡᱟᱹᱦᱟᱹᱭ ᱟᱵᱚ ᱢᱟᱹᱡᱷᱤ, ᱟᱵᱚ ᱵᱚᱱ ᱢᱚᱱᱮ, ᱟᱵᱚ ᱵᱚᱱ ᱜᱚᱨᱚᱵᱟ ᱡᱮ ᱟᱞᱮ ᱫᱚ ᱢᱟᱹᱡᱷᱤ ᱦᱚᱯᱚᱱ ᱠᱟᱱᱟᱞᱮ, ᱩᱢᱩᱠ ᱟᱛᱳ ᱨᱮᱱ ᱢᱟᱹᱡᱷᱤ ᱦᱚᱯᱚᱱ, ᱚᱱᱠᱟ ᱵᱚᱱ ᱜᱚᱨᱚᱵᱟ ᱥᱮ? ᱦᱳᱭ, ᱦᱳᱭ᱾ ᱮᱲᱮ ᱮᱲᱮ ᱫᱚ ᱵᱟᱝ᱾ ᱛᱟᱦᱞᱮ ᱛᱮᱦᱮᱧ ᱟᱵᱚᱨᱮᱱ ᱢᱟᱹᱡᱷᱤ ᱜᱮ ᱡᱩᱫᱤ ᱥᱤᱥᱴᱮᱢ ᱠᱚ, ᱡᱮᱢᱚᱱ ᱟᱹᱞᱤᱧ ᱯᱤᱭᱳᱵᱳᱰᱤᱭᱟ ᱥᱟᱱᱛᱟᱲ ᱢᱮᱰᱤᱥᱤᱱ ᱨᱤᱥᱟᱨᱪ ᱫᱟᱞᱤᱧ, ᱵᱮᱱᱟᱣ ᱫᱟᱞᱤᱧ᱾ ᱟᱹᱞᱤᱧ ᱡᱩᱫᱤ ᱯᱤᱭᱳᱵᱳᱰᱤᱭᱟ ᱥᱟᱱᱛᱟᱲ ᱢᱮᱰᱤᱥᱤᱱ ᱨᱤᱥᱟᱨᱪ ᱨᱮ ᱡᱟᱦᱟᱸ ᱡᱟᱦᱟᱸ ᱠᱚᱢᱯᱳᱡᱤᱥᱚᱱ ᱠᱚ ᱞᱟᱜᱟᱣ ᱞᱮᱠᱷᱟᱱ ᱫᱷᱟᱹᱛᱩ ᱨᱳᱜᱽ ᱵᱮᱥᱚᱜᱼᱟ, ᱚᱱᱟ ᱠᱚᱢᱯᱳᱡᱤᱥᱚᱱ ᱡᱩᱫᱤ ᱵᱟᱹᱞᱤᱧ ᱮᱢᱟ, ᱫᱷᱟᱹᱛᱩ ᱨᱳᱜᱽ ᱵᱮᱥᱚᱜᱼᱟ? ᱵᱟᱝ ᱵᱮᱥᱚᱜᱼᱟ᱾ ᱥᱮᱭ ᱨᱚᱠᱚᱢ ᱜᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱩᱫᱤ ᱢᱤᱫᱴᱮᱱ ᱦᱩᱭᱩᱜᱼᱟ, ᱛᱟᱦᱚᱞᱮ ᱪᱮᱫᱟᱜ ᱱᱚᱣᱟ ᱵᱚᱱ ᱜᱩᱥᱴᱷᱤᱜ ᱠᱟᱱᱟ? ᱱᱤᱛᱭᱟᱱᱚᱱᱫᱚ ᱦᱮᱢᱵᱨᱚᱢ ᱜᱩᱥᱴᱷᱤ ᱞᱟᱹᱭᱫᱟ ᱟᱹᱫᱤᱵᱟᱹᱥᱤ ᱫᱷᱚᱨᱚᱢᱮ ᱞᱟᱹᱭᱫᱟ᱾ ᱦᱮᱸ᱾ ᱵᱟᱫᱚᱞ ᱜᱩᱥᱴᱷᱤ ᱵᱟᱹᱵᱩᱭ ᱞᱟᱹᱭᱫᱟ ᱩᱱᱤ ᱫᱚ ᱥᱟᱹᱨᱤ ᱫᱷᱚᱨᱚᱢᱮ ᱞᱟᱹᱭᱫᱟ᱾ ᱦᱳᱭ᱾ ᱩᱲᱤᱥᱥᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱞᱟᱹᱭᱫᱟ ᱥᱟᱨᱱᱟ ᱫᱷᱚᱨᱚᱢᱮ ᱞᱟᱹᱭᱫᱟ᱾ ᱛᱟᱦᱚᱞᱮ ᱚᱠᱟᱴᱟᱜ ᱫᱷᱚᱨᱚᱢ ᱟᱵᱚᱣᱟᱜ ᱫᱚ ᱮᱲᱮ ᱠᱟᱱᱟ ᱥᱮ ᱥᱟᱹᱨᱤ ᱠᱟᱱᱟ? ᱛᱟᱦᱚᱞᱮ ᱡᱚᱛᱚ ᱥᱮᱫ ᱛᱮᱜᱮ᱾ ᱟᱫᱚ ᱡᱟᱠ, ᱠᱟᱛᱷᱟ ᱫᱚ ᱥᱟᱹᱨᱤ ᱠᱟᱱ ᱛᱟᱵᱚᱱᱟ, ᱠᱟᱛᱷᱟ᱾ ᱠᱟᱛᱷᱟ ᱦᱚᱸ ᱥᱟᱹᱨᱤ ᱠᱟᱱᱟ, ᱠᱟᱹᱢᱤ ᱦᱚᱸ ᱥᱟᱹᱨᱤ ᱠᱟᱱᱟ᱾ ᱦᱮᱸ, ᱠᱟᱹᱢᱤ ᱦᱚᱸ ᱥᱟᱹᱨᱤ ᱠᱟᱱᱟ᱾ ᱦᱮᱸ, ᱟᱫᱚ ᱛᱟᱦᱚᱞᱮ ᱜᱚᱴᱟ ᱵᱷᱟᱨᱚᱛ ᱵᱚᱨᱥᱚ ᱨᱮ ᱢᱤᱫᱴᱮᱱ ᱜᱮ ᱨᱟᱭᱨᱤᱛ ᱦᱩᱭᱩᱜ ᱩᱪᱤᱛ ᱠᱟᱱᱟ᱾ ᱮᱵᱚᱝ ᱚᱱᱟ ᱫᱚ ᱞᱤᱠᱷᱤᱛ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱦᱩᱭᱩᱜ ᱩᱪᱤᱛ ᱠᱟᱱᱟ, ᱮᱲᱮ ᱫᱚ ᱵᱟᱝ, ᱦᱮᱸ ᱥᱮ? ᱛᱟᱛᱮ ᱡᱟᱦᱟᱱ ᱧᱩᱛᱩᱢ ᱛᱮᱜᱮ ᱦᱩᱭ ᱦᱚᱪᱚᱜ, ᱥᱟᱹᱨᱤ ᱜᱮ ᱦᱩᱭᱩᱜ ᱩᱪᱤᱛ ᱠᱟᱱᱟ, ᱦᱮᱸ ᱥᱮ? ᱟᱫᱚ ᱟᱹᱞᱤᱧ ᱞᱤᱧ ᱠᱩᱞᱤᱭᱮᱫ ᱵᱮᱱᱟ, ᱥᱮ ᱤᱧᱤᱧ ᱠᱩᱞᱤᱭᱮᱫ ᱢᱮᱭᱟ, ᱤᱧ ᱚᱠᱟ ᱚᱠᱟ ᱴᱷᱮᱱ ᱠᱷᱚᱱᱤᱧ ᱜᱚᱞᱚᱛ ᱠᱟᱜ ᱛᱟᱵᱚᱱ ᱠᱷᱟᱱ, ᱚᱱᱟ ᱡᱩᱫᱤ ᱤᱧᱮᱢ ᱥᱩᱫᱷᱨᱟᱹᱣ ᱠᱟᱹᱧᱟ, ᱤᱧ ᱡᱩᱫᱤ ᱢᱮᱱᱟ ᱡᱮ, "ᱦᱮᱸ, ᱱᱚᱣᱟ ᱫᱚ ᱤᱧᱤᱧ ᱵᱷᱩᱞ ᱮᱫᱟ", ᱛᱟᱦᱚᱞᱮ ᱵᱷᱩᱞ ᱠᱷᱟᱱ ᱫᱚ ᱤᱧ ᱠᱷᱚᱢᱟᱧ ᱦᱟᱛᱟᱣᱟ᱾ ᱟᱫᱚ ᱜᱚᱢᱠᱮ, ᱱᱚᱰᱮ ᱡᱟᱦᱟᱸ ᱢᱚᱦᱟᱫᱮᱵ ᱢᱟᱱᱰᱤ, ᱦᱮᱸ᱾ ᱩᱱᱤ ᱟᱹᱰᱤ ᱩᱥᱟᱹᱨᱟ ᱜᱮ ᱱᱚᱣᱟ ᱫᱤᱥᱚᱢ ᱨᱮ ᱚᱦᱚᱭ ᱛᱟᱦᱮᱸ ᱠᱚᱜᱼᱟᱭ᱾ ᱪᱮᱫᱟᱜ ᱵᱟᱝᱢᱟ ᱩᱱᱤ ᱵᱤᱨᱩᱫᱽ ᱨᱮ ᱟᱢ ᱡᱟᱦᱟᱸ ᱚᱸᱰᱮᱢ ᱠᱟᱛᱷᱟᱢ ᱞᱟᱹᱭᱮᱫ ᱛᱟᱞᱟᱝ, ᱦᱮᱸ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱚᱦᱟᱫᱮᱵ ᱢᱟᱱᱰᱤ ᱩᱱᱤ ᱠᱳᱱᱳ ᱫᱤᱱᱚ ᱛᱷᱟᱹᱭ ᱛᱷᱤᱛᱤ ᱵᱟᱭ ᱧᱟᱢᱟᱭ᱾ ᱟᱫᱚ ᱢᱚᱦᱟᱫᱮᱵ ᱢᱟᱱᱰᱤ ᱡᱟᱦᱟᱸ ᱥᱟᱹᱨᱤ ᱫᱷᱚᱨᱚᱢ ᱟᱹᱲᱭᱟᱹ, ᱦᱮᱸ᱾ ᱩᱱᱤ ᱫᱚ ᱚᱱᱚᱞ ᱵᱚᱸᱜᱟᱭ ᱡᱚᱠᱷᱚᱱ ᱚᱱᱠᱟ ᱵᱮᱵᱟᱹᱲᱤᱡ ᱨᱚᱲ ᱟᱠᱟᱫ, ᱩᱱᱤ ᱠᱷᱚᱢᱟ ᱠᱚᱭ ᱦᱩᱭᱩᱜ ᱛᱟᱭᱟ, ᱵᱟᱠᱷᱟᱱ ᱫᱚ ᱫᱤᱥᱚᱢ ᱨᱮ ᱟᱹᱰᱤ ᱢᱟᱨᱟᱝ ᱮᱴᱠᱮᱴᱚᱬᱮ ᱧᱩᱨᱩᱜᱼᱟ᱾ ᱟᱫᱚ ᱚᱱᱟ ᱫᱚ ᱦᱟᱸᱜ ᱛᱟᱦᱚᱞᱮ ᱤᱧ ᱠᱷᱚᱱᱟᱜ, ᱤᱧᱟᱹᱜ ᱱᱟᱜᱟᱞ ᱠᱷᱚᱡ ᱛᱚ ᱤᱧ ᱫᱚ ᱦᱟᱸᱜ ᱚᱱᱟ ᱡᱟᱦᱟᱸ ᱯᱷᱟᱭᱴᱟᱨ ᱛᱟᱦᱮᱸ ᱞᱮᱱ ᱛᱟᱞᱮᱭᱟ, ᱤᱧ ᱫᱚ ᱧᱮᱞ ᱢᱮ, ᱤᱧ ᱫᱚ ᱚᱠᱟ ᱦᱚᱸ ᱥᱟᱹᱨᱤ ᱢᱟᱱᱮ ᱚᱠᱟ ᱦᱚᱸ ᱵᱟᱝ ᱮᱲᱮᱭᱟ, ᱡᱚᱛᱚ ᱜᱮ ᱥᱟᱹᱨᱤᱭᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱚᱠᱟ ᱴᱷᱮᱱ ᱜᱟᱱᱚᱜᱼᱟ ᱵᱟᱝ ᱜᱟᱱᱚᱜᱼᱟ, ᱚᱠᱚᱭ ᱚᱠᱟ ᱞᱮᱠᱟᱭᱟᱭ, ᱚᱱᱟ ᱡᱩᱫᱤ ᱟᱞᱮ ᱡᱮᱢᱚᱱ ᱤᱧ ᱦᱟᱱᱮ ᱠᱚᱢᱤᱴᱤ ᱠᱚ ᱵᱮᱱᱟᱣ ᱠᱮᱫᱟ ᱞᱮ, ᱥᱟᱹᱨᱤ ᱫᱷᱚᱨᱚᱢ ᱯᱷᱟᱭᱴᱟᱨ ᱜᱨᱩᱯ, ᱟᱨ ᱟᱠᱚ ᱠᱚ, ᱟᱠᱚ ᱟᱛᱮ ᱜᱮ ᱵᱮᱱᱟᱣ ᱦᱩᱭᱱᱟ 2023 ᱥᱟᱞ ᱨᱮᱱᱟᱜ ᱚᱱᱟ ᱛᱤᱱᱟᱹᱜ ᱛᱟᱹᱨᱤᱠᱷ ᱨᱮ ᱡᱚᱛᱚ ᱨᱮᱡᱩᱞᱩᱥᱚᱱ ᱢᱮᱱᱟᱜᱼᱟ᱾ ᱮᱨᱯᱚᱨ ᱟᱠᱚ ᱜᱮ ᱤᱧ, ᱧᱮᱞ ᱢᱮ, ᱤᱧ ᱫᱚ ᱢᱤᱫᱴᱮᱱ ᱥᱤᱠᱠᱷᱚᱠ ᱠᱟᱱᱟ, ᱤᱧ ᱢᱤᱫᱴᱮᱱ ᱜᱚᱵᱮᱥᱚᱠ ᱠᱟᱱᱟ, ᱮᱵᱚᱝ ᱚᱠᱚᱭ ᱚᱠᱚᱭᱴᱟᱜ ᱵᱚᱸᱜᱟ ᱵᱩᱨᱩᱭᱟ, ᱵᱟᱭ ᱵᱚᱸᱜᱟ ᱵᱩᱨᱩᱭᱟ, ᱚᱠᱚᱭ ᱚᱠᱟᱴᱟᱜ ᱞᱤᱯᱤ ᱛᱮ ᱚᱞᱟᱭ, ᱵᱟᱭ ᱚᱞᱟ, ᱠᱤᱱᱛᱩ ᱥᱟᱱᱛᱟᱲ ᱞᱮᱠᱟ ᱠᱟᱛᱮ ᱡᱟᱦᱟᱸᱧ ᱜᱚᱵᱮᱥᱚᱱᱟᱭᱮᱫᱟ, ᱤᱧ ᱫᱚ ᱦᱚᱴᱟᱛ ᱫᱚ ᱵᱤᱨᱳᱫᱷᱤ ᱛᱮ ᱠᱟᱛᱷᱟ ᱫᱚ ᱵᱟᱹᱧ ᱢᱮᱱ ᱫᱟᱲᱮᱭᱟᱜᱼᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱢᱤᱫᱴᱟᱝ ᱪᱷᱟᱛᱟ ᱩᱢᱩᱞ ᱨᱮ ᱛᱟᱦᱮᱸ ᱞᱮᱱᱠᱷᱟᱱ ᱚᱱᱟ ᱪᱷᱟᱛᱟ ᱩᱢᱩᱞ ᱫᱚ ᱚᱠᱟ ᱞᱮᱠᱟᱭ ᱩᱢᱩᱞ ᱠᱟᱱᱟ? ᱡᱮᱢᱚᱱ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱢᱤᱫᱴᱮᱱ ᱵᱟᱭᱞᱚ ᱢᱮᱱᱟᱜᱼᱟ, ᱦᱮᱸ? ᱦᱮᱸ ᱥᱮ? ᱢᱮᱱᱟᱜᱼᱟ, ᱮᱨᱯᱚᱨ ᱢᱮᱱᱟᱜᱼᱟ᱾ ᱤᱧ ᱦᱚᱸ ᱡᱟᱦᱟᱸᱧ ᱨᱤᱥᱟᱨᱪ ᱮᱫᱟ, ᱯᱤ ᱳ ᱵᱩᱱᱤᱭᱟᱹ ᱥᱟᱱᱛᱟᱲ ᱥᱟᱨᱡᱚᱢ ᱠᱚᱵᱤᱨᱟᱡᱽ ᱜᱩᱨᱩ ᱴᱷᱮᱱ, ᱤᱧᱟᱹᱜ ᱱᱚᱰᱮ ᱢᱤᱫᱴᱟᱝ ᱵᱟᱭᱞᱚ ᱢᱮᱱᱟᱜᱼᱟ᱾ ᱛᱟᱦᱚᱞᱮ ᱩᱱᱠᱩ ᱚᱠᱟ ᱵᱟᱭᱞᱚ ᱛᱮ ᱤᱧ ᱠᱚ ᱥᱚᱢᱯᱟᱫᱚᱠ ᱠᱤᱫᱤᱧᱟ ᱟᱨ ᱚᱠᱟ ᱵᱟᱭᱞᱚ ᱛᱮ ᱟᱠᱚ ᱜᱮ ᱮᱰᱢᱤᱱ ᱠᱷᱚᱱ ᱠᱚ ᱵᱟᱫ ᱠᱤᱫᱤᱧᱟ ᱟᱨ ᱚᱠᱚᱭ ᱚᱠᱚᱭ ᱟᱹᱲᱭᱟᱹ ᱚᱠᱟᱨᱮ, ᱚᱠᱚᱭ ᱟᱹᱲᱭᱟᱹᱛᱚᱭ ᱫᱮᱠᱷᱟᱭᱟ, ᱚᱠᱟᱨᱮ ᱮᱸᱜᱟᱛᱚᱭ ᱫᱮᱠᱷᱟᱭᱟ, ᱚᱱᱟ ᱫᱚ ᱤᱧ ᱫᱚ ᱟᱨ ᱫᱟᱭᱤᱛᱛᱚ ᱫᱚ ᱵᱟᱹᱧ ᱠᱟᱱᱟ᱾ ᱛᱚᱵᱮ ᱦᱮᱸ, ᱜᱟᱭᱤᱰ ᱞᱟᱭᱤᱱ ᱤᱧ ᱮᱢ ᱫᱟᱲᱮᱭᱟᱜᱼᱟ᱾ ᱟᱢᱟᱜ ᱫᱚ ᱜᱚᱢᱠᱮ ᱫᱟᱭᱤᱛᱛᱚ ᱫᱚ ᱵᱟᱝ ᱠᱟᱱᱟ᱾ ᱤᱧ ᱫᱚ ᱪᱮᱫᱟᱜ ᱱᱚᱣᱟ ᱠᱟᱛᱷᱟ ᱟᱢ ᱤᱧ ᱞᱟᱹᱭᱟᱢ ᱠᱟᱱ, ᱱᱚᱣᱟ ᱚᱱᱮ ᱡᱮ ᱢᱤᱰᱤᱭᱟ ᱛᱟᱞᱟᱨᱮ ᱟᱢᱮᱢ ᱨᱚᱲ ᱟᱠᱟᱫ, ᱦᱮᱸ᱾ ᱵᱟᱝᱢᱟ ᱱᱩᱭ ᱫᱚ ᱟᱵᱚᱭᱤᱡ ᱜᱮ ᱠᱟᱱᱟᱭ, ᱱᱩᱭ ᱫᱚ ᱵᱟᱹᱲᱤᱡ ᱟᱠᱟᱫ ᱥᱮ ᱡᱟᱦᱟᱸ ᱟᱠᱟᱫ, ᱚᱱᱟ ᱟᱹᱭᱠᱟᱹᱣ ᱫᱚ ᱢᱮᱱᱟᱜᱼᱟ, ᱦᱮᱸ ᱥᱮ? ᱦᱮᱸ, ᱦᱮᱸ, ᱦᱮᱸ᱾ ᱢᱮᱱᱠᱷᱟᱱ ᱚᱱᱠᱟ ᱦᱟᱹᱛᱤ ᱞᱮᱠᱟᱢ ᱠᱟᱹᱭ ᱠᱟᱛᱮ ᱤᱠᱟᱹᱭ ᱫᱚ ᱵᱟᱝ ᱜᱟᱱᱚᱜᱼᱟ᱾ ᱦᱮᱸ, ᱟᱫᱚ ᱚᱱᱟ ᱫᱚ ᱤᱠᱟᱹᱭ ᱦᱟᱛᱟᱣᱟ ᱥᱮ, ᱤᱧ ᱫᱚᱧ ᱢᱮᱱ ᱠᱮᱫᱟ, ᱦᱮᱸ, ᱤᱠᱟᱹ᱾ ᱡᱮᱢᱚᱱ ᱥᱟᱵ ᱠᱟᱜ, ᱟᱸᱡᱚᱢ, ᱟᱸᱡᱚᱢ᱾ ᱦᱮᱸ᱾ ᱦᱮᱸ, ᱤᱧᱤᱧ ᱞᱟᱹᱭᱫᱟ, ᱱᱩᱠᱩ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱯᱷᱳᱴᱳ ᱪᱮᱛᱟᱱ ᱨᱮᱠᱚ ᱮᱱᱮᱡ ᱞᱮᱫᱟ, ᱟᱵᱚᱨᱮᱱ ᱠᱷᱮᱨᱣᱟᱞ ᱜᱟᱶᱛᱟ ᱠᱳᱞᱠᱟᱛᱟ ᱨᱮᱱ᱾ ᱦᱳᱭ᱾ ᱤᱧ ᱫᱚᱢᱮ ᱠᱚ ᱯᱷᱳᱱ ᱟᱹᱫᱤᱧᱟ, "ᱴᱤᱠᱟᱹᱨᱟᱢ ᱵᱟᱢ ᱪᱮᱫ ᱦᱚᱸ ᱵᱟᱢ ᱞᱟᱹᱭᱮᱫ ᱫᱚ?" ᱦᱮᱸ᱾ ᱟᱫᱚᱧ ᱢᱮᱱᱫᱟ, "ᱧᱮᱞ ᱯᱮ, ᱤᱧᱟᱹᱜ ᱰᱤᱥᱤᱥᱚᱱ ᱛᱮᱫᱚ ᱢᱩᱪᱟᱹᱫ ᱰᱤᱥᱤᱥᱚᱱ ᱫᱚ ᱵᱟᱝ ᱠᱟᱱᱟ᱾ ᱫᱤᱥᱚᱢ ᱦᱚᱲ ᱚᱠᱟ ᱰᱤᱥᱤᱥᱚᱱ ᱠᱚ ᱦᱟᱛᱟᱣᱟ, ᱩᱱᱠᱩ ᱱᱤᱡᱮᱛᱮ ᱠᱷᱚᱢᱟ ᱠᱚ ᱦᱟᱛᱟᱣᱟ ᱥᱮ ᱵᱟᱠᱚ ᱦᱟᱛᱟᱣᱟ, ᱚᱱᱟ ᱫᱚ ᱩᱱᱠᱩᱣᱟᱜ ᱵᱮᱠᱛᱤᱜᱚᱛᱚ ᱵᱮᱯᱟᱨ᱾ ᱦᱳᱭ, ᱦᱳᱭ, ᱦᱳᱭ᱾ ᱤᱧ ᱪᱮᱫᱟᱜ ᱤᱧ ᱞᱟᱦᱟᱨᱮ ᱩᱱᱠᱩᱧ ᱢᱮᱛᱟ ᱠᱚᱣᱟ, ᱢᱟ ᱵᱟᱹᱵᱩ ᱠᱷᱚᱢᱟᱜ ᱢᱮ?" ᱠᱟᱨᱚᱱ ᱵᱟᱝ, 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 ᱚᱱᱟ ᱫᱚ ᱡᱟᱦᱟᱸᱭ ᱠᱚᱨᱟᱣ ᱟᱠᱟᱫ ᱩᱱᱤᱭᱟᱜ ᱜᱮ ᱚᱱᱟ ᱫᱚ, ᱦᱮᱸ᱾ ᱦᱮᱸ, ᱮᱨᱯᱚᱨ ᱱᱚᱜᱼᱚᱭ ᱡᱮ ᱫᱤᱥᱚᱢ ᱫᱟᱬᱟᱱ ᱟᱹᱲᱭᱟᱹ, ᱨᱟᱭᱵᱟᱨ ᱤᱧ ᱛᱩᱞᱩᱡ ᱦᱚᱴᱟᱛ ᱜᱮ ᱧᱟᱯᱟᱢ ᱞᱮᱱᱟ, ᱧᱮᱯᱮᱞ ᱞᱮᱱᱟ 2023 ᱥᱟᱞ ᱨᱮ, ᱢᱚᱴᱟᱢᱩᱴᱤ, ᱦᱮᱸ, ᱚᱱᱟ ᱤᱭᱩᱴᱤᱭᱩᱵᱽ ᱛᱮᱜᱮ ᱥᱮ ᱯᱷᱳᱱ ᱛᱮᱜᱮ᱾ ᱟᱫᱚ ᱦᱚᱴᱟᱛ, ᱦᱮᱸ, 22-23 ᱨᱮ᱾ ᱟᱫᱚ ᱧᱟᱯᱟᱢ ᱠᱟᱛᱮ, ᱮᱨᱯᱚᱨ ᱤᱧ ᱦᱚᱸᱛᱚ ᱱᱚᱰᱮ ᱜᱟᱭᱤᱰ ᱞᱟᱭᱤᱱ ᱢᱮᱱᱟᱜ ᱛᱤᱧᱟᱹ, ᱛᱮᱦᱮᱧ ᱤᱧ ᱛᱚ, ᱦᱮᱸ, ᱛᱟᱦᱞᱮ ᱤᱧ ᱡᱮ ᱛᱮᱦᱮᱧ ᱥᱟᱱᱛᱟᱲᱟᱜ ᱤᱧ ᱜᱚᱵᱮᱥᱚᱱᱟᱭᱮᱫᱟ, ᱛᱮᱦᱮᱧ ᱱᱚᱜᱼᱚᱭ ᱧᱮᱞ ᱢᱮ, ᱥᱟᱱᱛᱟᱲ ᱥᱟᱹᱨᱤ ᱥᱟᱨᱱᱟ ᱵᱤᱫᱤᱱ ᱟᱹᱫᱤᱵᱟᱹᱥᱤ ᱟᱹᱰᱤ ᱨᱚᱠᱚᱢ ᱫᱷᱚᱨᱚᱢ ᱠᱟᱱ ᱨᱮᱦᱚᱸ, ᱤᱧ ᱫᱚ ᱚᱞ ᱤᱱᱰᱤᱭᱟ ᱵᱮᱥᱤᱥ ᱨᱮ ᱡᱚᱛᱚ ᱦᱚᱲ ᱛᱩᱞᱩᱡ ᱤᱧ ᱫᱩᱲᱩᱵ ᱛᱤᱸᱜᱩ ᱟᱠᱟᱱ ᱛᱟᱵᱚᱱ ᱠᱷᱟᱱ ᱤᱧ ᱫᱚ ᱛᱩᱨᱩᱢ ᱡᱚᱠᱷᱟ ᱟᱠᱟᱫ ᱟᱹᱧ᱾ ᱱᱚᱜᱼᱚᱭ ᱡᱮᱢᱚᱱ ᱥᱚᱢᱟᱭ ᱠᱤᱥᱠᱩ ᱜᱨᱩᱯ ᱟᱨ ᱟᱹᱞᱤᱧ ᱫᱚ ᱚᱨᱟᱥᱚᱨᱟ ᱱᱚᱣᱟ ᱞᱤᱧ ᱠᱟᱹᱢᱤ ᱟᱹᱜᱩᱭᱮᱫᱟ ᱯᱚᱥᱪᱤᱢ ᱵᱟᱝᱞᱟ ᱨᱮ᱾ ᱦᱮᱸ, ᱟᱫᱚ ᱜᱚᱢᱠᱮ, ᱦᱳᱭ, ᱦᱳᱭ᱾ ᱦᱮᱸ, ᱟᱫᱚᱧ ᱞᱟᱹᱭᱫᱟ, ᱢᱚᱦᱟᱫᱮᱵ ᱵᱟᱹᱵᱩ ᱮᱠᱷᱚᱱ, ᱱᱩᱠᱩ ᱮᱠᱷᱚᱱ ᱪᱮᱫ ᱞᱮᱠᱟ ᱠᱚ ᱠᱟᱹᱢᱤ ᱠᱟᱱᱟ, ᱪᱮᱫ ᱠᱚ ᱨᱚᱲ ᱠᱟᱱᱟ, ᱪᱮᱫ ᱠᱚ ᱠᱟᱹᱢᱤ ᱠᱟᱱᱟ, ᱪᱮᱫ ᱵᱟᱝ, ᱟᱫᱚ ᱚᱱᱟ ᱛᱚ ᱤᱧᱟᱹᱜ ᱠᱚᱢᱤᱴᱤ ᱨᱮᱱ ᱛᱚ ᱦᱟᱸᱜ, ᱤᱧᱟᱹᱜ ᱟᱠᱚᱣᱟᱜ ᱠᱚᱢᱤᱴᱤ ᱨᱮ ᱵᱟᱠᱚ ᱫᱚᱦᱚ ᱠᱟᱫᱤᱧᱟ, ᱟᱨ ᱤᱧ ᱦᱚᱸ, ᱤᱧ ᱫᱚ ᱡᱮᱦᱮᱛᱩᱧ ᱜᱚᱵᱮᱥᱚᱠ ᱠᱟᱱᱟ, ᱤᱧ ᱫᱚ ᱠᱚᱢᱤᱴᱤ ᱟᱛᱮ ᱛᱚ ᱟᱨ ᱵᱟᱹᱧ ᱜᱚᱵᱮᱥᱚᱱᱟᱭᱮᱫᱟ ᱥᱮ᱾ ᱦᱮᱸ᱾ ᱦᱳᱭ, ᱦᱳᱭ᱾ ᱛᱟᱦᱞᱮ ᱤᱧ ᱫᱚ ᱮᱠᱞᱟ ᱜᱮ, ᱤᱧ ᱩᱱ ᱫᱤᱱ ᱦᱚᱸ ᱟᱯᱮ ᱵᱤᱱᱯᱩᱨ ᱮᱞᱟᱠᱟ ᱨᱤᱧ ᱠᱚᱭ ᱵᱟᱲᱟ ᱟᱠᱟᱫ ᱯᱮᱭᱟ, ᱫᱤᱥᱟᱹᱭᱟᱢ ᱥᱮ ᱵᱟᱢ ᱫᱤᱥᱟᱹᱭᱟ ᱵᱟᱹᱧ ᱵᱟᱲᱟᱭᱟ᱾ ᱦᱮᱸ, ᱟᱯᱮ ᱚᱸᱰᱮ ᱥᱤᱞᱫᱟᱹ ᱠᱚᱞᱮᱡᱽ ᱨᱤᱧ ᱢᱮᱞᱟ ᱟᱠᱟᱫᱟ 5-6 ᱵᱚᱪᱷᱚᱨ ᱫᱷᱚᱨᱮ᱾ ᱦᱳᱭ᱾ ᱦᱮᱸ, ᱮᱵᱚᱝ ᱚᱱᱟ 2007 ᱥᱟᱞ ᱨᱮᱱᱟᱜ, ᱛᱤᱱᱟᱹᱜ, 22 ᱮᱯᱨᱤᱞ ᱨᱮ ᱟᱯᱮ ᱚᱱᱟ ᱠᱚᱨᱮᱱ ᱥᱟᱱᱟᱢ ᱯᱟᱨᱜᱟᱱᱟ ᱢᱟᱹᱡᱷᱤ ᱵᱟᱵᱟ ᱠᱚ ᱦᱚᱦᱚ ᱠᱟᱛᱮ ᱱᱚᱰᱮ ᱠᱟᱢᱟᱨᱵᱟᱱᱫᱤ ᱨᱮᱱ ᱢᱟᱱᱚᱛᱟᱱ ᱯᱩᱨᱱᱚ ᱪᱚᱱᱫᱨᱚ ᱥᱚᱨᱮᱱ ᱡᱮᱴᱷᱟ ᱥᱚᱸᱜᱮ ᱠᱟᱛᱮ, ᱱᱤᱛᱭᱟᱱᱚᱱᱫᱚ ᱦᱮᱢᱵᱨᱚᱢ ᱜᱚᱢᱠᱮ ᱥᱚᱵᱷᱟᱯᱚᱛᱤ ᱠᱟᱛᱮ, ᱥᱤᱞᱫᱟᱹ ᱠᱚᱞᱮᱡᱽ ᱨᱮᱱ ᱥᱟᱱᱟᱢ ᱯᱟᱹᱴᱷᱩᱣᱟᱹ ᱠᱚ ᱟᱛᱮ 2007 ᱥᱟᱞ ᱨᱮᱱᱟᱜ 22 ᱮᱯᱨᱤᱞ ᱨᱮ ᱚᱱᱟ ᱥᱤᱞᱫᱟᱹ ᱠᱚᱞᱮᱡᱽ ᱨᱮᱱᱟᱜ ᱪᱮᱛᱟᱱ ᱛᱟᱞᱟ 11 ᱱᱟᱢᱵᱟᱨ ᱨᱩᱢ ᱨᱮ ᱥᱟᱱᱟᱢ ᱢᱟᱹᱡᱷᱤ ᱯᱟᱨᱜᱟᱱᱟ ᱚᱱᱟ ᱠᱚᱨᱮᱱ ᱰᱟᱠᱮ ᱠᱟᱛᱮ ᱟᱞᱮ ᱢᱤᱫᱴᱤᱡ ᱞᱮ ᱱᱚᱣᱟ ᱫᱷᱚᱨᱚᱢ ᱤᱫᱤ ᱠᱟᱛᱮ ᱞᱮ ᱥᱮᱢᱤᱱᱟᱨ ᱞᱮᱫᱟ᱾ ᱦᱳᱭ, ᱦᱮᱸ᱾ ᱦᱳᱭ, ᱦᱳᱭ᱾ ᱮᱵᱚᱝ ᱚᱱᱟ ᱥᱮᱢᱤᱱᱟᱨ ᱨᱮ ᱱᱤᱛᱭᱟᱱᱚᱱᱫᱚ ᱦᱮᱢᱵᱨᱚᱢ ᱵᱟᱹᱵᱩ ᱞᱮ ᱥᱚᱵᱷᱟᱯᱚᱛᱤ ᱞᱮᱫᱮᱭᱟ᱾ ᱡᱮ ᱛᱟᱦᱞᱮ ᱟᱞᱮ ᱞᱮ ᱩᱱ ᱥᱚᱢᱚᱭ ᱞᱮ ᱠᱚᱞᱮᱡᱽ ᱦᱚᱸᱞᱮ ᱪᱤᱱᱛᱟᱹ ᱵᱷᱟᱵᱽᱱᱟ ᱞᱮᱫᱟ ᱡᱮ ᱛᱟᱦᱞᱮ ᱱᱚᱜᱼᱚᱭ ᱡᱮ ᱫᱷᱚᱨᱚᱢ ᱱᱤᱭᱮ ᱚᱵᱚᱠᱠᱷᱚᱭ ᱥᱩᱨᱩᱜ ᱠᱟᱱᱟ, ᱛᱟᱦᱞᱮ ᱥᱟᱱᱛᱟᱲ ᱞᱮᱠᱟ ᱠᱟᱛᱮ ᱢᱤᱫᱴᱤᱡ ᱫᱷᱚᱨᱚᱢ ᱚᱱᱟ ᱵᱚᱱ ᱥᱚᱝᱜᱚᱴᱷᱚᱱᱟ, ᱯᱨᱚᱪᱟᱨᱟᱵᱚᱱ᱾ ᱱᱤᱛᱭᱟᱱᱚᱱᱫᱚ ᱦᱮᱢᱵᱨᱚᱢ ᱵᱟᱹᱵᱩ ᱞᱟᱹᱭ ᱠᱮᱫᱟ, ᱢᱮᱱᱫᱟ, "ᱤᱧ ᱟᱢ ᱡᱟᱦᱟᱸ ᱥᱟᱹᱨᱤ ᱥᱟᱹᱨᱤᱢ ᱠᱟᱹᱢᱤ ᱠᱟᱱ ᱫᱚ ᱚᱱᱟᱜᱮ ᱥᱟᱹᱨᱤ ᱫᱷᱚᱨᱚᱢ ᱫᱚ᱾" ᱵᱟᱭ ᱞᱟᱹᱭ ᱩᱛᱟᱹᱨ ᱞᱮᱫᱟ, ᱛᱟᱦᱞᱮ ᱱᱚᱣᱟ ᱨᱮᱱᱟᱜ ᱫᱮ ᱥᱚᱝᱜᱚᱴᱷᱚᱱ ᱫᱮᱱ ᱵᱮᱱᱟᱣ ᱠᱟᱛᱮ ᱵᱚᱱ ᱯᱨᱚᱪᱟᱨᱟ, ᱯᱚᱥᱛᱤᱠᱟ ᱥᱮ ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱡ ᱜᱮ ᱱᱚᱣᱟ ᱵᱚᱱ ᱯᱟᱥᱱᱟᱣᱟ᱾ ᱟᱫᱚ ᱵᱟᱭ ᱞᱟᱹᱭ ᱞᱮᱫᱟ᱾ ᱟᱫᱚ ᱛᱟᱭᱚᱢ ᱛᱮ ᱜᱚᱵᱮᱥᱚᱱᱟ ᱨᱮ ᱧᱟᱢ ᱮᱱᱟ 2001 ᱥᱟᱞ ᱨᱮ ᱩᱱᱤ ᱫᱚ ᱦᱩᱜᱽᱞᱤ ᱛᱟᱞᱟᱞ ᱯᱟᱲ ᱠᱷᱚᱱ ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱱ ᱥᱟᱨᱱᱟ ᱫᱷᱚᱨᱚᱢ ᱯᱟᱥᱱᱟᱣ ᱠᱟᱫᱟ ᱠᱚ᱾ ᱤᱧ ᱴᱷᱮᱱ ᱚᱱᱟ ᱞᱤᱯᱷᱞᱮᱴ ᱢᱮᱱᱟᱜᱼᱟ᱾ ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱦᱮᱸ, ᱛᱟᱦᱞᱮ ᱟᱨ ᱱᱤᱛᱚᱜ ᱫᱚ ᱟᱨᱚ ᱜᱩᱡᱩᱜ ᱞᱟᱦᱟ ᱨᱮᱫᱚ, ᱵᱚᱸᱜᱟ ᱛᱟᱞᱟ ᱞᱟᱦᱟ ᱨᱮᱫᱚ ᱟᱨᱚ ᱟᱹᱫᱤᱵᱟᱹᱥᱤ ᱫᱷᱚᱨᱚᱢᱮ ᱯᱟᱥᱱᱟᱣ ᱦᱚᱴᱚ ᱠᱟᱜ ᱛᱮ ᱱᱤᱛᱚᱜ ᱨᱚᱵᱤᱱ ᱵᱟᱹᱵᱩᱭ ᱞᱟᱹᱭᱫᱟ ᱟᱹᱫᱤᱵᱟᱹᱥᱤ ᱫᱷᱚᱨᱚᱢ᱾ ᱛᱟᱦᱞᱮ ᱢᱤᱫᱴᱮᱱ ᱟᱛᱳ ᱚᱲᱟᱜ ᱨᱮ ᱢᱤᱫᱴᱮᱱ ᱜᱤᱫᱽᱨᱟᱹ ᱵᱚᱱ ᱪᱷᱟᱹᱴᱭᱟᱹᱨ ᱞᱮᱠᱷᱟᱱ ᱢᱤᱫᱴᱮᱱ ᱜᱮ ᱪᱷᱟᱹᱴᱭᱟᱹᱨ ᱠᱟᱛᱮ ᱵᱚᱱ ᱧᱩᱢ ᱦᱟᱞᱟᱝᱮᱭᱟ ᱥᱮ ᱢᱟᱹᱡᱷᱤ ᱯᱟᱦᱴᱟ ᱥᱮᱫ ᱠᱷᱚᱡ? ᱦᱮᱸ, ᱦᱮᱸ, ᱜᱚᱢᱠᱮ, ᱦᱮᱸ᱾ ᱛᱟᱦᱞᱮ ᱛᱮᱦᱮᱧ ᱵᱷᱟᱨᱚᱛ ᱨᱮ ᱱᱩᱱᱟᱹᱜ ᱜᱟᱱ ᱢᱟᱹᱡᱷᱤ ᱵᱟᱵᱟ ᱢᱮᱱᱟᱜ ᱠᱚᱣᱟ, ᱵᱚᱞᱮ ᱪᱮᱫᱟᱜ ᱢᱤᱫᱴᱮᱱ ᱥᱟᱱᱛᱟᱲ ᱡᱟᱹᱛᱤᱭᱟᱜ ᱢᱤᱫᱴᱮᱱ ᱫᱷᱚᱨᱚᱢ ᱧᱩᱛᱩᱢ ᱵᱟᱯᱮ ᱜᱚᱴᱟ ᱫᱟᱲᱮᱭᱟᱫᱟ? ᱟᱫᱚ ᱜᱚᱢᱠᱮ, ᱚᱱᱟ ᱫᱚ ᱜᱚᱴᱟ ᱟᱠᱟᱱ᱾ ᱦᱮᱸ, ᱟᱫᱚ ᱪᱮᱫ ᱠᱚ ᱜᱚᱴᱟ ᱟᱠᱟᱫ ᱛᱟᱵᱚᱱᱟ? ᱚᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱢᱟᱹᱡᱷᱤ ᱯᱟᱨᱜᱟᱱᱟ ᱢᱚᱦᱚᱞ, ᱦᱮᱸ, ᱚᱱᱟ ᱫᱚ ᱚᱞᱨᱮᱰᱤ ᱜᱚᱴᱟ ᱟᱠᱟᱱ ᱟᱵᱚᱣᱟᱜ ᱡᱟᱦᱟᱸ ᱱᱚᱣᱟ ᱠᱚᱨᱚᱱᱰᱤ ᱨᱮᱠᱚ ᱫᱩᱲᱩᱵ ᱞᱮᱱ᱾ ᱦᱮᱸ, ᱛᱤᱱᱟᱹᱜ ᱥᱟᱞ ᱨᱮ, ᱛᱤᱱᱟᱹᱜ ᱛᱟᱹᱨᱤᱠᱷ ᱨᱮ? ᱠᱚᱨᱚᱱᱰᱤ ᱨᱮᱠᱚ ᱫᱩᱲᱩᱵ ᱞᱮᱱ, ᱟᱨ ᱱᱚᱣᱟ ᱞᱩᱜᱩᱵᱩᱨᱩ, ᱚᱸᱰᱮ ᱠᱷᱚᱱᱟᱜ ᱡᱟᱦᱟᱸ ᱞᱩᱜᱩᱵᱩᱨᱩ ᱵᱤᱱ ᱟᱸᱡᱚᱢ ᱟᱠᱟᱫᱟ ᱛᱚ? ᱦᱮᱸ, ᱟᱸᱡᱚᱢ ᱦᱩᱭ ᱠᱟᱱᱟ, ᱵᱟᱹᱧ ᱧᱮᱞ ᱟᱠᱟᱫᱟ᱾ ᱟᱫᱚ ᱪᱮᱫ ᱯᱮ ᱜᱚᱴᱟ ᱠᱮᱫ ᱛᱟᱵᱚᱱᱟ ᱚᱸᱰᱮ? ᱦᱳᱭ, ᱟᱫᱚ ᱤᱧ ᱫᱚ ᱜᱚᱴᱟ ᱨᱮᱫᱚ ᱵᱟᱹᱧ ᱛᱟᱦᱮᱸ ᱠᱟᱱ ᱛᱟᱞᱟᱝ᱾ ᱦᱮᱸ, ᱟᱫᱚ ᱡᱟᱠ, ᱡᱟᱦᱟᱸ ᱠᱚ ᱜᱚᱴᱟ ᱠᱟᱫᱟ, ᱪᱮᱫ ᱠᱚ ᱜᱚᱴᱟ ᱠᱟᱫᱟ, ᱚᱱᱟᱜᱮ ᱠᱷᱚᱵᱚᱨ ᱞᱟᱹᱭ ᱛᱟᱞᱟᱝ ᱢᱮ᱾ ᱦᱟᱯᱲᱟᱢ ᱠᱚᱣᱟᱜ ᱟᱹᱨᱤᱪᱟᱹᱞᱤ ᱞᱮᱠᱟᱛᱮ ᱟᱪᱟᱨ ᱠᱮᱫᱟ ᱠᱚ, ᱵᱤᱪᱟᱹᱨ ᱠᱮᱫᱟ ᱠᱚ ᱞᱩᱜᱩᱵᱩᱨᱩ ᱜᱷᱟᱱᱴᱟ ᱵᱟᱲᱮ ᱨᱮ᱾ ᱦᱮᱸ᱾ ᱟᱫᱚ ᱥᱟᱨ ᱛᱮ ᱡᱟᱦᱟᱸ ᱥᱟᱹᱜᱩᱱᱮᱱ, ᱡᱟᱦᱟᱸ ᱚᱱᱟ ᱫᱷᱚᱨᱚᱢ ᱧᱩᱛᱩᱢ ᱫᱚ ᱥᱟᱨᱱᱟ ᱟᱨ ᱜᱩᱱ ᱛᱮᱫ ᱦᱩᱭᱩᱜ ᱠᱟᱱᱟ ᱥᱟᱹᱨᱤ᱾ ᱥᱟᱨ ᱛᱮ ᱥᱟᱹᱜᱩᱱ ᱥᱮ ᱵᱤᱪᱟᱹᱨ ᱛᱮ ᱥᱟᱹᱜᱩᱱ? ᱥᱟᱨ ᱛᱮ ᱥᱟᱹᱜᱩᱱ ᱟᱠᱟᱱᱟ ᱟᱵᱚᱣᱟᱜ ᱫᱷᱚᱨᱚᱢ ᱫᱚ ᱥᱟᱨᱱᱟ᱾ ᱛᱟᱦᱞᱮ ᱵᱤᱪᱟᱹᱨ ᱛᱮᱫᱚ ᱡᱟᱣᱨᱟ ᱠᱟᱛᱮᱫ, ᱵᱤᱪᱟᱹᱨ ᱠᱟᱛᱮᱫ ᱫᱚ ᱵᱟᱝ ᱥᱟᱹᱜᱩᱱ? ᱵᱤᱪᱟᱹᱨ ᱟᱪᱟᱨ ᱠᱮᱫᱟ ᱵᱚᱱ, ᱚᱱᱟ ᱫᱚ ᱟᱵᱚ ᱵᱚᱱ ᱠᱟᱛᱷᱟ ᱵᱚᱱ ᱵᱤᱪᱟᱹᱨ ᱟᱪᱟᱨᱟᱜ ᱠᱟᱱ, ᱦᱮᱸ᱾ ᱦᱮᱸ, ᱟᱫᱚ ᱚᱱᱟ ᱫᱚ ᱮᱲᱮ ᱮᱲᱮ ᱵᱤᱪᱟᱹᱨ ᱦᱩᱭᱱᱟ ᱥᱮ ᱥᱟᱹᱨᱤ ᱥᱟᱹᱨᱤ? ᱦᱮᱸ, ᱠᱟᱛᱷᱟ ᱫᱚ ᱥᱟᱹᱨᱤ ᱥᱟᱹᱨᱤ ᱜᱮ ᱵᱤᱪᱟᱹᱨ ᱟᱪᱟᱨ, ᱠᱟᱛᱷᱟ ᱫᱚ ᱵᱤᱪᱟᱹᱨ ᱟᱪᱟᱨ ᱟᱠᱟᱱ᱾ ᱦᱮᱸ, ᱟᱫᱚᱧ ᱢᱮᱱᱫᱟ ᱛᱟᱦᱞᱮ ᱥᱟᱹᱨᱤ ᱥᱟᱹᱨᱤ ᱜᱮ ᱵᱤᱪᱟᱹᱨ ᱦᱩᱭ ᱠᱟᱱᱟ᱾ ᱦᱮᱸ, ᱠᱟᱛᱷᱟ ᱵᱤᱪᱟᱹᱨ ᱟᱠᱟᱱ ᱥᱟᱹᱨᱤ ᱥᱟᱹᱨᱤ᱾ ᱟᱨ ᱜᱚᱴᱟ ᱦᱚᱸ ᱥᱟᱹᱨᱤ ᱥᱟᱹᱨᱤ ᱜᱮ ᱜᱚᱴᱟ ᱟᱠᱟᱱᱟ᱾ ᱜᱚᱴᱟ ᱡᱟᱦᱟᱸ ᱫᱷᱚᱨᱚᱢ ᱧᱩᱛᱩᱢ ᱚᱸᱰᱮ ᱫᱚ ᱥᱟᱨᱱᱟ ᱜᱮᱠᱚ ᱜᱚᱴᱟ ᱟᱠᱟᱫ ᱛᱟᱵᱚᱱ᱾ ᱦᱮᱸ, ᱟᱫᱚ ᱚᱱᱟ ᱱᱤᱭᱮ ᱟᱹᱰᱤ ᱜᱟᱱ ᱰᱤᱵᱮᱴ ᱦᱩᱭ ᱞᱮᱱ ᱛᱟᱞᱮᱭᱟ 2011 ᱥᱟᱞ ᱨᱮ᱾ ᱦᱳᱭ᱾ All India Adivasi Conference, All India Coordination Committee, Bardhaman Asansol ᱥᱚᱢᱯᱨᱤᱛᱤ ᱵᱷᱚᱵᱚᱱ ᱨᱮ 750 ᱡᱚᱱ ᱰᱮᱞᱤᱜᱮᱴ ᱞᱮ ᱡᱟᱣᱨᱟ ᱞᱮᱱᱟ᱾ ᱟᱪᱪᱷᱟ, ᱟᱪᱪᱷᱟ᱾ ᱚᱱᱟ ᱫᱷᱚᱨᱚᱢ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ ᱢᱤᱫᱴᱮᱱ ᱵᱷᱟᱨᱚᱛ ᱵᱚᱨᱥᱚ ᱨᱮᱱ 720 ᱜᱳᱥᱴᱤ ᱟᱹᱫᱤᱵᱟᱹᱥᱤ ᱵᱚᱱ ᱞᱟᱹᱭᱚᱜ ᱠᱟᱱᱟ, ᱢᱮᱱᱠᱷᱟᱱ ᱥᱟᱱᱛᱟᱲ ᱵᱮᱜᱚᱨ ᱢᱤᱫᱴᱟᱝ ᱡᱚᱢ ᱵᱩᱥᱩᱵ ᱟᱹᱫᱤᱵᱟᱹᱥᱤ ᱚᱸᱰᱮ ᱵᱟᱠᱚ ᱥᱮᱴᱮᱨ ᱞᱮᱱᱟ᱾ ᱤᱧ ᱴᱷᱮᱱ ᱰᱚᱠᱩᱢᱮᱱᱴᱥ ᱨᱮᱱᱟᱜ ᱠᱟᱛᱷᱟ ᱥᱟᱯᱮᱠᱠᱷᱚᱧ ᱞᱟᱹᱞᱟᱹᱭ ᱠᱟᱱᱟ᱾ ᱵᱟ, ᱟᱢ ᱚᱸᱰᱮ ᱡᱟᱦᱟᱸᱢ ᱞᱟᱹᱭᱮᱫ ᱛᱟᱵᱚᱱᱟ, ᱟᱢ ᱫᱚ ᱥᱟᱹᱨᱤ ᱡᱟᱦᱟᱸᱢ ᱞᱟᱹᱞᱟᱹᱭ ᱠᱟᱱ ᱛᱟᱵᱚᱱᱟ, ᱟᱹᱰᱤ ᱟᱹᱰᱤ ᱥᱟᱭ ᱥᱟᱭ ᱥᱟᱨᱦᱟᱣ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱤᱧ ᱛᱚᱨᱚᱯ ᱠᱷᱚᱱ᱾ ᱦᱮᱸ, ᱟᱫᱚ ᱱᱚᱣᱟ ᱜᱤᱧ ᱞᱟᱹᱭᱟ, ᱢᱮᱱᱠᱷᱟᱱ ᱥᱟᱹᱨᱤ ᱛᱮᱫᱚ, ᱠᱟᱛᱷᱟ ᱛᱮᱫᱚ ᱟᱹᱰᱤ ᱟᱹᱰᱤ ᱥᱟᱨᱦᱟᱣ᱾ ᱢᱮᱱᱠᱷᱟᱱ ᱱᱚᱰᱮ ᱟᱵᱚ ᱡᱟᱦᱟᱸ ᱱᱚᱣᱟ ᱡᱮᱜᱮᱛ ᱨᱮ, ᱦᱮᱸ, ᱢᱟ ᱞᱟᱹᱭ ᱢᱮ᱾ ᱱᱚᱣᱟ ᱡᱮᱜᱮᱛ ᱡᱟᱠᱟᱛ ᱨᱮ ᱡᱟᱦᱟᱸ ᱢᱮᱱᱟᱜ ᱵᱚᱱᱟ, ᱩᱲᱤᱥᱥᱟ, ᱟᱥᱟᱢ, ᱵᱤᱦᱟᱨ, ᱡᱷᱟᱲᱠᱷᱚᱸᱰ, ᱦᱮᱸ, ᱳᱭᱮᱥᱴ ᱵᱮᱝᱜᱚᱞ, ᱦᱮᱸ, ᱡᱚᱛᱚ ᱟᱥᱮᱠᱟ ᱱᱚᱜᱼᱚᱭ ᱟᱵᱚ ᱵᱚᱱ ᱥᱟᱨᱱᱟ ᱟᱵᱚᱨᱮᱱ ᱟᱥᱮᱠᱟ ᱡᱟᱦᱟᱸ ᱢᱮᱱᱟᱜ ᱠᱚᱣᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱦᱟᱸ ᱜᱚᱢᱠᱮ ᱠᱚ, ᱦᱮᱸ, ᱩᱱᱠᱩ ᱥᱟᱱᱟᱢ ᱠᱚᱜᱮ ᱠᱚ ᱞᱟᱹᱭ ᱠᱮᱫᱟ ᱥᱟᱨᱱᱟ, ᱟᱨ ᱵᱮᱝᱜᱚᱞ ᱨᱮᱦᱚᱸ ᱞᱟᱹᱭ ᱦᱩᱭᱩᱜ ᱠᱟᱱᱟ ᱥᱟᱨᱱᱟ᱾ ᱟᱪᱪᱷᱟ, ᱛᱤᱱᱟᱹᱜ ᱛᱟᱹᱨᱤᱠᱷ ᱨᱮ ᱚᱱᱟ ᱫᱚ? ᱛᱤᱱᱟᱹᱜ ᱥᱟᱞ, ᱛᱤᱱᱟᱹᱜ ᱛᱟᱹᱨᱤᱠᱷ ᱨᱮ? ᱱᱚᱜᱼᱚᱭ ᱤᱧ ᱫᱩᱧ ᱞᱟᱹᱭᱮᱫ ᱜᱮ ᱛᱟᱞᱟᱝᱟ, ᱱᱚᱣᱟ ᱫᱚᱧ ᱯᱨᱚᱪᱟᱨᱮᱫ ᱜᱮ ᱛᱟᱞᱟᱝᱟ, ᱥᱟᱨᱱᱟ ᱫᱷᱚᱨᱚᱢ ᱯᱚᱛᱚᱵ ᱫᱚ ᱦᱤᱛᱟᱹᱞ ᱠᱟᱱᱟ, ᱦᱤᱛᱟᱹᱞ, ᱦᱤᱛᱟᱹᱞ, ᱟᱨ ᱚᱱᱟ ᱥᱟᱶᱛᱮ ᱡᱚᱭᱮᱱ ᱠᱟᱛᱮ ᱵᱟᱠᱷᱮᱲ ᱟᱨ ᱦᱚᱲ ᱥᱮᱨᱮᱧ, ᱚᱱᱟ ᱨᱮᱜᱮ ᱴᱷᱟᱢ ᱴᱷᱟᱢ ᱚᱞ ᱢᱮᱱᱟᱜᱼᱟ᱾ ᱦᱮᱸ, ᱟᱫᱚ ᱮᱠᱷᱚᱱ ᱤᱧᱤᱧ ᱢᱮᱱᱫᱟ, ᱡᱩᱫᱤ ᱥᱟᱨᱱᱟ, ᱟᱫᱚ ᱚᱱᱟ ᱫᱚ ᱥᱟᱱᱛᱟᱲ ᱞᱮᱠᱟ ᱠᱟᱛᱮ ᱥᱟᱨᱱᱟ ᱧᱩᱛᱩᱢ ᱮᱱᱟ ᱥᱮ ᱥᱟᱱᱟᱢ ᱟᱹᱫᱤᱵᱟᱹᱥᱤ ᱠᱚ ᱞᱮᱠᱟ ᱠᱟᱛᱮ? ᱚᱱᱟ ᱫᱚ ᱡᱟᱦᱟᱸ ᱜᱩᱨᱩ ᱜᱚᱢᱠᱮ ᱚᱸᱰᱮ ᱡᱟᱦᱟᱸᱭ ᱚᱞ ᱯᱩᱥᱴᱟᱹᱣ ᱟᱠᱟᱫ ᱦᱟᱯᱲᱟᱢ ᱠᱚᱣᱟᱜ ᱠᱟᱛᱷᱟ ᱯᱤᱞᱪᱩ ᱛᱟᱹᱠᱤᱱᱟᱜ, ᱦᱮᱸ᱾ ᱚᱱᱟ ᱨᱮᱜᱮ ᱡᱚᱛᱚᱢᱟᱜ ᱚᱞ ᱠᱚ ᱢᱮᱱᱟᱜᱼᱟ, ᱚᱱᱟ ᱵᱟᱵᱚᱱ ᱪᱮᱫ ᱟᱠᱟᱫᱟ ᱟᱵᱚ᱾ ᱦᱮᱸ, ᱟᱫᱚ ᱚᱱᱟ ᱫᱚ ᱥᱟᱹᱨᱤ ᱥᱟᱹᱨᱤ ᱚᱞ ᱠᱟᱫᱟ ᱥᱮ ᱮᱲᱮ ᱮᱲᱮ? ᱥᱟᱹᱨᱤ ᱥᱟᱹᱨᱤ ᱜᱮ ᱚᱞ ᱠᱟᱱᱟ᱾ ᱚ, ᱛᱟᱦᱞᱮ ᱢᱟᱱᱮ ᱫᱷᱚᱨᱚᱢ ᱛᱮᱫᱚ ᱥᱟᱹᱨᱤ ᱫᱚ ᱥᱟᱹᱨᱤ ᱠᱟᱱ ᱜᱮᱭᱟ, ᱟᱫᱚ ᱡᱟᱦᱟᱸ ᱜᱮᱢ ᱧᱩᱛᱩᱢᱟᱜ ᱠᱟᱱᱟ᱾ ᱦᱮᱸ, ᱟᱫᱚ ᱛᱟᱦᱞᱮ ᱤᱧ ᱱᱚᱣᱟ ᱢᱤᱫᱴᱮᱱ ᱤᱧ ᱞᱟᱹᱭᱫᱟ, ᱦᱚᱞᱟ ᱡᱟᱦᱟᱸ ᱱᱚᱜᱼᱚᱭ ᱡᱮ ᱤᱧ ᱢᱮᱱᱫᱟᱹᱧ, ᱤᱧ ᱥᱟᱨᱱᱟ ᱫᱷᱚᱨᱚᱢ ᱵᱟᱹᱧ ᱵᱤᱨᱳᱫᱷᱤᱛᱟᱭᱮᱫᱟ, ᱥᱟᱨᱱᱟ ᱧᱩᱛᱩᱢ ᱵᱟᱹᱧ ᱵᱤᱨᱳᱫᱷᱤᱛᱟᱭᱟ, ᱥᱟᱯᱳᱨᱴ ᱮᱫᱟᱹᱧ, ᱢᱮᱱᱠᱷᱟᱱ ᱚᱱᱟ ᱫᱚ ᱡᱟᱦᱟᱸ ᱵᱚᱱ ᱧᱩᱛᱩᱢ ᱮᱫᱟ ᱥᱟᱱᱛᱟᱲ ᱞᱮᱠᱟ ᱠᱟᱛᱮᱫ ᱫᱚ ᱵᱟᱝ, ᱢᱟᱱᱮ ᱟᱹᱫᱤᱵᱟᱹᱥᱤ ᱞᱮᱠᱟ ᱠᱟᱛᱮᱫ, ᱥᱟᱱᱟᱢ ᱟᱹᱫᱤᱵᱟᱹᱥᱤᱭᱟᱜ ᱫᱷᱚᱨᱚᱢ ᱧᱩᱛᱩᱢ ᱦᱩᱭᱩᱜ ᱠᱟᱱᱟ ᱥᱟᱨᱱᱟ ᱫᱷᱚᱨᱚᱢ᱾ ᱢᱮᱱᱠᱷᱟᱱ ᱡᱩᱫᱤ ᱥᱟᱱᱟᱢ ᱟᱹᱫᱤᱵᱟᱹᱥᱤᱭᱟᱜ ᱫᱷᱚᱨᱚᱢ ᱧᱩᱛᱩᱢ ᱡᱩᱫᱤ ᱥᱟᱨᱱᱟ ᱦᱩᱭᱩᱜᱼᱟ ᱜᱚᱢᱠᱮ, ᱛᱟᱦᱞᱮ ᱮᱴᱟᱜ ᱟᱹᱫᱤᱵᱟᱹᱥᱤ ᱠᱚ ᱟᱵᱚ ᱦᱤᱛᱟᱹᱞ ᱵᱳᱭ ᱠᱚ ᱯᱟᱲᱦᱟᱣ ᱮᱫᱟ ᱥᱮ ᱵᱟᱝ, ᱮᱵᱚᱝ ᱥᱟᱨᱱᱟ ᱫᱷᱚᱨᱚᱢ ᱠᱚ ᱚᱞ ᱮᱫᱟ ᱥᱮ ᱵᱟᱝ? ᱦᱤᱛᱟᱹᱞ ᱡᱟᱦᱟᱸ ᱡᱩᱫᱤ ᱥᱮᱪᱮᱫ ᱡᱩᱫᱤ ᱠᱚ ᱧᱮᱧᱟᱢ ᱠᱟᱱ, ᱥᱮᱪᱮᱫᱚᱜᱼᱟ ᱠᱚ ᱡᱩᱫᱤ, ᱦᱮᱸ᱾ ᱛᱚᱵᱮ ᱯᱟᱲᱦᱟᱣ ᱦᱩᱭᱩᱜ ᱛᱟᱠᱚᱣᱟ, ᱩᱯᱟᱹᱭ ᱵᱟᱹᱱᱩᱜᱼᱟ᱾ ᱦᱮᱸ, ᱵᱟᱝ, ᱡᱩᱫᱤ ᱵᱟᱢ ᱥᱮᱪᱮᱫᱚᱜᱼᱟ, ᱡᱩᱫᱤ ᱵᱟᱢ ᱥᱮᱪᱮᱫᱚᱜᱼᱟ, ᱵᱟᱝ, ᱵᱟᱝ, ᱡᱩᱫᱤ ᱵᱟᱢ ᱥᱮᱪᱮᱫᱚᱜᱼᱟ, ᱚᱦᱚᱢ ᱧᱟᱢ ᱠᱮᱭᱟ᱾ ᱜᱚᱢᱠᱮ, ᱤᱧ ᱢᱮᱱᱫᱟᱹᱧ ᱥᱟᱱᱛᱟᱲ ᱜᱮ ᱦᱚᱭᱛᱳ ᱦᱤᱛᱟᱹᱞ ᱵᱚᱱ ᱯᱟᱲᱦᱟᱣ ᱮᱫᱟ, ᱠᱤᱱᱛᱩ ᱱᱤᱛᱚᱜ ᱯᱚᱨᱡᱚᱱᱛᱚ ᱵᱟᱝᱞᱟ ᱨᱮ ᱛᱤᱱᱟᱹᱜ ᱜᱟᱱ ᱟᱹᱫᱤᱵᱟᱹᱥᱤ, ᱚᱥᱩᱨ, ᱵᱳᱭᱜᱟ, ᱵᱤᱫᱤᱭᱟ, ᱵᱤᱨ ᱦᱮ, ᱵᱤᱨᱮᱡᱟ, ᱪᱟᱠᱢᱟ, ᱪᱮᱨᱮ, ᱪᱤᱠ, ᱵᱟᱲᱮ, ᱜᱟᱨᱮ, ᱜᱚᱸᱰᱚ, ᱜᱚᱭᱮᱴ, ᱦᱟᱡᱚᱝ, ᱦᱳ, ᱠᱟᱨᱢᱟᱞᱮ, ᱠᱷᱳᱨᱟ, ᱠᱷᱚᱱᱫᱟ, ᱞᱮᱯᱪᱟ, ᱵᱷᱩᱴᱤᱭᱟ, ᱢᱟᱞ ᱯᱟᱦᱟᱲᱤᱭᱟ, ᱢᱮᱪᱷᱚ, ᱥᱚᱨᱚ, ᱢᱩᱱᱰᱟ, ᱨᱟᱵᱷᱟ, ᱱᱩᱠᱩ ᱠᱚ ᱛᱤᱱᱟᱹᱜ ᱜᱟᱱ ᱯᱮ ᱯᱟᱲᱦᱟᱣ ᱟᱠᱟᱫᱟ ᱠᱚ ᱥᱮ ᱵᱟᱝ? ᱚᱱᱟ ᱦᱤᱛᱟᱹᱞ ᱠᱚ ᱢᱟᱱᱟᱣ ᱮᱫᱟ ᱥᱮ ᱵᱟᱝ? ᱦᱟᱛᱟᱣ ᱮᱫᱟ ᱠᱚ ᱥᱮ ᱵᱟᱝ? ᱟᱫᱚ ᱩᱱᱠᱩ ᱡᱚᱠᱷᱚᱱ ᱠᱚ ᱥᱮᱪᱮᱫᱚᱜᱼᱟ, ᱚᱱᱟ ᱦᱤᱞᱳᱜ ᱠᱚ ᱵᱟᱛᱟᱣᱟ, ᱵᱟᱠᱷᱟᱱ ᱚᱱᱟ ᱞᱟᱦᱟ ᱨᱮᱫᱚ ᱚᱦᱚ ᱠᱚ ᱢᱟᱱᱟᱣ ᱠᱮᱭᱟ᱾ ᱟᱪᱪᱷᱟ ᱜᱚᱢᱠᱮ, ᱤᱧ ᱢᱮᱱᱫᱟᱹᱧ ᱛᱮᱦᱮᱧ ᱫᱷᱚᱨᱚᱢ ᱨᱮ ᱩᱱᱠᱩ ᱵᱚᱱ ᱥᱟᱞᱦᱟᱭᱮᱫ ᱠᱚᱣᱟ᱾ ᱩᱱᱠᱩ ᱫᱚ ᱪᱤᱠᱤ ᱨᱮᱦᱚᱸ ᱫᱚᱭ ᱥᱟᱞᱟ ᱞᱮᱫ ᱠᱚᱣᱟ ᱯᱚᱱᱰᱤᱛ ᱨᱚᱜᱷᱩᱱᱟᱛᱷ ᱢᱩᱨᱢᱩ᱾ ᱛᱮᱦᱮᱧ ᱯᱚᱨᱡᱚᱱᱛᱚ ᱛᱚ ᱪᱤᱠᱤ ᱵᱟᱠᱚ ᱥᱮᱬᱟᱭᱮᱫᱟ, ᱢᱟᱹᱡᱷᱤ ᱟᱹᱨᱤ ᱠᱚ ᱵᱟᱠᱚ ᱵᱟᱛᱟᱣ ᱮᱫᱟ᱾ ᱛᱟᱦᱞᱮ ᱪᱤᱠᱟᱹᱛᱮ ᱩᱱᱠᱩ ᱢᱮᱛᱟ ᱠᱚᱣᱟ ᱟᱵᱚᱣᱟᱜ ᱚᱱᱟ ᱥᱟᱨᱱᱟ ᱫᱷᱚᱨᱚᱢ ᱨᱮ ᱩᱱᱠᱩ ᱠᱚ ᱢᱤᱫᱚᱜᱼᱟ? ᱜᱩᱨᱩ ᱜᱚᱢᱠᱮ ᱢᱟ ᱚᱞ ᱟᱠᱟᱫ ᱫᱚ ᱜᱚᱢᱠᱮ᱾ ᱟᱨ ᱚᱞ ᱜᱚᱢᱠᱮ, ᱧᱮᱞ ᱢᱮ, ᱥᱚᱝᱵᱤᱫᱷᱟᱱ ᱨᱮ ᱟᱹᱰᱤ ᱠᱤᱪᱷᱩ ᱚᱞ ᱢᱮᱱᱟᱜᱼᱟ, ᱢᱳᱣᱞᱤᱠ ᱚᱫᱷᱤᱠᱟᱨ 14ᱴᱤ ᱪᱮᱫ ᱠᱚ ᱫᱚᱨᱠᱟᱨ, ᱠᱤᱱᱛᱩ ᱚᱱᱟ ᱵᱚᱱ ᱧᱟᱢ ᱮᱫᱟ ᱥᱮ ᱵᱚᱱ ᱢᱟᱱᱟᱣ ᱮᱫᱟ? ᱛᱟᱦᱞᱮ ᱱᱩᱠᱩ ᱧᱮᱞ ᱢᱮ, ᱢᱟᱹᱡᱷᱤ ᱟᱹᱨᱤ ᱵᱟᱠᱚ ᱢᱟᱱᱟᱣᱟ᱾ ᱱᱚᱜᱼᱚᱭ ᱱᱤᱛᱚᱜ ᱡᱟᱦᱟᱸ ᱥᱟᱱᱛᱟᱲᱤ, 2003 ᱥᱟᱞ 22ᱥᱮ ᱰᱤᱥᱮᱢᱵᱚᱨ ᱨᱮ ᱥᱟᱱᱛᱟᱲ ᱵᱷᱟᱥᱟ ᱥᱚᱝᱵᱤᱫᱷᱟᱱ ᱨᱮ ᱥᱚᱝᱵᱤᱫᱷᱟᱱ ᱥᱤᱠᱨᱤᱛᱤ ᱦᱤᱥᱟᱹᱵ ᱛᱮ 350ᱴᱤ ᱥᱟᱱᱛᱟᱞᱤ ᱵᱷᱟᱥᱟ ᱢᱳᱨᱪᱟ ᱛᱮᱭᱟᱨ ᱞᱮᱱᱟ, ᱮᱥᱮᱠᱟ ᱞᱮᱠᱟᱱ ᱞᱟᱹᱴᱩ ᱞᱟᱹᱴᱩ ᱥᱚᱝᱜᱚᱴᱷᱚᱱ ᱟᱛᱮ᱾ ᱵᱟᱝ, ᱟᱥᱮᱠᱟ ᱡᱩᱫᱤᱢ ᱞᱟᱹᱞᱟᱹᱭ ᱠᱷᱟᱱ, ᱫᱟᱭᱟ ᱠᱟᱛᱮ, ᱡᱚᱦᱟᱨ ᱠᱟᱛᱮ, ᱚᱱᱟ ᱥᱟᱹᱨᱤ ᱫᱷᱚᱨᱚᱢ ᱧᱩᱛᱩᱢ ᱫᱚ ᱞᱟᱹᱭ ᱫᱚᱵᱚᱱ ᱞᱟᱹᱭ ᱢᱟ, ᱢᱮᱱᱠᱷᱟᱱ ᱯᱩᱨᱟᱹᱯᱩᱨᱤ ᱥᱟᱱᱛᱟᱲ ᱠᱚᱫᱚ ᱥᱟᱹᱨᱤ ᱫᱷᱚᱨᱚᱢ ᱫᱚ ᱵᱟᱝ ᱠᱟᱱᱟ ᱵᱚᱱ᱾ ᱵᱟᱝ, ᱠᱟᱛᱷᱟ ᱫᱚ ᱥᱟᱹᱨᱤ, ᱠᱟᱛᱷᱟ ᱫᱚ ᱥᱟᱹᱨᱤ ᱠᱟᱱᱟ, ᱢᱮᱱᱠᱷᱟᱱ ᱟᱥᱮᱠᱟ, ᱟᱪᱪᱷᱟ, ᱜᱚᱢᱠᱮ, ᱞᱟᱹᱭ ᱢᱮ, ᱡᱩᱫᱤ ᱥᱟᱨᱱᱟ ᱯᱮ ᱜᱚᱴᱟ ᱠᱮᱫᱟ, ᱥᱟᱨᱱᱟ ᱠᱟᱛᱷᱟ ᱚᱠᱟ ᱠᱚ ᱦᱮᱡ ᱞᱮᱱᱟ, ᱚᱱᱟ ᱤᱧ ᱞᱟᱹᱭᱫᱟ᱾ ᱥᱟᱨᱱᱟ ᱫᱚ ᱡᱟᱦᱟᱸ ᱥᱟᱨ ᱛᱮ ᱡᱟᱦᱟᱸ ᱥᱟᱹᱜᱩᱱᱮᱱ, ᱢᱟᱱᱮ ᱥᱟᱨᱱᱟ ᱡᱟᱦᱟᱸ ᱧᱮᱞ ᱫᱟᱠᱚ ᱢᱮᱫ ᱛᱮ ᱡᱟᱦᱟᱸ ᱵᱚᱱ ᱧᱟᱢ ᱠᱮᱫ ᱫᱚ, ᱢᱮᱫ ᱛᱮ ᱡᱟᱦᱟᱸ ᱥᱟᱨᱱᱟ, ᱥᱟᱨᱱᱟ, ᱚᱱᱟ ᱠᱷᱟᱹᱛᱤᱨ ᱥᱟᱨᱱᱟ ᱫᱚ᱾ ᱟᱨ ᱜᱚᱢᱠᱮ, ᱥᱟᱹᱨᱤ ᱫᱚ ᱪᱮᱫ ᱠᱟᱱ? ᱥᱟᱹᱨᱤ ᱫᱚ ᱪᱮᱫ ᱠᱟᱱ? ᱥᱟᱹᱨᱤ ᱟᱢᱮᱢ ᱞᱟᱹᱭᱮᱫ ᱛᱟᱵᱚᱱ ᱫᱚ᱾ ᱥᱟᱨᱱᱟ ᱠᱟᱛᱷᱟ ᱦᱚᱸ ᱥᱟᱹᱨᱤ ᱠᱟᱱᱟ ᱠᱩᱲᱤ ᱞᱮᱠᱟᱛᱮ, ᱟᱨ ᱥᱟᱨᱭᱟ ᱠᱟᱛᱷᱟ ᱦᱚᱸ ᱥᱟᱹᱨᱤ ᱠᱟᱱᱟ ᱠᱚᱲᱟ ᱞᱮᱠᱟᱛᱮ᱾ ᱚᱸᱰᱮ ᱫᱷᱚᱨᱚᱢ ᱫᱚ ᱵᱟᱨᱭᱟ ᱜᱮ᱾ ᱫᱷᱚᱨᱚᱢ ᱧᱩᱛᱩᱢ, ᱟᱞᱮ ᱚᱱᱟᱞᱮ ᱰᱤᱵᱮᱴ ᱞᱮᱱᱟ, ᱚᱱᱟ ᱤᱧ ᱴᱷᱮᱱ ᱰᱚᱠᱩᱢᱮᱱᱴ ᱢᱮᱱᱟᱜ ᱫᱚ, ᱧᱮᱞ ᱢᱮ, ᱤᱧ ᱮᱦᱚᱵ ᱠᱷᱚᱱᱟᱜ ᱢᱤᱱᱟᱹᱧᱟ, ᱮᱵᱚᱝ ᱥᱟᱨᱱᱟ ᱵᱟᱹᱧ ᱵᱤᱨᱳᱫᱷᱤᱛᱟ, ᱡᱮ ᱥᱟᱨᱱᱟ ᱯᱮ ᱢᱟᱱᱟᱣ ᱮᱫᱟ, ᱴᱷᱤᱠ ᱜᱮᱭᱟ, ᱡᱟᱦᱟᱸ ᱧᱩᱛᱩᱢ ᱛᱮᱜᱮ ᱯᱮ ᱢᱟᱱᱟᱣ, ᱢᱮᱱᱠᱷᱟᱱ ᱧᱩᱛᱩᱢ ᱪᱮᱛᱟᱱ ᱨᱮ ᱡᱟᱦᱟᱸ ᱰᱤᱵᱮᱴ ᱦᱩᱭ ᱞᱮᱱᱟ, ᱥᱟᱞᱠᱷᱟᱱ ᱵᱟᱹᱵᱩ ᱦᱚᱸᱠᱚ ᱰᱟᱠᱮ ᱞᱮᱫᱮᱭᱟ, ᱵᱟᱭ ᱥᱮᱴᱮᱨ ᱞᱮᱱᱟ᱾ ᱫᱤᱜᱚᱢᱵᱚᱨ ᱵᱟᱹᱵᱩ ᱟᱨ ᱥᱤ ᱟᱨ ᱢᱟᱹᱡᱷᱤ ᱠᱤᱱ ᱥᱮᱴᱮᱨ ᱞᱮᱱᱟ 2011 ᱥᱟᱞ 1 ᱡᱟᱱᱩᱣᱟᱨᱤ, 2 ᱡᱟᱱᱩᱣᱟᱨᱤ᱾ ᱚᱸᱰᱮ 750 ᱡᱚᱱ ᱜᱮ ᱤᱭᱟᱹᱨᱮ ᱟᱢ ᱡᱟᱦᱟᱸ ᱧᱩᱛᱩᱢ ᱛᱮᱜᱮ ᱫᱷᱚᱨᱚᱢᱮᱢ ᱯᱨᱚᱪᱟᱨᱮᱫ, ᱢᱟᱱᱟᱣᱮᱫ, ᱵᱟᱛᱟᱣᱮᱫ, ᱚᱱᱟ ᱧᱩᱛᱩᱢ ᱴᱷᱮᱱ ᱠᱷᱚᱱ ᱮᱦᱚᱵ ᱠᱟᱛᱮ ᱪᱮᱫᱟᱜ ᱮᱢ ᱧᱩᱛᱩᱢ ᱮᱫᱟ, ᱪᱮᱫᱟᱜ ᱮᱢ ᱯᱟᱞᱚᱱ ᱮᱫᱟ? ᱚᱸᱰᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ ᱱᱚᱣᱟ ᱫᱚ ᱥᱟᱨᱱᱟ ᱫᱷᱚᱨᱚᱢ ᱫᱚ ᱟᱹᱫᱤᱵᱟᱹᱥᱤ ᱞᱮᱠᱟᱛᱮ ᱵᱚᱱ ᱯᱟᱥᱱᱟᱣ ᱮᱫᱟ᱾ ᱱᱚᱣᱟ ᱧᱮᱞ ᱢᱮ, ᱯᱚᱭᱨᱟᱱᱤ ᱥᱚᱨᱮᱱ ᱢᱟᱹᱭ, ᱩᱱᱤ ᱠᱤᱱᱛᱩ ᱟᱹᱫᱤᱵᱟᱹᱥᱤ ᱞᱮᱠᱟᱛᱮ ᱢᱮᱱᱫᱟ, "ᱤᱧ ᱫᱚ ᱢᱤᱫ ᱫᱷᱚᱨᱚᱢ ᱨᱮᱜᱮ ᱛᱚᱧ ᱡᱟᱶᱟᱭ ᱠᱟᱱᱟ, ᱥᱟᱨᱱᱟ ᱫᱷᱚᱨᱚᱢ ᱨᱮ ᱞᱟᱲᱠᱟ ᱴᱷᱮᱱ, ᱤᱧ ᱫᱚ ᱵᱮᱫᱷᱚᱨᱚᱢ ᱫᱚ ᱵᱟᱹᱧ ᱪᱟᱞᱟᱣ ᱠᱟᱱᱟ᱾" ᱛᱟᱦᱚᱞᱮ ᱟᱵᱚᱣᱟᱜ ᱥᱟᱱᱛᱟᱲ ᱥᱚᱢᱟᱡᱽ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚ ᱠᱤᱵᱚᱱ ᱢᱮᱱ ᱫᱟᱲᱮᱭᱟᱜᱼᱟ ᱡᱮ ᱟᱵᱚᱨᱮᱱ ᱥᱟᱱᱛᱟᱲ ᱥᱚᱢᱟᱡᱽ ᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱮᱴᱟᱜ ᱟᱹᱫᱤᱵᱟᱹᱥᱤ ᱠᱚ ᱛᱩᱞᱩᱡ ᱡᱟᱪᱷᱮ ᱛᱟᱭ ᱠᱚ ᱵᱟᱯᱞᱟᱜ ᱢᱟ, ᱱᱚᱣᱟ ᱵᱚᱱ ᱮᱢ ᱫᱟᱲᱮᱭᱟᱜᱼᱟ? ᱱᱚᱣᱟ ᱟᱵᱚ ᱢᱟᱹᱡᱷᱤ ᱯᱟᱨᱜᱟᱱᱟ ᱢᱚᱦᱚᱞ ᱠᱷᱚᱱ ᱢᱟ ᱞᱟᱹᱭ ᱢᱮ ᱚᱱᱟ᱾ ᱢᱮᱥᱮᱡᱽ ᱫᱚ ᱚᱱᱟ ᱡᱟᱦᱟᱸᱢ ᱞᱟᱹᱭ ᱠᱮᱫ ᱛᱟᱵᱚᱱ ᱫᱚ᱾ ᱦᱮᱸ, ᱚᱱᱟ ᱫᱚ ᱥᱟᱨᱱᱟ ᱫᱷᱚᱨᱚᱢ ᱞᱮᱠᱟ ᱠᱟᱛᱮ ᱜᱮ ᱚᱱᱟ ᱢᱚᱛ ᱵᱚᱱ ᱮᱢ ᱫᱟᱲᱮᱭᱟᱠᱚᱣᱟ? ᱚᱠᱚᱭ ᱵᱟᱯᱞᱟᱜ ᱠᱟᱱᱟ, ᱚᱱᱟ ᱟᱭᱤᱱ ᱵᱟᱭ ᱵᱟᱛᱟᱣᱮᱫ, ᱩᱱᱤ ᱫᱚ ᱟᱡ ᱛᱮᱜᱮᱭ ᱵᱩᱡᱟᱭ᱾ ᱦᱮᱸ, ᱠᱤᱱᱛᱩ ᱢᱮᱱ ᱢᱮ, ᱧᱮᱞ ᱢᱮ, ᱥᱟᱨᱱᱟ ᱫᱷᱚᱨᱚᱢ ᱫᱚ ᱢᱮᱱ ᱫᱟᱯᱮ ᱟᱹᱫᱤᱵᱟᱹᱥᱤ, ᱢᱩᱸᱰᱟᱹ ᱠᱚ ᱞᱟᱹᱭᱫᱟ ᱟᱞᱮᱭᱟᱜ ᱠᱟᱱᱟ ᱥᱟᱨᱱᱟ ᱫᱷᱚᱨᱚᱢ, ᱠᱩᱬᱵᱤ ᱵᱚᱭᱦᱟ ᱠᱚ ᱢᱮᱱ ᱫᱟ ᱟᱞᱮᱭᱟᱜ ᱠᱟᱱᱟ ᱥᱟᱨᱱᱟ ᱫᱷᱚᱨᱚᱢ᱾ ᱛᱟᱦᱚᱞᱮ ᱠᱩᱬᱵᱤ ᱵᱚᱭᱦᱟ ᱡᱩᱫᱤ ᱥᱟᱨᱱᱟ ᱫᱷᱚᱨᱚᱢ ᱠᱟᱱᱟ ᱠᱚ, ᱛᱟᱦᱚᱞᱮ ᱱᱩᱠᱩ ᱫᱚ ᱪᱮᱫᱟᱜ ᱵᱟᱵᱚᱱ ᱮᱥᱴᱤ ᱦᱚᱪᱚ ᱠᱚᱣᱟ? ᱵᱟᱝ, ᱠᱩᱬᱵᱤ ᱫᱚ ᱩᱱᱠᱩ ᱢᱟ ᱞᱟᱦᱟ ᱛᱮᱫᱚ ᱢᱟ ᱱᱤᱛᱚᱜ ᱫᱷᱟᱹᱵᱤᱡ ᱛᱮ ᱮᱥᱴᱤ ᱫᱚ ᱵᱟᱹᱱᱩᱜ ᱠᱚ, ᱩᱱᱠᱩ ᱠᱚ ᱫᱟᱹᱵᱤᱭᱮᱫᱟ᱾ ᱦᱮᱸ, ᱠᱤᱱᱛᱩ ᱩᱱᱠᱩ ᱞᱟᱦᱟᱛᱮ 1931 ᱥᱟᱞ ᱨᱮ ᱢᱟᱱᱮ 9 ᱯᱷᱮᱵᱽᱨᱩᱣᱟᱨᱤ ᱨᱮ ᱩᱱᱠᱩ ᱚᱱᱟ ᱫᱤᱞᱞᱤ ᱯᱟᱨᱞᱟᱢᱮᱱᱴ ᱠᱷᱚᱱ ᱩᱱᱠᱩ ᱠᱚ ᱦᱤᱱᱫᱩ ᱠᱩᱲᱩᱢ ᱠᱷᱚᱛᱨᱤᱭᱚ ᱠᱟᱛᱮ ᱟᱠᱚ ᱠᱚ ᱤᱭᱟᱹ ᱞᱮᱱᱟ, ᱠᱤᱱᱛᱩ ᱱᱤᱛᱚᱜ ᱩᱱᱠᱩ ᱢᱟᱲᱟᱝ ᱠᱤᱱᱛᱩ ᱟᱹᱫᱤᱵᱟᱹᱥᱤ ᱠᱚ ᱛᱟᱦᱮᱸ ᱞᱮᱱᱟ᱾ ᱠᱤᱱᱛᱩ ᱠᱟᱛᱷᱟ ᱦᱩᱭᱩᱜ ᱠᱟᱱᱟ, ᱱᱤᱛᱚᱜ ᱟᱵᱟᱨ ᱜᱷᱩᱨᱮ ᱱᱤᱛᱚᱜ ᱠᱚ ᱟᱹᱫᱤᱵᱟᱹᱥᱤ ᱞᱟᱹᱜᱤᱫ ᱛᱮ ᱱᱚᱜᱼᱚᱭ ᱛᱚ ᱩᱱᱠᱩ ᱠᱚ ᱢᱮᱱᱫᱟ ᱟᱞᱮᱭᱟᱜ ᱠᱟᱱᱟ ᱥᱟᱨᱱᱟ ᱫᱷᱚᱨᱚᱢ, ᱢᱩᱸᱰᱟᱹ ᱵᱚᱭᱦᱟ ᱠᱚ ᱢᱮᱱᱫᱟ ᱟᱞᱮᱭᱟᱜ ᱠᱟᱱᱟ ᱥᱟᱨᱱᱟ, ᱥᱟᱱᱛᱟᱲ ᱵᱚᱱ ᱢᱮᱱᱫᱟ ᱟᱞᱮᱭᱟᱜ ᱠᱟᱱᱟ ᱥᱟᱨᱱᱟ ᱫᱷᱚᱨᱚᱢ᱾ ᱛᱟᱦᱚᱞᱮ ᱡᱚᱛᱚ ᱦᱚᱲᱟᱜ ᱥᱟᱨᱱᱟ ᱫᱷᱚᱨᱚᱢ ᱠᱟᱱ ᱠᱷᱟᱱ ᱪᱮᱫᱟᱜ ᱵᱚᱱ ᱛᱟᱯᱟᱢᱟ? ᱦᱚᱲ ᱡᱩᱢᱤᱫ ᱯᱞᱟᱥ ᱵᱷᱳᱴ ᱡᱩᱢᱤᱫ ᱥᱚᱢᱟᱱ ᱦᱩᱸᱰᱟᱹ ᱡᱩᱲᱩ ᱥᱟᱨᱱᱟ ᱫᱷᱚᱨᱚᱢ ᱫᱮᱵᱚᱱ ᱦᱟᱛᱟᱣᱟ, ᱱᱩᱠᱩ ᱢᱟ ᱠᱩᱬᱵᱤ ᱠᱚᱵᱚᱱ ᱮᱥᱴᱤ ᱠᱚᱣᱟ᱾ ᱟᱫᱚ ᱟᱢ ᱡᱟᱦᱟᱸᱢ ᱞᱟᱹᱭᱮᱫ ᱛᱟᱵᱚᱱᱟ, ᱟᱢ ᱫᱚ ᱵᱟᱹᱧ ᱵᱟᱛᱟᱭᱮᱫ ᱢᱮᱭᱟ, ᱦᱮᱸ, ᱚᱠᱟ ᱞᱮᱠᱟ ᱟᱢᱮᱢ ᱡᱟᱦᱟᱸᱢ ᱪᱚᱨᱪᱟᱭᱮᱫ, ᱥᱟᱹᱨᱤ ᱥᱟᱹᱨᱤᱢ ᱪᱚᱨᱪᱟᱭᱮᱫ, ᱱᱟᱯᱟᱭ ᱠᱟᱛᱷᱟ, ᱦᱮᱸ᱾ ᱦᱮᱸ, ᱤᱧ ᱫᱚ ᱢᱮᱱᱠᱷᱟᱱ ᱱᱚᱰᱮ ᱥᱟᱨᱱᱟ ᱡᱟᱦᱟᱸ ᱯᱮ ᱞᱟᱹᱭᱮᱫ ᱛᱟᱵᱚᱱ ᱫᱚ ᱥᱟᱨᱱᱟ ᱵᱟᱝ ᱠᱟᱱᱟ᱾ ᱪᱮᱫᱟᱜ ᱵᱟᱝ ᱠᱟᱱᱟ? ᱟᱪᱪᱷᱟ, ᱛᱟᱦᱚᱞᱮ ᱫᱷᱚᱨᱚᱢ ᱡᱩᱫᱤ ᱡᱚᱛᱚ ᱦᱚᱲ ᱵᱚᱱ ᱥᱚᱲᱮᱭᱮᱫ ᱠᱚᱣᱟ, ᱛᱟᱦᱚᱞᱮ ᱵᱷᱟᱥᱟ ᱨᱮᱫᱚ ᱪᱮᱫᱟᱜ ᱵᱟᱵᱚᱱ ᱥᱮᱬᱟ ᱞᱮᱫ ᱠᱚᱣᱟ? ᱥᱟᱱᱛᱟᱞᱤ ᱵᱷᱟᱥᱟ 2003 ᱥᱟᱞ 22 ᱰᱤᱥᱮᱢᱵᱚᱨ ᱨᱮ ᱪᱮᱫᱟᱜ ᱥᱟᱱᱛᱟᱲ ᱵᱷᱟᱥᱟ ᱥᱮᱞᱮᱫ ᱮᱱᱟ? ᱤᱧ ᱫᱚ ᱱᱤᱭᱟᱹ ᱜᱮ ᱜᱚᱨᱚᱵᱽ ᱠᱟᱛᱮᱧ ᱞᱟᱹᱞᱟᱹᱭ ᱠᱟᱱᱟ ᱜᱚᱢᱠᱮ, ᱮᱴᱟᱜ ᱟᱹᱫᱤᱵᱟᱹᱥᱤ ᱟᱠᱚ ᱚᱠᱚᱭ ᱚᱠᱟᱴᱟᱜ ᱫᱷᱚᱨᱚᱢᱮ ᱢᱟᱱᱟᱣ ᱵᱟᱛᱟᱣ, ᱚᱠᱟ ᱵᱷᱟᱥᱟ ᱛᱮ ᱨᱚᱯᱚᱲᱟ, ᱡᱮᱢᱚᱱ ᱱᱚᱰᱮ ᱥᱚᱵᱚᱨ ᱵᱷᱟᱥᱟᱧ ᱜᱚᱵᱮᱥᱚᱱᱟᱭᱮᱫᱟ, ᱢᱩᱭ ᱢᱟᱱᱮ ᱟᱢᱤ, ᱛᱚᱦᱚᱨ ᱢᱟᱱᱮ ᱛᱩᱢᱟᱨ, ᱰᱟᱸᱰᱟ ᱨᱳᱦᱤᱛ ᱢᱟᱱᱮ ᱫᱟᱬᱟᱭ ᱛᱷᱟᱠᱟ, ᱱᱤᱠᱲᱟᱭ ᱫᱤᱱ ᱢᱟᱱᱮ ᱵᱟᱨ ᱠᱚᱨᱮ, ᱜᱟᱫᱷᱤᱛ ᱢᱟᱱᱮ ᱥᱮᱱᱟᱱ ᱠᱚᱨᱮ, ᱯᱟᱬ ᱢᱟᱱᱮ ᱡᱚᱞ, ᱢᱚᱦᱚᱨ ᱢᱟᱱᱮ ᱟᱢᱟᱨ, ᱛᱚᱦᱚᱨ ᱢᱟᱱᱮ ᱛᱩᱢᱟᱨ, ᱱᱚᱝᱠᱟ ᱢᱟᱱᱮ ᱱᱤᱠᱲᱟᱭ ᱫᱤᱱ ᱢᱟᱱᱮ ᱵᱟᱨ ᱠᱚᱨᱟ, ᱱᱚᱝᱠᱟ ᱵᱷᱟᱥᱟ ᱢᱮᱱᱟᱜ ᱛᱟᱠᱚᱣᱟ᱾ ᱛᱟᱦᱚᱞᱮ ᱚᱠᱚᱭ ᱟᱹᱫᱤᱵᱟᱹᱥᱤ ᱚᱠᱟ ᱫᱷᱚᱨᱚᱢᱮ ᱯᱟᱞᱚᱱᱟ, ᱚᱠᱟ ᱵᱷᱟᱥᱟ ᱛᱮ ᱨᱚᱲᱟ, ᱚᱠᱟ ᱞᱤᱯᱤ ᱛᱮ ᱤᱭᱟᱹᱭᱟ? ᱠᱟᱨᱚᱱ ᱵᱷᱟᱥᱟ ᱵᱷᱤᱛᱤᱨ ᱧᱮᱞ ᱢᱮ, ᱠᱟᱹᱦᱩ ᱛᱩᱠᱟᱹ ᱨᱮ ᱠᱩᱭᱞᱤ ᱪᱮᱬᱮ ᱞᱮᱠᱟ ᱥᱟᱱᱛᱟᱲᱟᱜ ᱚᱵᱚᱥᱛᱟ᱾ ᱧᱮᱞ ᱢᱮ, ᱦᱚᱞᱟ ᱡᱟᱦᱟᱸ 2024 ᱥᱟᱞ 30 ᱡᱩᱱ ᱨᱮ ᱡᱟᱦᱟᱸ ᱦᱩᱞ ᱵᱚᱱ ᱢᱟᱱᱟᱣ ᱠᱟᱫᱟ, ᱚᱱᱟ ᱫᱚ ᱟᱹᱫᱤᱵᱟᱹᱥᱤ ᱦᱩᱞ ᱢᱮᱱᱛᱮ ᱵᱟᱵᱚᱱ ᱢᱟᱱᱟᱣ ᱠᱟᱫᱟ, ᱥᱟᱱᱛᱟᱲ ᱦᱩᱞ᱾ ᱛᱟᱦᱚᱞᱮ ᱟᱫᱚ ᱟᱪᱪᱷᱟ, ᱤᱧ ᱞᱟᱹᱭᱟᱢ ᱠᱟᱱ ᱜᱚᱢᱠᱮ, ᱟᱵᱚ, ᱤᱧ ᱠᱷᱚᱵᱚᱨᱤᱧ ᱦᱟᱛᱟᱣ ᱠᱟᱫᱟ, ᱵᱟᱹᱧ ᱪᱟᱞᱟᱣ ᱠᱟᱱᱟ ᱵᱷᱚᱜᱽᱱᱟᱰᱤ᱾ ᱦᱮᱸ, ᱦᱮᱸ, ᱦᱮᱸ᱾ ᱵᱷᱚᱜᱽᱱᱟᱰᱤ ᱨᱮ ᱥᱤᱫᱩ ᱠᱟᱹᱱᱦᱩ ᱡᱟᱦᱟᱸ ᱵᱚᱝᱥᱚᱡᱽ, ᱦᱮᱸ᱾ ᱩᱱᱤ ᱫᱚ ᱥᱟᱱᱛᱟᱲ ᱠᱟᱱᱟᱭ ᱛᱚ? ᱦᱮᱸ, ᱥᱟᱱᱛᱟᱲ ᱠᱟᱱᱟᱭ᱾ ᱩᱱᱤ ᱥᱟᱨᱱᱟ ᱨᱤᱞᱤᱡᱤᱭᱟᱱ ᱞᱟᱹᱞᱟᱹᱭ ᱠᱟᱱ ᱛᱟᱵᱚᱱ᱾ ᱚᱠᱚᱭ ᱞᱟᱹᱞᱟᱹᱭ ᱠᱟᱱᱟ? ᱵᱷᱚᱜᱽᱱᱟᱰᱤ ᱨᱮ᱾ ᱟᱵᱚᱨᱮᱱ ᱦᱩᱞᱜᱟᱹᱨᱤᱭᱟᱹ ᱦᱚᱯᱚᱱ ᱢᱮᱱᱟᱜ ᱠᱚᱫᱚ ᱚᱸᱰᱮ᱾ ᱦᱮᱸ, ᱟᱫᱚ ᱩᱱᱠᱩ ᱫᱚ, ᱩᱱᱤ ᱥᱟᱨᱱᱟ ᱞᱟᱹᱞᱟᱹᱭ ᱠᱟᱱᱟ, ᱩᱱᱤ ᱠᱤ ᱠᱩᱲᱵᱤ ᱢᱩᱸᱰᱟᱹᱭᱮᱱᱟᱭ? ᱦᱮᱸ, ᱟᱸᱡᱚᱢ ᱢᱮ, ᱛᱟᱦᱚᱞᱮ ᱛᱚ ᱦᱟᱱᱮ ᱠᱚᱢᱚᱞᱮᱥ ᱥᱚᱨᱮᱱ ᱦᱟᱱᱮ ᱜᱩᱨᱩ ᱢᱟ ᱦᱤᱱᱫᱩ ᱫᱷᱚᱨᱢᱚᱭ ᱯᱨᱚᱪᱟᱨ ᱮᱫᱟ, ᱛᱟᱦᱚᱞᱮ ᱩᱱᱤ ᱠᱤ ᱵᱟᱝᱜᱟᱞᱤᱭᱮᱱᱟᱭ? ᱦᱳᱭ, ᱟᱫᱚ ᱡᱟᱦᱟᱸᱭ ᱠᱚᱯᱮ ᱞᱟᱹᱭᱮᱫ ᱛᱟᱵᱚᱱᱟ ᱥᱟᱨᱱᱟ ᱫᱚ ᱵᱟᱝ ᱠᱟᱱᱟ, ᱚᱱᱠᱟ ᱯᱮ ᱞᱟᱹᱭᱮᱫ ᱛᱟᱵᱚᱱᱟ᱾ ᱤᱧ ᱫᱚᱧ ᱢᱮᱱ ᱜᱮᱭᱟ, ᱥᱟᱨᱱᱟ ᱫᱚ ᱫᱷᱚᱨᱚᱢ ᱠᱟᱱᱟ, ᱢᱮᱱᱠᱷᱟᱱ ᱩᱱᱠᱩ ᱠᱩᱲᱵᱤ ᱢᱩᱸᱰᱟᱹ ᱵᱚᱭᱦᱟ ᱞᱮᱠᱟᱛᱮ ᱫᱷᱚᱨᱢᱚ ᱩᱱᱠᱩ ᱠᱚ ᱯᱨᱚᱪᱟᱨ ᱮᱫᱟ, ᱢᱮᱱᱫᱟ ᱥᱟᱱᱛᱟᱲ ᱞᱮᱠᱟ ᱠᱟᱛᱮ ᱫᱚ ᱥᱟᱹᱨᱤ᱾ ᱦᱮᱸ, ᱮᱨᱯᱚᱨ ᱟᱢᱮᱢ ᱵᱟᱛᱟᱣᱟ ᱟᱨ ᱵᱟᱢ ᱵᱟᱛᱟᱣᱟ, ᱠᱟᱨᱚᱱ ᱡᱩᱫᱤ ᱤᱛᱤᱦᱟᱥ ᱡᱩᱫᱤ ᱢᱤᱫᱴᱤᱡ ᱥᱟᱵᱡᱮᱠᱴ ᱦᱩᱭᱩᱜᱼᱟ, ᱵᱷᱩᱜᱳᱞ ᱦᱚᱸ ᱢᱤᱫᱴᱤᱡ ᱥᱟᱵᱡᱮᱠᱴ ᱠᱟᱱᱟ᱾ ᱥᱟᱱᱛᱟᱲ ᱦᱳᱭ ᱛᱚ, ᱛᱟᱦᱚᱞᱮ ᱱᱚᱰᱮ ᱜᱩᱨᱩ ᱜᱚᱢᱠᱮ ᱱᱚᱰᱮ ᱚᱞ ᱟᱠᱟᱫ ᱫᱚ, ᱛᱟᱦᱚᱞᱮ ᱜᱩᱨᱩ ᱜᱚᱢᱠᱮ ᱢᱤᱪᱷᱟᱹ ᱜᱮ ᱚᱞ ᱟᱠᱟᱫ? ᱟᱫᱚ ᱚᱱᱟ ᱫᱚ ᱚᱞ ᱟᱠᱟᱫ, ᱩᱱᱤ ᱫᱚ ᱟᱞᱮ ᱫᱚ ᱡᱟᱦᱟᱸ ᱚᱠᱛᱮ ᱱᱚᱰᱮ ᱪᱤᱠᱤ ᱠᱚ ᱯᱨᱚᱪᱟᱨ ᱟᱠᱟᱱᱟ, ᱱᱚᱰᱮ ᱪᱤᱠᱤ ᱡᱚᱠᱷᱚᱱ 2000 ᱥᱟᱞ ᱞᱟᱦᱟ ᱥᱮᱫ ᱯᱨᱚᱪᱟᱨᱚᱜ ᱠᱟᱱ ᱛᱟᱦᱮᱱᱟ, ᱱᱚᱰᱮ ᱠᱟᱢᱟᱨᱵᱟᱸᱫᱤ ᱠᱷᱚᱱ ᱢᱚᱸᱡᱽ ᱫᱟᱸᱫᱮᱨ ᱟᱸᱠ ᱦᱚᱸ ᱞᱤᱯᱷᱞᱮᱴ ᱚᱰᱚᱠ ᱞᱮᱱᱟ᱾ ᱩᱱ ᱥᱚᱢᱚᱭ ᱮᱥᱮᱠᱟ ᱠᱷᱚᱱ ᱢᱮᱱ ᱮᱫᱟ, ᱵᱟᱨᱭᱟ, ᱵᱟᱝ, ᱟᱸᱡᱚᱢ ᱞᱮᱢ, ᱵᱟᱨᱭᱟ ᱞᱤᱯᱤ ᱫᱚ ᱵᱟᱭ ᱮᱢᱚᱜᱼᱟ, ᱟᱨ ᱢᱤᱫᱴᱟᱝ ᱞᱤᱯᱤ ᱜᱮ, ᱩᱱ ᱫᱚ ᱱᱚᱣᱟ ᱵᱚᱱᱫ ᱦᱩᱭᱱᱟ᱾ ᱮᱨᱯᱚᱨ ᱛᱟᱦᱚᱞᱮ ᱩᱱᱤ ᱜᱩᱨᱩ ᱜᱚᱢᱠᱮ ᱫᱚ ᱱᱚᱣᱟ ᱠᱚᱨᱮ ᱫᱷᱚᱨᱚᱢ ᱜᱩᱨᱩ ᱞᱮᱠᱟ ᱥᱮ ᱫᱷᱚᱨᱚᱢ ᱯᱨᱚᱪᱟᱨ ᱞᱮᱠᱟ ᱛᱮᱫᱚ ᱩᱱ ᱫᱚ ᱵᱟᱝ ᱵᱟᱲᱟᱭ ᱦᱩᱭ ᱠᱟᱱ ᱛᱟᱦᱮᱱᱟ᱾ ᱱᱚᱰᱮ ᱟᱸᱫᱷᱟᱨᱤᱭᱟᱹ ᱨᱮ ᱥᱟᱞᱠᱷᱟᱱ ᱵᱟᱹᱵᱩ ᱦᱮᱡ ᱞᱮᱱᱟ, ᱫᱷᱚᱨᱚᱢ ᱨᱮᱱᱟᱜ ᱠᱟᱛᱷᱟ ᱵᱟᱭ ᱢᱮᱱ ᱟᱠᱟᱜᱼᱟ᱾ ᱦᱮᱸ ᱥᱮ? ᱛᱟᱦᱚᱞᱮ ᱱᱚᱣᱟ ᱟᱸᱫᱷᱟᱨᱤᱭᱟᱹ ᱨᱮ 2000 ᱥᱟᱞ ᱨᱮ᱾ ᱦᱮᱸ, ᱛᱟᱨᱯᱚᱨᱮ ᱛᱟᱦᱞᱮ ᱫᱷᱚᱨᱚᱢ ᱱᱤᱭᱮᱛᱮ ᱠᱟᱛᱷᱟ ᱵᱟᱭ ᱢᱮᱱᱫᱟ, ᱩᱱ ᱫᱚ ᱪᱤᱠᱤ ᱵᱚᱱ ᱯᱟᱸᱡᱟᱭᱟ, ᱥᱟᱱᱛᱟᱲᱤ ᱵᱷᱟᱥᱟ, ᱚᱞ ᱪᱤᱠᱤ ᱞᱤᱯᱤ᱾ ᱦᱮᱸ, ᱵᱟᱝᱞᱟ ᱛᱮ ᱵᱟᱝᱞᱟ ᱚᱞᱟ᱾ ᱱᱚᱣᱟ ᱠᱚᱨᱮ ᱟᱞᱮ ᱱᱚᱣᱟ ᱱᱚᱰᱮ ᱤᱭᱟᱹ, ᱢᱟᱱᱮ, ᱪᱮᱫ ᱠᱟᱱᱟ, ᱱᱚᱰᱮ ᱪᱮᱫ ᱠᱚᱞᱮᱡᱽ ᱤᱧ ᱦᱤᱲᱤᱧ ᱠᱮᱫᱟ, ᱚᱸᱰᱮ ᱚᱱᱟ ᱵᱟᱝᱞᱟ ᱵᱳᱭ ᱛᱮ ᱩᱱᱤ ᱤᱭᱟᱹ ᱩᱯᱮᱱ ᱢᱟᱱᱰᱤ, ᱥᱤᱠᱠᱷᱟ ᱢᱚᱱᱛᱨᱤ ᱥᱮ ᱪᱤᱞᱤ ᱢᱚᱱᱛᱨᱤ ᱛᱟᱦᱮᱱᱟ, ᱡᱚᱛᱚ ᱞᱮ ᱚᱲᱮᱡ ᱪᱟᱵᱟ ᱠᱮᱫᱟ ᱠᱚ ᱪᱷᱟᱛᱨᱚ ᱠᱚ᱾ ᱦᱮᱸ, ᱛᱟᱦᱞᱮ ᱩᱱ ᱫᱚ ᱞᱤᱯᱤ ᱟᱨ ᱪᱮᱫ ᱚᱱᱟ ᱵᱷᱟᱥᱟ ᱪᱷᱟᱲᱟ ᱪᱮᱫ ᱵᱟᱞᱮ ᱵᱟᱲᱟᱭ ᱠᱟᱱ ᱛᱟᱦᱮᱱᱟ ᱯᱚᱱᱰᱤᱛ ᱨᱚᱜᱷᱩᱱᱟᱛᱷ ᱢᱩᱨᱢᱩ᱾ ᱮᱨᱯᱚᱨ ᱚᱱᱟ ᱡᱟᱦᱟᱸ ᱞᱟᱠᱪᱟᱨ ᱥᱮᱨᱮᱧ ᱨᱮ ᱥᱟᱨᱱᱟ ᱫᱷᱚᱨᱚᱢ ᱨᱟᱯ ᱛᱮ ᱢᱚᱱᱮ ᱦᱩᱞᱟᱹᱥᱟ, ᱚᱱᱟ ᱥᱟᱨᱱᱟ ᱫᱷᱚᱨᱚᱢ ᱠᱟᱛᱷᱟ ᱜᱮ ᱵᱟᱝ ᱛᱟᱦᱮᱸ ᱞᱮᱱᱟ᱾ ᱱᱤᱛᱚᱜ ᱠᱤᱱᱛᱩ ᱚᱱᱟ ᱥᱟᱹᱨᱤ ᱫᱷᱚᱨᱚᱢ ᱠᱚ ᱮᱲᱮ ᱫᱷᱚᱨᱚᱢ ᱟᱠᱟᱫᱼᱟ᱾ ᱚᱱᱠᱟ ᱥᱟᱡᱟᱣ ᱠᱟᱛᱮ ᱫᱚ ᱵᱟᱝ ᱜᱟᱱᱚᱜᱼᱟ ᱜᱚᱢᱠᱮ᱾ ᱦᱮᱸ, ᱟᱫᱚ ᱜᱚᱢᱠᱮ, ᱚᱱᱟ ᱡᱟᱦᱟᱸᱢ ᱞᱟᱹᱭ ᱠᱮᱫ ᱫᱚ, ᱟᱢ ᱡᱳᱨ ᱠᱟᱛᱮ ᱟᱢ ᱠᱟᱹᱯᱤ ᱵᱩᱨᱩ ᱨᱮᱢ ᱞᱟᱹᱭ ᱫᱟᱲᱮᱭᱟᱜᱼᱟ ᱛᱚ, ᱥᱟᱹᱨᱤ ᱫᱷᱚᱨᱚᱢ ᱞᱮᱠᱟᱛᱮ ᱜᱩᱨᱩ ᱜᱚᱢᱠᱮ ᱫᱚ ᱵᱟᱭ ᱞᱟᱹᱭ ᱠᱟᱫᱟ ᱠᱟᱹᱯᱤ ᱵᱩᱨᱩ ᱨᱮᱢ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱥᱮ ᱦᱟᱺᱰᱤ ᱫᱷᱚᱨᱚᱢ ᱫᱚ ᱟᱢᱟᱜ ᱵᱮᱠᱛᱤᱜᱚᱛᱚ ᱵᱮᱯᱟᱨ᱾ ᱵᱟ, ᱟᱢᱮᱢ ᱞᱟᱹᱭ ᱫᱟᱲᱮᱭᱟᱜᱼᱟ ᱛᱚ, ᱟᱢ ᱥᱟᱹᱨᱤ ᱫᱷᱚᱨᱚᱢ ᱡᱟᱦᱟᱸᱢ ᱞᱟᱹᱭ ᱠᱟᱱ ᱫᱚ, ᱞᱟᱹᱭ ᱫᱟᱲᱮᱭᱟᱜ ᱟᱢ ᱜᱩᱨᱩ ᱜᱚᱢᱠᱮ ᱵᱤᱨᱩᱫᱽ ᱨᱮ? ᱟᱪᱪᱷᱟ, ᱤᱧᱟᱹᱜ ᱛᱷᱟᱱ ᱨᱮ ᱟᱢᱮᱢ ᱞᱟᱹᱭ ᱫᱟᱲᱮᱭᱟᱜᱼᱟ ᱡᱮ ᱱᱚᱰᱮ ᱫᱚ ᱥᱟᱨᱱᱟ ᱫᱷᱚᱨᱚᱢ ᱠᱟᱱᱟ? ᱟᱢ ᱜᱮ ᱦᱮᱡ ᱠᱟᱛᱮ ᱞᱟᱹᱭ ᱢᱮ, ᱤᱧ ᱡᱩᱫᱤ ᱚᱱᱟᱢ ᱵᱤᱰᱟᱹᱣᱤᱧ ᱠᱟᱱᱟ, ᱛᱚ ᱤᱧᱟᱹᱜ ᱛᱷᱟᱱ ᱨᱮ ᱟᱢ ᱜᱮ ᱞᱟᱹᱭ ᱢᱮ ᱥᱟᱨᱱᱟ ᱫᱷᱚᱨᱚᱢ ᱠᱟᱱᱟ᱾ ᱜᱩᱨᱩ ᱜᱚᱢᱠᱮ ᱫᱚ ᱞᱟᱹᱭ ᱟᱠᱟᱫᱟ ᱥᱮ ᱵᱟᱝ ᱥᱟᱨᱱᱟ ᱫᱷᱚᱨᱚᱢ? ᱟᱢ ᱪᱮᱫ ᱮᱢ ᱞᱟᱹᱭ? ᱜᱩᱨᱩ ᱜᱚᱢᱠᱮ ᱞᱟᱹᱭ ᱟᱠᱟᱫ ᱠᱷᱟᱡ ᱫᱚ ᱩᱱᱤ ᱞᱟᱹᱭ ᱟᱠᱟᱫᱟ ᱥᱮ ᱵᱟᱭ ᱞᱟᱹᱭ ᱟᱠᱟᱫᱟ, ᱩᱱ ᱫᱚ ᱵᱟᱭ ᱥᱤᱠᱷᱟᱹᱣ ᱟᱠᱟᱫ ᱵᱚᱱᱟ ᱚᱱᱟ ᱫᱚ᱾ ᱦᱮᱸ, ᱡᱚᱛᱚ ᱜᱮ ᱜᱩᱨᱩ ᱜᱚᱢᱠᱮ ᱢᱟᱱᱟᱣ ᱦᱩᱭᱩᱜᱼᱟ, ᱮᱠᱢᱟᱛᱨᱚ ᱩᱱᱤ ᱫᱚ ᱚᱞ ᱜᱩᱨᱩ ᱞᱮᱠᱟᱛᱮ ᱤᱧ ᱫᱩᱧ ᱢᱟᱱᱟᱣᱮᱭᱟ ᱵᱟᱛᱟᱣᱮᱭᱟ, ᱠᱤᱱᱛᱩ ᱫᱷᱚᱨᱚᱢ ᱫᱚ ᱩᱱᱤ ᱫᱚ ᱤᱧ ᱵᱟᱹᱧ ᱵᱟᱲᱟᱭ ᱠᱟᱱ ᱛᱟᱦᱮᱱᱟ᱾ ᱡᱟᱦᱟᱸ ᱥᱟᱹᱨᱤ ᱪᱷᱟᱲᱟ ᱮᱲᱮ ᱫᱚ ᱵᱟᱝ᱾ ᱛᱟᱦᱞᱮ ᱟᱢ ᱡᱮ ᱚᱸᱰᱮᱢ ᱪᱮᱞᱮᱧᱡᱽ ᱤᱧ ᱠᱟᱱᱟ, ᱚᱸᱰᱮ ᱟᱢ ᱱᱚᱰᱮ ᱦᱮᱡ ᱠᱟᱛᱮ ᱞᱟᱹᱭ ᱢᱮ ᱡᱮ ᱱᱚᱰᱮ ᱫᱚ ᱟᱢ ᱫᱚ ᱥᱟᱹᱨᱤ ᱫᱷᱚᱨᱚᱢ ᱛᱮᱫᱚ ᱵᱟᱢ ᱢᱚᱛᱟᱢᱚᱛ ᱫᱟ ᱤᱧᱟᱹᱜ ᱵᱚᱸᱜᱟ ᱛᱷᱟᱱ ᱨᱮ, ᱟᱨ ᱟᱢ ᱞᱟᱹᱭ ᱢᱮ ᱡᱮ ᱱᱚᱣᱟ ᱫᱚ ᱥᱟᱨᱱᱟ ᱫᱷᱚᱨᱚᱢ ᱠᱟᱱᱟ᱾ ᱟᱢ ᱜᱮ ᱚᱱᱟᱜᱮ ᱤᱧ ᱟᱜᱮᱢ ᱵᱤᱰᱟᱹᱣᱤᱧ ᱠᱟᱱᱟ, ᱟᱢ ᱟᱜᱮ ᱵᱤᱰᱟᱹᱜ ᱢᱮᱥᱮ ᱤᱧᱟᱹᱜ ᱛᱷᱟᱱ ᱨᱮ᱾ ᱚᱱᱟ ᱵᱤᱰᱟᱹ ᱵᱤᱰᱤ ᱫᱚ ᱚᱱᱠᱟ ᱠᱟᱛᱷᱟ ᱫᱚ ᱟᱞᱚᱢ ᱞᱟᱹᱭᱟ᱾ ᱱᱚᱜᱼᱚᱭ ᱡᱮ ᱟᱢ ᱡᱟᱦᱟᱸᱢ ᱞᱟᱹᱭᱮᱫ ᱛᱟᱵᱚᱱᱟ, ᱟᱢ ᱥᱟᱹᱨᱤ ᱥᱟᱹᱨᱤ ᱠᱟᱛᱷᱟᱢ ᱞᱟᱹᱭ ᱛᱟᱵᱚᱱᱟ, ᱟᱹᱰᱤ ᱟᱹᱰᱤ ᱥᱟᱨᱦᱟᱣ ᱤᱧ ᱛᱚᱨᱚᱯ ᱠᱷᱚᱱ᱾ ᱦᱮᱸ ᱛᱚ ᱜᱚᱢᱠᱮ, ᱟᱢᱟᱜ ᱠᱤ ᱟᱨ ᱮᱲᱮᱧ ᱢᱮᱛᱟ ᱦᱟᱫᱟ? ᱟᱢᱟᱜ ᱛᱚ ᱥᱟᱹᱨᱤ ᱠᱟᱛᱷᱟᱢ ᱞᱟᱹᱭ᱾ ᱱᱚᱰᱮ ᱡᱟᱦᱟᱸ ᱯᱮ ᱞᱟᱹᱭᱮᱫ ᱛᱟᱵᱚᱱ ᱫᱚ ᱥᱟᱨᱱᱟ ᱫᱚ ᱮᱴᱟᱜ ᱠᱚᱣᱟᱜ ᱠᱟᱱᱟ ᱞᱟᱹᱭᱮᱫ ᱛᱟᱵᱚᱱ ᱫᱚᱯᱮ᱾ ᱟᱫᱚ ᱢᱟ ᱛᱟᱦᱞᱮ ᱟᱫᱚ ᱮᱴᱟᱜ ᱠᱚᱣᱟᱜ ᱠᱷᱟᱱ ᱛᱟᱦᱞᱮ ᱟᱹᱫᱤᱵᱟᱹᱥᱤ 720 ᱜᱳᱥᱴᱤ ᱟᱹᱫᱤᱵᱟᱹᱥᱤ ᱢᱮᱱᱟᱜ ᱵᱚᱱᱟ᱾ ᱛᱟᱦᱞᱮ ᱱᱚᱰᱮ ᱜᱩᱨᱩ ᱜᱚᱢᱠᱮ ᱚᱞ ᱟᱠᱟᱫ ᱫᱚ ᱟᱸᱡᱚᱢ ᱢᱮ, 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱥᱚᱝᱵᱤᱫᱷᱟᱱ ᱥᱤᱠᱨᱤᱛᱤ ᱞᱟᱦᱟᱨᱮ ᱚᱠᱚᱭ ᱡᱚᱢ ᱵᱩᱥᱩᱵ ᱟᱹᱫᱤᱵᱟᱹᱥᱤ ᱥᱟᱱᱛᱟᱲ ᱵᱷᱟᱥᱟ ᱥᱚᱝᱵᱤᱫᱷᱟᱱ ᱨᱮ ᱥᱮᱞᱮᱫ ᱞᱟᱹᱜᱤᱫ ᱟᱱᱫᱳᱞᱚᱱ ᱨᱮ ᱵᱟᱠᱚ ᱜᱚᱲᱚ ᱟᱠᱟᱫ ᱵᱚᱱᱟ? ᱟᱞᱮ ᱱᱚᱣᱟ ᱠᱚᱨᱮᱱ ᱡᱚᱛᱚ ᱠᱚ, ᱩᱱᱠᱩ ᱱᱤᱛᱚᱜ ᱦᱚᱸᱠᱚ ᱮᱴᱟᱜ ᱟᱹᱫᱤᱵᱟᱹᱥᱤ ᱠᱚ, ᱮᱴᱟᱜ ᱚᱠᱚᱭ ᱦᱤᱱᱫᱩ ᱚᱞᱚᱜ ᱠᱟᱱᱟ, ᱚᱠᱚᱭ ᱠᱷᱨᱤᱥᱪᱟᱱ ᱚᱞᱚᱜ ᱠᱟᱱᱟ, ᱚᱠᱚᱭ ᱦᱟᱹᱵᱤ ᱡᱟᱹᱵᱤ ᱠᱚ ᱚᱞᱚᱜ ᱠᱟᱱᱟ ᱠᱚ᱾ ᱛᱟᱦᱞᱮ ᱱᱚᱛᱮ ᱵᱚᱱ ᱢᱮᱱᱫᱟ ᱥᱟᱱᱟᱢ ᱥᱟᱱᱛᱟᱲ ᱟᱹᱫᱤᱵᱟᱹᱥᱤ ST category ᱠᱚ ᱯᱟᱲᱟᱜᱼᱟ, ᱢᱮᱱᱠᱷᱟᱱ ᱥᱟᱱᱟᱢ ᱟᱹᱫᱤᱵᱟᱹᱥᱤ ᱫᱚ ᱥᱟᱱᱛᱟᱲ ᱵᱟᱝ ᱠᱟᱱᱟ ᱠᱚ᱾ ᱡᱚᱛᱚ ᱜᱮ ᱵᱩᱨᱩ ᱨᱮ, ᱵᱩᱨᱩ ᱨᱮᱱᱟᱜ ᱫᱟᱨᱮ ᱠᱟᱱᱟ, ᱩᱞ ᱫᱟᱨᱮ, ᱛᱟᱨᱚᱵ ᱫᱟᱨᱮ, ᱛᱮᱨᱮᱞ ᱫᱟᱨᱮ, ᱢᱮᱱᱠᱷᱟᱱ ᱡᱚᱛᱚ ᱫᱟᱨᱮ ᱫᱚ ᱥᱟᱨᱡᱚᱢ ᱫᱟᱨᱮ ᱫᱚ ᱵᱟᱝ ᱠᱟᱱᱟ᱾ ᱚᱱᱟ ᱞᱮᱠᱟ ᱠᱟᱛᱮ ᱤᱧ ᱫᱚ ᱥᱟᱨᱱᱟ ᱫᱚ ᱵᱟᱹᱧ ᱵᱤᱨᱳᱫᱷᱤᱛᱟ ᱮᱫᱟ᱾ ᱯᱚᱱᱰᱤᱛ ᱨᱚᱜᱷᱩᱱᱟᱛᱷ ᱢᱩᱨᱢᱩ ᱢᱩᱸᱰᱟᱹ ᱫᱷᱚᱨᱚᱢᱮ ᱜᱨᱚᱦᱚᱱ ᱟᱨ ᱥᱟᱱᱛᱟᱲ ᱫᱷᱚᱨᱚᱢᱮ ᱜᱨᱚᱦᱚᱱ, ᱢᱮᱱᱠᱷᱟᱱ ᱥᱟᱹᱨᱤᱜᱮ ᱩᱱᱤ ᱫᱚᱭ ᱫᱮᱵᱟ ᱥᱮᱵᱟᱭᱮᱫᱟ, ᱥᱟᱹᱨᱤ ᱥᱟᱹᱨᱤᱜᱮ, ᱮᱲᱮ ᱮᱲᱮ ᱫᱚ ᱵᱟᱝ᱾ ᱟᱨ ᱥᱟᱹᱨᱤ ᱥᱟᱹᱨᱤᱜᱮ ᱥᱟᱱᱛᱟᱲ ᱞᱤᱯᱤ ᱫᱚ ᱚᱞᱪᱤᱠᱤ ᱚᱞ ᱚᱰᱚᱠ ᱦᱚᱴᱚ ᱠᱟᱫᱟ, ᱱᱚᱣᱟ ᱫᱚ ᱥᱟᱭᱮᱱᱴᱤᱯᱷᱤᱠ ᱛᱮ᱾ ᱡᱟᱨ ᱡᱚᱱᱱᱚ ᱛᱮ ᱜᱚᱴᱟ ᱛᱤᱱᱟᱹᱜ 27 ᱱᱟᱢᱵᱟᱨ ᱥᱮ 28 ᱱᱟᱢᱵᱟᱨ ᱟᱵᱚᱣᱟᱜ ᱥᱤᱨᱤᱭᱟᱞ ᱟᱠᱟᱱᱟ᱾ ᱟᱫᱚ ᱚᱠᱚᱭ ᱚᱠᱟ ᱫᱷᱚᱨᱚᱢ ᱯᱮ ᱯᱟᱞᱚᱱᱟ, ᱱᱚᱣᱟ ᱡᱮᱢᱚᱱᱤᱧ ᱞᱟᱹᱭᱟᱢ ᱠᱟᱱᱟ, ᱫᱷᱚᱨᱚᱢ ᱢᱤᱫᱴᱮᱡ ᱠᱟᱱᱟ, ᱥᱟᱵᱡᱮᱠᱴ ᱠᱟᱱᱟ, ᱡᱮᱢᱚᱱ ᱵᱟᱝᱞᱟ ᱵᱤᱥᱚᱭ, ᱤᱝᱨᱮᱡᱤ ᱵᱤᱥᱚᱭ, ᱜᱚᱱᱤᱛ ᱵᱤᱥᱚᱭ, ᱵᱷᱩᱜᱳᱞ ᱵᱤᱥᱚᱭ, ᱤᱛᱤᱦᱟᱥ ᱵᱤᱥᱚᱭ᱾ ᱡᱮᱢᱚᱱ ᱟᱵᱚᱨᱮᱱ ᱠᱚᱢᱚᱞᱤ ᱥᱚᱨᱮᱱ ᱜᱩᱨᱩ ᱢᱟ ᱩᱱᱤ ᱦᱤᱱᱫᱩ ᱫᱷᱚᱨᱚᱢ ᱯᱨᱚᱪᱟᱨᱚᱠ, ᱮᱨᱯᱚᱨ ᱱᱚᱣᱟ ᱨᱟᱭᱯᱩᱨ ᱨᱮᱱ ᱵᱤᱫᱷᱟᱱ ᱥᱚᱵᱷᱟ ᱮᱢᱮᱞᱮ ᱨᱮᱱ ᱢᱨᱤᱛᱩᱧᱡᱚᱭ ᱢᱩᱨᱢᱩ ᱤᱥᱞᱟᱢ ᱫᱷᱚᱨᱢᱚ ᱴᱩᱯᱤ ᱦᱚᱨᱚᱜ ᱫᱷᱚᱨᱚᱢᱮ ᱦᱟᱛᱟᱣ ᱟᱠᱟᱫᱼᱟ᱾ ᱛᱟᱨᱯᱚᱨᱮ ᱦᱩᱭᱩᱜ ᱠᱟᱱᱟ ᱪᱮ ᱤᱥᱞᱟᱢ ᱫᱷᱚᱨᱚᱢ ᱩᱱᱤ, ᱟᱨ ᱱᱩᱭ ᱦᱤᱱᱫᱩ ᱫᱷᱚᱨᱚᱢ ᱠᱚᱢᱚᱞᱤ ᱥᱚᱨᱮᱱ ᱜᱩᱨᱩ ᱢᱟ, ᱟᱨ ᱢᱮᱨᱤ ᱦᱟᱸᱥᱫᱟ, ᱩᱱᱤ ᱠᱷᱨᱤᱥᱴᱟᱱ ᱫᱷᱚᱨᱚᱢ᱾ ᱟᱫᱚ ᱜᱚᱢᱠᱮ, ᱟᱢ ᱥᱟᱨᱱᱟᱭᱮᱫ ᱠᱷᱟᱱ ᱫᱚᱢ ᱥᱟᱨᱱᱟᱭ ᱢᱮ, ᱛᱟᱛᱮ ᱢᱩᱸᱰᱟᱹ ᱫᱷᱚᱨᱚᱢ ᱞᱮᱠᱟ ᱠᱟᱛᱮᱢ ᱦᱟᱛᱟᱣ, ᱠᱩᱲᱵᱤ ᱫᱷᱚᱨᱚᱢ ᱞᱮᱠᱟ ᱠᱟᱛᱮᱢ ᱦᱟᱛᱟᱣ, ᱥᱟᱱᱛᱟᱲ ᱫᱚ ᱟᱢᱟᱜ ᱞᱮᱠᱟ ᱠᱟᱛᱮ ᱥᱟᱹᱨᱤ ᱠᱟᱱ ᱜᱮᱛᱟᱢᱟ, ᱵᱟᱹᱧ ᱢᱮᱛᱟᱢ ᱠᱟᱱᱟ ᱮᱲᱮ ᱠᱟᱱᱟᱢ᱾ ᱮᱭ ᱢᱟᱱᱮ ᱟᱪᱪᱷᱟ ᱜᱚᱢᱠᱮ, ᱥᱟᱨᱱᱟ ᱠᱤ ᱟᱢ ᱢᱩᱸᱰᱟᱹ ᱪᱤᱠᱟᱹᱛᱮᱢ ᱢᱮᱛᱟᱜᱼᱟ ᱥᱟᱨᱱᱟ? ᱟᱨᱮ, ᱩᱱᱠᱩ ᱠᱚ ᱞᱟᱹᱲᱦᱟᱹᱭ ᱠᱟᱱᱟ, ᱟᱵᱚ ᱫᱚ ᱥᱟᱨᱱᱟ ᱵᱚᱱ, ᱥᱟᱨ ᱜᱮ ᱥᱟᱨᱱᱟ ᱵᱚᱱ ᱞᱟᱹᱭᱟ᱾ ᱟᱪᱪᱷᱟ, ᱥᱟᱨᱱᱟ ᱫᱷᱚᱨᱚᱢ ᱨᱮᱱ ᱵᱚᱸᱜᱟ ᱵᱩᱨᱩ ᱫᱚ ᱚᱠᱚᱭ ᱠᱟᱱᱟ ᱠᱤᱱ? ᱥᱟᱨᱱᱟ ᱫᱷᱚᱨᱚᱢ ᱨᱮᱱ ᱵᱚᱸᱜᱟ ᱵᱩᱨᱩ ᱫᱚ ᱡᱟᱦᱮᱨ ᱟᱭᱳ, ᱞᱤᱴᱟᱹ, ᱢᱚᱬᱮ ᱠᱚ᱾ ᱞᱤᱴᱟᱹ ᱡᱟᱦᱮᱨ ᱨᱮᱱ, ᱡᱟᱦᱮᱨ ᱨᱮᱱ ᱟᱨᱚ ᱢᱮᱱᱟᱜ ᱠᱚ ᱥᱟᱶᱛᱮ᱾ ᱟᱪᱪᱷᱟ, ᱥᱟᱨᱱᱟ ᱫᱷᱚᱨᱚᱢ ᱨᱮᱱ ᱵᱚᱸᱜᱟ ᱵᱩᱨᱩ ᱠᱚ ᱞᱟᱹᱭ, ᱫᱷᱚᱨᱢᱮᱥ ᱟᱨ ᱥᱟᱨᱱᱟ ᱢᱟᱠᱚ ᱞᱟᱹᱞᱟᱹᱭ ᱠᱟᱱ ᱛᱟᱠᱚ, ᱢᱩᱸᱰᱟᱹ ᱵᱚᱭᱦᱟ ᱠᱚ ᱞᱟᱹᱞᱟᱹᱭ ᱠᱟᱱᱟ ᱠᱚ᱾ ᱟᱫᱚ ᱩᱱᱠᱩ ᱞᱮᱠᱟ ᱛᱮᱫᱚ ᱟᱠᱚ ᱠᱚ ᱴᱷᱤᱠ ᱜᱮᱠᱚ ᱞᱟᱹᱭ ᱞᱮᱠᱷᱟᱱ, ᱟᱵᱚ ᱫᱚ ᱟᱵᱚ ᱞᱮᱠᱟᱛᱮ᱾ ᱥᱟᱨᱱᱟ ᱫᱷᱚᱨᱚᱢ ᱨᱮᱱᱟᱜ ᱢᱟᱱᱮ ᱢᱟᱹᱱᱢᱤ ᱥᱤᱨᱡᱚᱱ ᱨᱮᱱᱟᱜ ᱠᱟᱹᱦᱱᱤ ᱫᱚ ᱢᱟᱱᱮ ᱪᱮᱫ ᱵᱳᱭ ᱵᱚᱱ ᱢᱮᱛᱟᱜ ᱠᱟᱱᱟ? ᱚᱱᱟ ᱫᱚ ᱤᱧ ᱫᱚ ᱵᱟᱹᱧ ᱵᱟᱲᱟᱭᱟ, ᱡᱟᱦᱟᱸ ᱫᱷᱚᱨᱚᱢ ᱯᱚᱛᱚᱵ ᱫᱚ ᱦᱤᱛᱟᱹᱞ ᱠᱟᱱᱟ, ᱱᱚᱣᱟ ᱜᱤᱧ ᱵᱟᱲᱟᱭ ᱛᱟᱵᱚᱱ᱾ ᱦᱮᱸ, ᱟᱫᱚ ᱚᱱᱟ ᱦᱤᱛᱟᱹᱞ ᱯᱚᱛᱚᱵ ᱨᱮᱫᱚ ᱢᱟᱱᱮ ᱚᱱᱟ ᱫᱚ ᱢᱩᱸᱰᱟᱹ ᱠᱚᱦᱚᱸ ᱠᱚ ᱢᱟᱱᱟᱣ ᱮᱫᱟ ᱥᱮ ᱥᱟᱱᱛᱟᱲ ᱜᱮᱠᱚ ᱢᱟᱱᱟᱣ ᱮᱫᱟ? ᱟᱫᱚ ᱚᱸᱰᱮ ᱫᱚ ᱥᱟᱨᱱᱟ ᱫᱷᱚᱨᱚᱢ ᱞᱮᱠᱟ ᱛᱮᱫᱚ ᱜᱩᱨᱩ ᱜᱚᱢᱠᱮ ᱡᱟᱦᱟᱸᱭ ᱚᱞ ᱥᱚᱫᱚᱨ ᱟᱠᱟᱫ, ᱚᱱᱟ ᱫᱚ ᱥᱟᱨᱱᱟ ᱞᱮᱠᱟ ᱛᱮᱜᱮ, ᱚᱸᱰᱮ ᱢᱩᱸᱰᱟᱹ ᱠᱚᱣᱟᱜ ᱠᱟᱛᱷᱟ ᱚᱞ ᱵᱟᱹᱱᱩᱜᱼᱟ᱾ ᱦᱮᱸ, ᱟᱫᱚ ᱛᱟᱦᱚᱞᱮ ᱠᱷᱟᱱ ᱚᱸᱰᱮ ᱚᱱᱟ ᱡᱚᱢᱥᱤᱢ ᱵᱤᱱᱛᱤ ᱨᱮ ᱡᱩᱫᱤ ᱚᱸᱰᱮ ᱯᱤᱞᱪᱩ ᱦᱟᱲᱟᱢ ᱯᱤᱞᱪᱩ ᱵᱩᱲᱦᱤ ᱨᱮᱫᱚ ᱛᱤᱱᱟᱹᱜ ᱨᱚᱠᱚᱢᱮ ᱚᱞ ᱟᱠᱟᱫ ᱠᱚᱣᱟ? ᱚᱸᱰᱮ ᱠᱟᱹᱴᱤᱡ ᱩᱱᱠᱩ ᱧᱩᱛᱩᱢ ᱞᱟᱹᱭ ᱛᱟᱠᱚ ᱢᱮᱥᱮ, ᱪᱤᱞᱤ ᱪᱤᱞᱤ ᱯᱟᱹᱨᱤᱥ ᱨᱮᱱᱮ ᱚᱞ ᱦᱚᱴᱚ ᱟᱠᱟᱫ ᱠᱚᱣᱟ? ᱡᱚᱢᱥᱤᱢ ᱵᱤᱱᱛᱤ ᱨᱮᱫᱚ ᱪᱮᱫ ᱢᱩᱪᱟᱹᱫ ᱠᱟᱛᱷᱟ ᱫᱚ ᱵᱟᱹᱱᱩᱜᱼᱟ᱾ ᱟᱨᱮ, ᱡᱚᱢᱥᱤᱢ ᱵᱤᱱᱛᱤ ᱫᱚ ᱵᱟᱝ, ᱤᱧ ᱦᱤᱛᱟᱹᱞ ᱨᱮᱱᱟᱜ ᱤᱧ ᱠᱩᱞᱤᱭᱮᱫ ᱢᱮᱭᱟ᱾ ᱦᱤᱛᱟᱹᱞ ᱨᱮ ᱯᱤᱞᱪᱩ ᱦᱟᱲᱟᱢ ᱯᱤᱞᱪᱩ ᱵᱩᱲᱦᱤ ᱨᱮᱱᱟᱜ ᱠᱟᱛᱷᱟ ᱚᱸᱰᱮᱢ ᱴᱟᱪ ᱠᱮᱫᱟ᱾ ᱟᱫᱚ ᱱᱚᱣᱟ ᱫᱚ ᱟᱹᱫᱤᱵᱟᱹᱥᱤ ᱞᱮᱠᱟ ᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱡᱩᱫᱤ ᱦᱩᱭᱩᱜᱼᱟ, ᱛᱟᱦᱚᱞᱮ ᱩᱱᱠᱩ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱛᱤᱱᱟᱹᱜ ᱵᱮᱴᱟ ᱛᱤᱱᱟᱹᱜ ᱵᱤᱴᱤ ᱪᱤᱞᱤ ᱯᱟᱹᱨᱤᱥ ᱨᱮᱱ ᱦᱚᱲ ᱠᱚ ᱛᱟᱦᱮᱱᱟ, ᱚᱱᱟ ᱠᱟᱹᱴᱤᱡ ᱤᱧ ᱠᱩᱞᱤᱭᱮᱫ ᱢᱮᱭᱟ᱾ ᱦᱤᱛᱟᱹᱞ ᱫᱷᱚᱨᱚᱢ ᱯᱚᱛᱚᱵ, ᱚᱱᱟᱨᱮ ᱴᱷᱟᱢ ᱴᱷᱟᱢ ᱮᱭᱟᱭ ᱠᱚᱲᱟ ᱮᱭᱟᱭ ᱠᱩᱲᱤ ᱢᱮᱱᱟᱜᱼᱟ ᱚᱞ᱾ ᱦᱮᱸ, ᱮᱭᱟᱭ ᱠᱚᱲᱟ ᱮᱭᱟᱭ ᱠᱩᱲᱤ ᱫᱚ ᱢᱩᱸᱰᱟᱹ ᱠᱚ ᱢᱮᱱᱟᱜ ᱠᱚᱣᱟ, ᱠᱷᱟᱲᱭᱟ ᱠᱚ, ᱚᱥᱩᱨ ᱵᱚᱭᱜᱟ, ᱵᱤᱫᱤᱭᱟ ᱥᱮ ᱥᱟᱱᱛᱟᱲ? ᱚᱱᱟᱧ ᱠᱩᱞᱤᱭᱮᱫ ᱢᱮᱭᱟ᱾ ᱟᱵᱚ ᱜᱮ, ᱟᱵᱚᱨᱮᱱ ᱠᱚᱜᱮ᱾ ᱟᱵᱚ ᱡᱟᱦᱟᱸ ᱚᱠᱚᱭ ᱚᱠᱚᱭ ᱠᱚ? ᱩᱱᱠᱩ ᱥᱟᱛ ᱠᱚᱲᱟ ᱥᱟᱛ ᱠᱩᱲᱤ ᱠᱚᱫᱚ ᱚᱠᱚᱭ ᱚᱠᱚᱭ ᱠᱚ? ᱛᱟᱦᱚᱞᱮ ᱦᱟᱱᱟ ᱯᱚᱛᱚᱵ ᱛᱟᱦᱚᱞᱮ ᱧᱮᱞ ᱦᱩᱭᱩᱜ ᱛᱤᱧᱟᱹ, ᱤᱧ ᱫᱚ ᱯᱷᱟᱸᱠ ᱥᱮᱫ ᱤᱧ ᱩᱰᱩᱝ ᱟᱠᱟᱱᱟ, ᱛᱚ ᱯᱚᱛᱚᱵ ᱧᱮᱞ ᱠᱟᱛᱮᱧ ᱞᱟᱹᱭᱟᱢᱟ᱾ ᱟᱪᱪᱷᱟ, ᱢᱚᱠᱚᱥᱚᱭ ᱢᱮ ᱜᱚᱝᱠᱮ, ᱡᱚᱠᱷᱚᱱ ᱦᱚᱲ ᱫᱤᱥᱚᱢ ᱦᱚᱲᱮᱢ ᱵᱩᱡᱷᱟᱹᱣ ᱠᱚᱣᱟ, ᱚᱱᱟ ᱥᱟᱛᱴᱤ ᱡᱩᱫᱤ 14ᱴᱤ ᱧᱩᱛᱩᱢ ᱵᱟᱢ ᱫᱤᱥᱟᱹ ᱫᱚᱦᱚ ᱫᱟᱲᱮᱭᱟᱜᱼᱟ, ᱪᱤᱠᱟᱹ ᱠᱟᱛᱮ ᱟᱫᱚ ᱛᱟᱦᱚᱞᱮ ᱱᱤᱛᱚᱜ ᱵᱳᱭᱮᱢ ᱯᱟᱸᱡᱟᱭᱟ? ᱛᱚᱵᱮ ᱟᱹᱱᱤᱡ ᱛᱟᱦᱚᱞᱮ ᱱᱤᱛᱚᱜ ᱟᱨᱚ ᱦᱚᱯᱚᱱ ᱦᱟᱱᱮ ᱱᱤᱛᱚᱜ ᱟᱢ ᱫᱚ ᱟᱨᱚ ᱛᱟᱲᱟᱣ ᱚᱰᱚᱠ ᱦᱩᱭᱩᱜ ᱛᱟᱢᱟ ᱦᱟᱱᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱟᱢ ᱥᱮ 14ᱴᱤ ᱫᱚ ᱪᱮᱫᱟᱜ ᱵᱟᱢ ᱢᱩᱠᱷᱚᱥᱛᱚᱭᱮᱫᱟ? ᱡᱚᱠᱷᱚᱱ ᱥᱟᱨᱱᱟᱢ ᱯᱟᱥᱱᱟᱣ ᱮᱫᱟ, ᱯᱟᱥᱱᱟᱣ ᱤᱧ ᱵᱟᱹᱧ ᱵᱤᱨᱳᱫᱷᱤᱛᱟᱭᱮᱫ ᱯᱮ, ᱥᱟᱯᱳᱨᱴ ᱛᱟᱯᱮ, 100% I support your religion ᱥᱟᱨᱱᱟ᱾ ᱠᱤᱱᱛᱩ ᱟᱢ ᱛᱮᱦᱮᱧ ᱱᱤᱛᱚᱜ 14ᱴᱤ ᱵᱟᱢ ᱞᱟᱹᱭ ᱫᱟᱲᱮᱭᱟᱹᱧ ᱠᱟᱱᱟ᱾ ᱚᱱᱟ ᱞᱟᱹᱜᱤᱫ ᱡᱩᱫᱤ ᱟᱢ ᱱᱤᱛᱚᱜ ᱟᱨᱚ ᱯᱚᱱᱰᱤᱛ ᱨᱚᱜᱷᱩᱱᱟᱛᱷ ᱢᱩᱨᱢᱩᱢ ᱛᱟᱲᱟᱣ ᱟᱹᱜᱩᱭᱮᱭᱟ ᱥᱚᱥᱟᱱ ᱠᱷᱚᱡ, ᱟᱨᱚ ᱵᱳᱭᱮᱢ ᱟᱹᱜᱩᱭᱟ, ᱟᱢ ᱡᱮᱦᱮᱛᱩ ᱥᱟᱨᱱᱟᱢ ᱯᱟᱥᱱᱟᱣ ᱮᱫᱟ, ᱤᱧ ᱡᱮᱢᱚᱱ ᱥᱟᱹᱨᱤᱧ ᱯᱟᱥᱱᱟᱣ ᱮᱫᱟ, ᱤᱧ ᱥᱟᱹᱨᱤ ᱱᱤᱭᱟᱹ, ᱤᱧ A to Z ᱤᱧ ᱵᱩᱡᱽ ᱠᱟᱜᱼᱟ, ᱛᱚ ᱥᱟᱹᱨᱤ ᱪᱷᱟᱲᱟ ᱮᱲᱮ ᱵᱟᱝ, ᱟᱢ ᱵᱟᱹᱧ ᱢᱮᱛᱟᱢ ᱠᱟᱱᱟ ᱟᱢᱟᱜ ᱮᱲᱮᱭᱟ, ᱥᱟᱹᱨᱤ ᱜᱮᱛᱟᱢᱟ, ᱟᱢ ᱡᱟᱦᱟᱸ ᱞᱮᱠᱟ ᱠᱟᱛᱮ ᱜᱮᱢ ᱧᱩᱛᱩᱢ᱾ ᱦᱮᱸ, ᱛᱟᱦᱚᱞᱮ ᱟᱢ ᱚᱱᱟ ᱡᱩᱫᱤ, ᱤᱧ ᱡᱮᱢᱚᱱ ᱞᱟᱹᱭᱟᱢ ᱠᱟᱱᱟ, ᱥᱟᱛ ᱠᱚᱲᱟ ᱥᱟᱛ ᱠᱩᱲᱤ, ᱱᱚᱰᱮ ᱦᱟᱸᱥᱫᱟ ᱠᱤᱥᱠᱩ, ᱢᱟᱱᱮ ᱤᱧ ᱫᱚ ᱯᱟᱹᱨᱤᱥ ᱜᱤᱧ ᱞᱟᱹᱭᱟᱢ ᱠᱟᱱᱟ᱾ ᱦᱮᱸ, ᱦᱟᱸᱥᱫᱟ ᱠᱤᱥᱠᱩ, ᱦᱟᱸᱥᱫᱟ ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱱᱩᱜᱼᱩ ᱱᱩᱠᱩ 12 ᱠᱷᱩᱸᱴ ᱨᱮᱱ ᱫᱚ ᱱᱚᱰᱮ ᱫᱚ ᱚᱥᱩᱨ, ᱵᱳᱭᱜᱟ, ᱵᱤᱫᱤᱭᱟ, ᱵᱤᱨᱦᱮ, ᱵᱤᱨᱟᱡᱟ, ᱪᱟᱠᱢᱟ, ᱪᱮᱨᱮ, ᱪᱤᱠ, ᱵᱟᱲᱮ, ᱜᱟᱨᱮ, ᱜᱚᱱᱰᱚ, ᱜᱚᱭᱟᱴ, ᱦᱟᱡᱚᱝ, ᱦᱳ, ᱠᱚᱨᱢᱟᱞᱮ, ᱠᱷᱟᱨᱣᱟ, ᱠᱷᱚᱱᱫᱟ, ᱠᱤᱥᱟᱱ, ᱠᱚᱲᱟ, ᱞᱮᱯᱪᱟ, ᱢᱩᱱᱰᱟ, ᱩᱨᱟᱝ, ᱨᱟᱵᱷᱟ, ᱴᱤᱵᱮᱴᱟᱱ, ᱤᱭᱚᱞᱢᱚ, ᱞᱳᱫᱷᱟ, ᱯᱟᱦᱟᱲᱤᱭᱟ, ᱢᱟᱞ ᱯᱟᱦᱟᱲᱤᱭᱟ, ᱱᱩᱜᱼᱩ ᱱᱩᱠᱩ ᱞᱤᱢᱵᱩ, ᱛᱟᱢᱟᱝ, ᱱᱩᱠᱩ ᱢᱤᱫᱴᱮᱱ ᱦᱚᱸ ᱱᱚᱰᱮ ᱵᱟᱠᱚ ᱧᱟᱢ ᱞᱮᱱᱟ᱾ ᱛᱟᱦᱚᱞᱮ ᱤᱧ ᱪᱤᱠᱟᱹᱛᱮ ᱩᱱᱠᱩ ᱫᱚ ᱤᱧᱟᱹᱜ ᱫᱷᱚᱨᱚᱢ ᱨᱤᱧ ᱢᱮᱥᱟ ᱠᱚᱣᱟ? ᱱᱤᱛᱚᱜ ᱡᱮᱢᱚᱱ ᱟᱞᱟᱝ ᱥᱟᱱᱛᱟᱲ ᱫᱷᱚᱨᱚᱢ, ᱥᱟᱱᱛᱟᱲ ᱵᱷᱟᱥᱟ ᱛᱮᱞᱟᱝ ᱨᱚᱲ ᱠᱟᱱᱟ, ᱯᱟᱹᱨᱥᱤ ᱛᱮᱞᱟᱝ ᱨᱚᱲ ᱠᱟᱱᱟ, ᱟᱞᱟᱝ ᱟᱞᱟᱝ ᱨᱚᱲ ᱠᱟᱱᱟ, ᱢᱟᱥᱮ ᱢᱤᱫᱴᱮᱱ ᱮᱴᱟᱜ ᱟᱢ ᱠᱟᱥᱴ ᱨᱮᱱ ᱦᱚᱸ ᱱᱚᱰᱮ ᱥᱟᱢᱵᱟᱣ ᱢᱮᱥᱮ, ᱟᱞᱟᱝᱟᱜ ᱨᱚᱲ ᱵᱟᱹᱜᱤ ᱠᱟᱛᱮ ᱩᱱᱤ ᱟᱨᱚ ᱦᱟᱱᱮ ᱵᱟᱝᱞᱟᱫᱮᱥᱤ ᱤᱝᱞᱤᱥ ᱛᱮ ᱨᱚᱲ ᱟᱞᱟᱝ, ᱚᱱᱟᱛᱮ ᱪᱟᱞᱟᱜ ᱦᱩᱭᱩᱜ ᱛᱟᱢᱟ᱾ ᱛᱟᱦᱚᱞᱮ ᱟᱫᱚ ᱱᱚᱱᱛᱮ ᱜᱚᱢᱠᱮ ᱡᱚᱛᱚ ᱜᱮ ᱴᱷᱤᱠ ᱜᱮᱢ ᱞᱟᱹᱭᱮᱫ ᱛᱟᱞᱟᱝᱟ, ᱢᱤᱫᱴᱷᱮᱱ ᱠᱟᱹᱴᱤᱡ ᱮᱛᱚᱢᱮᱫ ᱠᱟᱱᱟᱢ, ᱦᱮᱸ? ᱦᱮᱸ, ᱟᱫᱚ ᱧᱮᱞ ᱢᱮ ᱜᱚᱢᱠᱮ, ᱤᱧ ᱦᱟᱸᱜ ᱡᱚᱛᱚ ᱵᱟᱝ, ᱢᱤᱫᱴᱟᱝ ᱮᱛᱚᱢᱮᱫᱟ, ᱡᱚᱛᱚ ᱜᱮ ᱴᱷᱤᱠ ᱜᱮᱛᱟᱢᱟ, ᱢᱤᱫᱴᱟᱝ ᱮᱛᱚᱢᱮᱫᱟᱢ᱾ ᱦᱮᱸ, ᱡᱚᱛᱚ ᱡᱟᱱᱛᱟ ᱢᱟᱱ ᱠᱟᱛᱮ ᱫᱚ ᱵᱟᱹᱧ ᱡᱚᱱᱢᱚ ᱟᱠᱟᱱᱟ ᱤᱧ ᱦᱚᱸ᱾ ᱵᱟᱝ, ᱡᱚᱛᱚ ᱜᱮ ᱟᱢ ᱫᱚᱢ ᱴᱷᱤᱠ ᱜᱮᱢ ᱞᱟᱹᱭᱮᱫ ᱛᱟᱵᱚᱱᱟ, ᱢᱤᱫ ᱡᱟᱭᱜᱟ ᱨᱮᱢ ᱮᱛᱚᱢᱮᱫ ᱛᱟᱵᱚᱱᱟ᱾ ᱦᱮᱸ, ᱢᱟ ᱞᱟᱹᱭ ᱢᱮ᱾ ᱮᱛᱚᱢ ᱫᱚ ᱚᱠᱟᱨᱮ ᱞᱟᱹᱭᱟᱢ ᱠᱟᱹᱱᱟᱹᱧ᱾ ᱮᱛᱚᱢ ᱫᱚ ᱱᱚᱜᱼᱚᱭ ᱡᱮ ᱥᱟᱱᱟᱢᱟᱜ ᱜᱮᱢ ᱞᱟᱹᱭᱮᱫᱟ, ᱴᱷᱤᱠᱟᱹᱱ ᱜᱮᱭᱟ, ᱟᱹᱰᱤ ᱟᱹᱰᱤ ᱥᱟᱨᱦᱟᱣ, ᱢᱮᱱᱠᱷᱟᱱ ᱢᱤᱫ ᱡᱟᱭᱜᱟ ᱨᱮᱢ ᱮᱛᱚᱢ ᱮᱫᱟ᱾ ᱦᱮᱸ, ᱢᱟ ᱮᱛᱚᱢ ᱫᱚ ᱢᱤᱫᱴᱮᱱ ᱡᱟᱭᱜᱟ ᱨᱮᱱᱟᱜ ᱞᱟᱹᱭ ᱛᱤᱧ ᱢᱮ, ᱤᱧ ᱚᱱᱟ ᱦᱚᱸᱧ, ᱛᱟᱦᱚᱞᱮ ᱤᱧ ᱡᱩᱫᱤ ᱯᱟᱪᱮ ᱵᱟᱹᱧ ᱵᱟᱲᱟᱭ ᱠᱷᱟᱡ ᱤᱧ ᱚᱸᱰᱮᱧ ᱥᱩᱫᱷᱨᱟᱹᱜᱼᱟ᱾ ᱮᱛᱚᱢ ᱫᱚ ᱱᱚᱰᱮ ᱛᱟᱢ ᱟᱢᱟᱜ ᱱᱚᱜᱼᱚᱭ ᱡᱮ ᱥᱟᱹᱨᱤ ᱫᱷᱚᱨᱚᱢᱮᱢ ᱞᱟᱹᱞᱟᱹᱭ ᱠᱟᱱᱟ ᱛᱚ? ᱦᱮᱸ, ᱢᱟᱱᱮ ᱥᱟᱹᱨᱤ ᱥᱟᱹᱨᱤᱧ ᱞᱟᱹᱭ ᱠᱟᱱᱟ, ᱥᱟᱹᱨᱤ ᱥᱟᱹᱨᱤᱧ ᱠᱟᱹᱢᱤ ᱠᱟᱱᱟ, ᱥᱟᱹᱨᱤ ᱞᱟᱹᱭ ᱠᱟᱱᱟ, ᱥᱟᱹᱨᱤ ᱫᱷᱚᱨᱚᱢ, ᱦᱮᱸ ᱥᱮ? ᱥᱟᱹᱨᱤ ᱫᱷᱚᱨᱚᱢ᱾ ᱟᱫᱚ ᱱᱚᱰᱮ ᱞᱟᱝ ᱠᱩᱞᱤᱭᱮᱫ ᱢᱮᱭᱟ᱾ ᱦᱮᱸ᱾ ᱟᱵᱚ ᱫᱚ ᱵᱟᱨᱭᱟ ᱨᱮᱵᱚᱱ ᱠᱷᱤᱯᱤᱨᱤᱜ ᱠᱟᱱᱟ ᱛᱚ, ᱞᱟᱹᱭ ᱜᱟᱱᱚᱜᱼᱟ᱾ ᱟᱨᱚ ᱰᱷᱮᱨ ᱨᱮ᱾ ᱱᱤᱛᱚᱜ ᱫᱚ ᱟᱵᱚ ᱫᱚ ᱰᱷᱮᱨ ᱫᱚ ᱰᱷᱮᱨ ᱜᱮ, ᱱᱤᱛᱚᱜ ᱫᱚ ᱵᱮᱥᱤᱨ ᱵᱷᱟᱜᱽ ᱫᱚ ᱵᱟᱨᱭᱟ ᱪᱮᱛᱟᱱ ᱨᱮ, ᱥᱟᱹᱨᱤ ᱟᱨ ᱥᱟᱨᱱᱟ ᱛᱚ᱾ ᱥᱟᱹᱨᱤ ᱫᱚ, ᱥᱟᱹᱨᱤ ᱥᱩᱢᱩᱝ ᱫᱚ ᱪᱮᱫ ᱠᱟᱱ, ᱥᱟᱹᱨᱤ ᱫᱚ ᱪᱮᱫ ᱠᱚ ᱞᱟᱹᱭᱟ, ᱥᱟᱨ ᱫᱚ ᱪᱮᱫ ᱠᱚ ᱞᱟᱹᱭᱟ? ᱥᱟᱹᱨᱤ ᱥᱩᱢᱩᱝ ᱞᱟᱹᱭ ᱢᱮ, ᱥᱟᱨᱱᱟ ᱥᱩᱢᱩᱝ ᱤᱧ ᱞᱟᱹᱭᱮᱫᱟ᱾ ᱥᱟᱹᱨᱤ ᱫᱚ ᱪᱮᱫ ᱠᱚ ᱞᱟᱹᱭᱟ? ᱟᱪᱪᱷᱟ, ᱱᱤᱛᱚᱜ ᱟᱢ ᱥᱟᱹᱨᱤ ᱥᱟᱹᱨᱤᱢ ᱞᱟᱹᱭᱫᱟ ᱥᱮ ᱮᱲᱮ ᱮᱲᱮᱢ ᱞᱟᱹᱭᱫᱟ? ᱥᱟᱹᱨᱤ ᱥᱟᱹᱨᱤᱧ ᱨᱚᱲ ᱮᱫᱟ, ᱥᱟᱹᱨᱤ ᱫᱚ ᱪᱮᱫ ᱠᱚ ᱞᱟᱹᱭᱟ? ᱜᱮ ᱥᱟᱹᱨᱤ ᱫᱚ᱾ ᱡᱟᱦᱟᱸ ᱥᱟᱹᱨᱤ ᱥᱟᱹᱨᱤ ᱤᱧ ᱥᱮᱫᱟᱭ ᱨᱮᱱᱟᱜ ᱫᱚ ᱛᱟᱦᱚᱞᱮ ᱛᱟᱲᱟ ᱚᱰᱚᱠ ᱦᱩᱭᱩᱜ ᱛᱤᱧᱟᱹ ᱟᱢ ᱞᱮᱠᱟ᱾ ᱛᱟᱦᱚᱞᱮ ᱚᱱᱟ ᱫᱚ ᱥᱚᱢᱚᱭ ᱞᱟᱜᱟᱜᱼᱟ᱾ ᱛᱟᱦᱚᱞᱮ ᱱᱤᱛᱚᱜ ᱟᱢ ᱥᱟᱹᱨᱤ ᱥᱟᱹᱨᱤᱢ ᱨᱚᱲᱟᱹᱧ ᱠᱟᱱᱟ ᱥᱮ ᱮᱲᱮ ᱮᱲᱮ, ᱚᱠᱟᱴᱟᱜ ᱠᱟᱛᱷᱟᱢ ᱞᱟᱹᱭᱟ? ᱥᱮ ᱟᱢ ᱥᱟᱨᱱᱟ ᱥᱟᱨᱱᱟᱢ ᱨᱚᱲᱟᱹᱧ ᱠᱟᱱᱟ ᱥᱮ ᱥᱟᱹᱨᱤ ᱥᱟᱹᱨᱤ, ᱚᱠᱟᱴᱟᱜ ᱠᱟᱛᱷᱟᱢ ᱞᱟᱹᱭᱟ ᱱᱚᱰᱮ ᱞᱟᱹᱭ ᱢᱮ? ᱥᱟᱹᱨᱤ ᱥᱟᱹᱨᱤ ᱜᱤᱧ ᱨᱚᱲᱮᱫ ᱛᱟᱞᱟᱝ, ᱚᱸᱰᱮ ᱥᱟᱹᱨᱤ ᱟᱨ ᱥᱟᱨᱱᱟ ᱫᱚᱵᱚᱱ ᱠᱷᱟᱹᱯᱟᱹᱨᱤᱜ ᱠᱟᱱᱟ ᱛᱚ᱾ ᱥᱟᱹᱨᱤ ᱥᱟᱹᱨᱤᱢ ᱨᱚᱲ ᱠᱟᱱᱟ, ᱥᱟᱹᱨᱤ ᱥᱟᱹᱨᱤᱢ ᱠᱟᱹᱢᱤ ᱠᱟᱱᱟ, ᱥᱟᱹᱨᱤ ᱫᱷᱚᱨᱚᱢ᱾ ᱟᱫᱚ ᱡᱟᱦᱟᱸ ᱜᱮᱢ ᱧᱩᱛᱩᱢ ᱠᱮᱫ ᱟᱢ ᱫᱚ, ᱤᱧ ᱫᱚ ᱵᱟᱹᱧ ᱵᱟᱨᱚᱱ ᱢᱮᱭᱟ᱾ ᱟᱨ ᱱᱚᱰᱮ ᱥᱟᱹᱨᱤ ᱥᱩᱢᱩᱝ ᱫᱚ ᱪᱮᱫ ᱠᱟᱱᱟ ᱛᱟᱦᱚᱞᱮ? ᱥᱟᱹᱨᱤ ᱥᱩᱢᱩᱝ ᱫᱚ ᱥᱟᱹᱨᱤ ᱨᱮᱱᱟᱜ ᱡᱟᱝ ᱛᱮᱫ ᱠᱟᱱᱟ᱾ ᱢᱟᱱᱮ ᱟᱢ ᱦᱟᱹᱛᱲᱟᱹ ᱞᱮᱠᱷᱟᱱ ᱡᱟᱝ ᱛᱮᱫ ᱧᱟᱢᱟ, ᱚᱸᱰᱮ ᱦᱮᱪᱚᱝ ᱵᱟᱧᱪᱚᱝ ᱫᱚ ᱵᱟᱹᱱᱩᱜᱼᱟ᱾ ᱥᱮ ᱦᱮᱪᱚᱝ ᱦᱚᱸ ᱵᱟᱹᱱᱩᱜᱼᱟ, ᱵᱟᱧᱪᱚᱝ ᱦᱚᱸ ᱵᱟᱹᱱᱩᱜᱼᱟ, ᱮᱲᱮ ᱦᱚᱸ ᱵᱟᱹᱱᱩᱜᱼᱟ, ᱥᱟᱹᱨᱤ ᱜᱮ ᱢᱮᱱᱟᱜᱼᱟ᱾ ᱟᱞᱟᱝ ᱡᱟᱦᱟᱸ ᱱᱤᱛᱚᱜ ᱢᱳᱵᱟᱭᱤᱞ ᱛᱮᱞᱟᱝ ᱨᱚᱲ ᱠᱟᱱᱟ, ᱤᱧ ᱟᱢ ᱵᱟᱹᱧ ᱧᱮᱞ ᱠᱟᱜ ᱢᱮ, ᱟᱢ ᱦᱚᱸ ᱤᱧ ᱵᱟᱢ ᱧᱮᱞ ᱠᱟᱫᱤᱧᱟ, ᱠᱤᱱᱛᱩ ᱱᱚᱜᱼᱚᱭ ᱡᱮ ᱞᱟᱝ ᱨᱚᱲ ᱠᱟᱱᱟ, ᱱᱚᱣᱟ ᱫᱚ ᱮᱠᱫᱚᱢ ᱨᱚᱲ ᱨᱮᱱᱟᱜ ᱥᱟᱹᱨᱤ ᱨᱮᱞᱟᱝ ᱨᱚᱲ ᱠᱟᱱᱟ, ᱮᱲᱮ ᱨᱮᱫᱚ ᱵᱟᱝ᱾ ᱵᱩᱡᱽ ᱠᱮᱫᱟᱢ? ᱚᱱᱟᱜᱮ ᱥᱟᱹᱨᱤ ᱫᱚ᱾ ᱤᱧ ᱱᱚᱜᱼᱚᱭ ᱡᱮᱢᱚᱱ ᱨᱟᱱᱤᱧ ᱵᱮᱱᱟᱣ ᱮᱫᱟ, ᱨᱟᱱ ᱚᱠᱟᱴᱟᱜ ᱨᱳᱜᱽ ᱨᱮ, ᱚᱸᱰᱮ ᱫᱚ ᱮᱲᱮ ᱮᱲᱮ ᱫᱚ ᱵᱟᱹᱧ ᱵᱮᱱᱟᱣ ᱮᱫᱟ, ᱥᱟᱹᱨᱤ ᱥᱟᱹᱨᱤ᱾ ᱟᱫᱚ ᱟᱢ ᱫᱚ ᱡᱟᱦᱟᱸ ᱜᱮᱢ ᱫᱷᱚᱨᱢᱮᱢ ᱧᱩᱛᱩᱢᱟ, ᱚᱱᱟ ᱫᱚ ᱟᱢᱟᱜ ᱵᱮᱠᱛᱤᱜᱚᱛᱚ ᱵᱮᱯᱟᱨ᱾ ᱤᱧ ᱫᱚ ᱵᱟᱹᱧ ᱟᱯᱚᱛᱛᱤ ᱢᱮᱭᱟ ᱡᱮ ᱟᱢ ᱥᱟᱨᱱᱟ ᱟᱞᱚᱢ ᱯᱟᱞᱚᱱᱟ, ᱵᱤᱫᱤᱱ ᱟᱞᱚᱢ ᱯᱟᱞᱚᱱᱟ, ᱦᱟᱺᱰᱤ ᱫᱷᱟᱨᱟ ᱟᱞᱚᱢ ᱯᱟᱞᱚᱱᱟ, ᱡᱚᱛᱚ ᱜᱮ ᱥᱟᱹᱨᱤ ᱠᱟᱱᱟ᱾ ᱡᱟᱦᱟᱸ ᱴᱷᱮᱡ ᱜᱮ ᱡᱟᱦᱟᱸ ᱧᱩᱛᱩᱢ ᱜᱮᱢ ᱞᱟᱜᱟᱣ ᱟᱠᱟᱫ ᱵᱚᱭᱦᱟ, ᱚᱸᱰᱮ ᱫᱚ ᱟᱢᱟᱜ ᱫᱚ ᱥᱟᱹᱨᱤ ᱢᱮᱱᱟᱜ ᱛᱟᱢᱟ᱾ ᱟᱢ ᱡᱮ ᱦᱤᱞᱳᱜ ᱜᱮ ᱛᱮᱦᱮᱧ ᱥᱟᱹᱨᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱚᱴᱟ ᱵᱷᱟᱨᱚᱛ ᱵᱚᱨᱥᱚ ᱨᱮᱱ 2013 ᱥᱟᱞ ᱨᱮ 7ᱭ 8ᱭ ᱰᱤᱥᱮᱢᱵᱚᱨ ᱨᱮ ᱡᱚᱛᱚ ᱢᱟᱹᱡᱷᱤ ᱛᱮ ᱥᱟᱹᱨᱤ ᱢᱤᱫᱴᱟᱝ ᱵᱚᱱ ᱜᱚᱴᱟ ᱠᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱦᱮᱧ ᱵᱷᱟᱜᱽ ᱮᱱ ᱛᱟᱵᱚᱱᱟ ᱥᱮ᱾ ᱛᱟᱦᱚᱞᱮ ᱚᱸᱰᱮ ᱱᱤᱥᱪᱚᱭ ᱟᱵᱚ ᱢᱩᱫᱽᱨᱮ ᱥᱟᱹᱨᱤ ᱵᱚᱱ ᱮᱲᱮ ᱟᱠᱟᱫᱟ᱾ ᱚᱱᱟ ᱠᱟᱨᱚᱱ ᱛᱮ ᱟᱨᱚ ᱧᱮᱞ ᱢᱮ, ᱱᱚᱜᱼᱚᱭ ᱠᱤᱪᱷᱩ ᱫᱤᱱ 9ᱭ ᱡᱩᱱ ᱨᱮ ᱚᱱᱟ ᱩᱲᱤᱥᱥᱟ ᱥᱮ ᱟᱨᱚ ᱫᱚᱦᱲᱟ ᱠᱚ ᱡᱟᱣᱨᱟ ᱟᱠᱟᱱ ᱛᱟᱵᱚᱱᱟ᱾ ᱛᱟᱦᱚᱞᱮ ᱥᱮᱛᱟ ᱞᱮᱠᱟ ᱵᱚᱱ ᱛᱟᱯᱟᱢ ᱠᱟᱱᱟ, ᱟᱵᱚᱣᱟᱜ ᱥᱟᱹᱨᱤ ᱵᱚ ᱮᱲᱮ ᱜᱚᱫ ᱫᱟᱵᱚᱱ, ᱟᱵᱟᱨ ᱮᱲᱮ ᱠᱷᱚᱱ ᱥᱟᱹᱨᱤ ᱨᱮᱵᱚᱱ ᱦᱤᱡᱩᱜ ᱠᱟᱱᱟ᱾ ᱤᱧ ᱫᱚ ᱤᱱᱠᱟᱹ ᱜᱤᱧ ᱵᱟᱲᱟᱭᱟ᱾ ᱦᱮᱸ, ᱟᱫᱚ ᱚᱠᱚᱭ ᱦᱚᱸ ᱵᱟᱹᱧ ᱵᱤᱨᱳᱫᱷᱤᱛᱟᱭ ᱛᱟᱵᱚᱱᱟ᱾ ᱚᱠᱚᱭ ᱡᱮᱢᱚᱱ ᱵᱚᱸᱜᱟ ᱵᱩᱨᱩ ᱨᱮᱱᱟᱜ ᱠᱟᱛᱷᱟᱢ ᱞᱟᱹᱭ ᱠᱮᱫᱟ, ᱚᱠᱚᱭ ᱪᱮᱫ ᱯᱮ ᱵᱚᱸᱜᱟᱭᱟ, ᱫᱷᱤᱨᱤ ᱯᱮ ᱵᱚᱸᱜᱟᱭᱟ ᱥᱮ ᱫᱟᱨᱮ ᱯᱮ ᱵᱚᱸᱜᱟᱭᱟ, ᱠᱟᱨᱚᱱ ᱤᱧᱟᱹᱜ ᱢᱚᱛ ᱛᱮᱫᱚ ᱟᱢ ᱵᱟᱢ ᱪᱟᱞᱟᱜᱼᱟ ᱟᱨ ᱟᱢᱟᱜ ᱢᱚᱛ ᱛᱮ ᱤᱧ ᱦᱚᱸ ᱵᱟᱹᱧ ᱪᱟᱞᱟᱜᱼᱟ᱾ ᱤᱧ ᱡᱟᱦᱟᱸ ᱥᱟᱹᱨᱤᱧ ᱵᱩᱡᱽ ᱠᱟᱫᱟ ᱥᱟᱱᱛᱟᱲ ᱞᱮᱠᱟ ᱠᱟᱛᱮ, ᱚᱱᱟᱜᱤᱧ ᱵᱟᱛᱟᱣᱟ᱾ ᱵᱟᱝ, ᱚᱱᱟ ᱫᱚ ᱡᱚᱛᱚ ᱜᱮᱢ ᱴᱷᱤᱠ ᱠᱮᱫᱟ᱾ ᱟᱫᱚ ᱱᱚᱰᱮ ᱢᱤᱫᱴᱷᱮᱱ ᱮᱛᱚᱢᱮᱫ ᱛᱟᱞᱟᱝ ᱟᱢ, ᱦᱮᱸ? ᱦᱮᱸ, ᱟᱫᱚ ᱮᱛᱚᱢ ᱫᱚ ᱜᱚᱢᱠᱮ ᱡᱮᱢᱚᱱ ᱟᱢᱮᱢ ᱮᱛᱚᱢ ᱦᱚᱴᱚ ᱠᱟᱫᱟ, ᱟᱢ 14ᱴᱤ ᱡᱤᱱᱤᱥ ᱵᱟᱢ ᱞᱟᱹᱭ ᱦᱚᱴᱚ, ᱤᱧ ᱜᱮ ᱡᱚᱛᱚ ᱠᱷᱚᱱᱤᱧ ᱡᱟᱢᱛᱟ ᱢᱟᱱ ᱠᱟᱱᱟ, ᱤᱧ ᱡᱮᱴᱩᱠᱩᱧ ᱵᱟᱲᱟᱭᱟ, ᱠᱷᱟᱹᱯᱟᱹᱨᱤ ᱫᱚ ᱵᱟᱝ, ᱡᱩᱠᱛᱤ ᱟᱛᱮ ᱞᱟᱝ ᱜᱟᱞᱢᱟᱨᱟᱣ ᱠᱟᱱᱟ, ᱵᱩᱡᱽ ᱫᱟᱢ? ᱦᱮᱸ᱾ ᱦᱳᱭ, ᱟᱫᱚ ᱟᱢ ᱫᱚᱢ ᱯᱨᱚᱪᱟᱨ ᱛᱟᱞᱟᱝ ᱢᱮ, ᱴᱷᱤᱠ ᱜᱮᱭᱟ, ᱚᱥᱩᱵᱤᱫᱷᱟ ᱵᱟᱹᱱᱩᱜ, ᱢᱮᱱᱠᱷᱟᱱ ᱚᱸᱰᱮ ᱮᱛᱚᱢᱚᱜ ᱠᱟᱱ ᱛᱟᱢᱟ ᱟᱢᱟᱜ, ᱦᱮᱸ, ᱢᱤᱫ ᱡᱟᱭᱜᱟ ᱨᱮ᱾ ᱚᱱᱮ ᱡᱮ ᱥᱟᱹᱨᱤ ᱥᱩᱢᱩᱝ, ᱥᱟᱹᱨᱤ, ᱱᱚᱜᱼᱚᱭ ᱟᱵᱚ ᱵᱚᱱ ᱞᱟᱹᱭᱫᱟ ᱥᱟᱹᱨᱤ ᱫᱷᱚᱨᱚᱢ, ᱞᱟᱹᱭ ᱫᱟᱵᱚᱱ ᱛᱚ, ᱟᱵᱚ ᱢᱟᱹᱱᱢᱤ ᱜᱮ᱾ ᱦᱮᱸ᱾ ᱞᱟᱹᱭ ᱫᱟᱵᱚᱱ ᱥᱟᱹᱨᱤ ᱫᱷᱚᱨᱚᱢ᱾ ᱦᱮᱸ, ᱦᱮᱸ᱾ ᱥᱟᱹᱨᱤ ᱫᱷᱚᱨᱚᱢ, ᱚᱱᱟ SARI, ᱥᱟᱹᱨᱤ᱾ ᱦᱮᱸ᱾ ᱥᱟᱹᱨᱤ ᱛᱚ? ᱦᱮᱸ᱾ ᱤᱝᱨᱮᱡᱤ ᱛᱮᱧ ᱞᱟᱹᱭᱟᱢ ᱠᱟᱱ᱾ ᱦᱮᱸ᱾ ᱥᱟᱹᱨᱤ ᱡᱩᱫᱤ ᱦᱩᱭᱱᱟ, ᱟᱨ ᱦᱮᱸ᱾ ᱥᱟᱨᱱᱟ SAR, SARNA, NA, ᱦᱮᱸ, ᱥᱟᱨᱱᱟ᱾ ᱦᱮᱸ᱾ ᱛᱚ ᱱᱚᱰᱮ ᱵᱟᱨᱭᱟ ᱡᱟᱭᱜᱟ ᱨᱮ ᱱᱚᱰᱮ ᱡᱟᱦᱟᱸ ᱧᱟᱢ ᱮᱱᱟ, ᱦᱮᱸ, ᱦᱮᱸ᱾ ᱥᱟᱨᱱᱟ ᱫᱚ ᱥᱟᱨ ᱜᱮ ᱥᱟᱨᱱᱟ ᱵᱚᱱ ᱢᱮᱱᱟ ᱟᱵᱚ ᱫᱚ᱾ ᱦᱮᱸ, ᱟᱨ ᱥᱟᱹᱨᱤ ᱫᱚ ᱪᱮᱫ ᱵᱚᱱ ᱢᱮᱱᱟ? ᱥᱟᱹᱨᱤ ᱥᱩᱢᱩᱝ ᱞᱟᱹᱭ ᱢᱮ᱾ ᱦᱮᱸ, ᱥᱟᱹᱨᱤ ᱫᱚ ᱡᱚᱛᱚ ᱜᱮ ᱥᱟᱹᱨᱤ ᱠᱟᱱᱟ᱾ ᱟᱢ ᱱᱚᱜᱼᱚᱭ ᱡᱮ ᱥᱟᱨᱱᱟᱢ ᱢᱮᱱ ᱠᱮᱫᱟ, ᱚᱱᱟ ᱦᱚᱸ ᱥᱟᱹᱨᱤ ᱠᱟᱱᱟ, ᱟᱨ ᱥᱟᱨᱭᱟᱢ ᱢᱮᱱ ᱠᱮᱫᱟ, ᱚᱱᱟ ᱦᱚᱸ ᱥᱟᱹᱨᱤ ᱠᱟᱱᱟ, ᱟᱨ ᱟᱫᱚ ᱚᱱᱟ ᱠᱷᱟᱹᱛᱤᱨ ᱟᱵᱚ ᱦᱚᱸᱜᱼᱚᱭ ᱡᱮ ᱭᱟ ᱢᱟ ᱫᱚ ᱟᱞᱚᱢ ᱢᱮᱥᱟᱜᱼᱟ᱾ ᱤᱧ ᱪᱮᱫᱠᱟ ᱟᱨᱮ ᱛᱟᱦᱞᱮ ᱟᱢ ᱫᱚ ᱥᱟᱨᱱᱟ, ᱥᱟᱨ ᱠᱚᱛᱮ ᱥᱟᱨᱱᱟ, ᱚᱱᱟ ᱜᱮ ᱥᱟᱨᱱᱟ ᱫᱚ ᱠᱩᱲᱤ ᱠᱟᱛᱷᱟ ᱛᱮ ᱫᱷᱚᱨᱚᱢ ᱧᱩᱛᱩᱢ ᱜᱚᱴᱟᱭᱮᱫ ᱫᱚᱢ, ᱛᱟᱦᱞᱮ ᱚᱱᱛᱮ ᱟᱨᱤᱧ ᱢᱮᱛᱟᱢᱟ᱾ ᱟᱢ ᱭᱟ ᱢᱮᱱ ᱮᱫᱟ, ᱛᱟᱦᱞᱮ ᱟᱢ ᱫᱚ ᱪᱮᱫ ᱮᱢ ᱢᱮᱱᱟ? ᱮ ᱱᱟ, ᱪᱚᱞᱚ ᱱᱟ, ᱦᱟᱯᱮ ᱱᱟ, ᱥᱟᱹᱲᱤ ᱱᱮ, ᱥᱟᱱᱟ, ᱫᱮᱱᱟ, ᱫᱮᱱᱟ ᱱᱟ, ᱦᱤᱡᱩᱜ, ᱚᱱᱠᱟᱧ ᱢᱮᱛᱟᱢᱟ᱾ ᱟᱢ ᱫᱚ ᱭᱟ ᱜᱤᱧ ᱢᱮᱛᱟᱢᱟ ᱥᱮ? ᱡᱩᱫᱤᱢ ᱵᱚᱭᱦᱟ, ᱮ ᱭᱟ, ᱪᱚᱞᱚ ᱭᱟ, ᱦᱟᱯᱮ ᱭᱟ, ᱫᱮᱞᱟ ᱭᱟ, ᱪᱚᱞᱚ ᱭᱟ, ᱜᱟᱰᱟ ᱥᱮᱫ ᱞᱟᱝ ᱪᱟᱞᱟᱜᱼᱟ᱾ ᱠᱚᱲᱟ ᱠᱚᱲᱟ ᱫᱚ ᱚᱱᱠᱟ ᱠᱚ ᱜᱟᱞᱢᱟᱨᱟᱣᱟ ᱥᱮ? ᱦᱮᱸ? ᱛᱟᱦᱞᱮ ᱟᱢ ᱫᱚ ᱱᱟ ᱠᱩᱲᱤ ᱠᱟᱛᱷᱟ ᱥᱟᱨᱱᱟ ᱠᱷᱟᱡ ᱫᱚ ᱫᱚᱢᱮᱢ ᱪᱚᱜ ᱪᱮᱨᱮᱡ ᱮᱫᱟ, ᱟᱨ ᱠᱚᱲᱟ ᱠᱟᱛᱷᱟ ᱥᱟᱨ ᱠᱷᱚᱱ ᱥᱟᱨᱭᱟ ᱠᱟᱛᱷᱟᱧ ᱢᱮᱱ ᱠᱮᱫ, ᱩᱱ ᱫᱚ ᱢᱮᱱᱫᱟ ᱟᱞᱚᱢ ᱢᱮᱱᱟ, ᱭᱟᱢ ᱢᱮᱥᱟᱜᱼᱟ᱾ ᱵᱟᱝ ᱜᱚᱢᱠᱮ, ᱟᱫᱚ ᱦᱳᱭᱛᱳ ᱛᱟᱦᱞᱮ ᱭᱟ ᱟᱵᱚ ᱵᱚᱱ ᱨᱚᱲᱟ ᱥᱮ ᱱᱟ ᱵᱚᱱ ᱢᱮᱥᱟᱜᱼᱟ ᱥᱮ ᱵᱟᱝ? ᱤᱧ ᱢᱮᱱᱫᱟᱹᱧ ᱱᱟ ᱫᱚ ᱠᱩᱲᱤ ᱞᱮᱠᱟ ᱛᱮᱦᱚᱸ ᱠᱚ ᱞᱟᱹᱭᱫᱟ᱾ ᱛᱟᱦᱞᱮ ᱟᱢ ᱫᱚ ᱥᱟᱨᱭᱟ ᱠᱟᱛᱷᱟ ᱢᱮᱱ ᱠᱮᱫ ᱠᱷᱟᱱ ᱫᱚᱢ ᱟᱯᱚᱛᱛᱤᱧ ᱠᱟᱱᱟ, ᱥᱟᱨᱭᱟ ᱠᱟᱛᱷᱟ᱾ ᱵᱟᱝ, ᱵᱟᱝ, ᱠᱚᱲᱟ ᱞᱮᱠᱟ ᱛᱮᱠᱚ ᱞᱟᱹᱭᱟ ᱥᱮ ᱵᱟᱝ? ᱟᱪᱪᱷᱟ, ᱱᱟ ᱫᱚ ᱧᱮᱞ ᱢᱮ, ᱡᱮᱢᱚᱱ ᱥᱟᱵ ᱠᱟᱜ ᱢᱮ, ᱪᱮᱫ ᱠᱟᱱᱟ, ᱠᱟᱱᱟ᱾ ᱟᱫᱚ ᱠᱟᱱᱟ ᱫᱚ ᱦᱩᱭᱩᱜ ᱠᱟᱱᱟ ᱵᱚᱴᱷᱮ, ᱦᱮᱸ ᱠᱟᱱᱟ, ᱦᱮᱸ ᱥᱮ? ᱢᱟᱱᱮ ᱚᱱᱟ ᱫᱚ ᱥᱟᱹᱨᱤ ᱩᱛᱟᱹᱨ ᱠᱟᱱᱟ, ᱢᱟᱱᱮ ᱥᱟᱹᱨᱤ ᱠᱟᱱᱟ, ᱢᱟᱱᱮ ᱥᱟᱹᱨᱤ, ᱥᱟᱹᱨᱤ᱾ ᱦᱮᱸ, ᱟᱫᱚ ᱛᱟᱦᱞᱮ ᱚᱱᱟ ᱞᱮᱠᱟ ᱠᱟᱛᱮ ᱫᱚ, ᱠᱤᱱᱛᱩ ᱟᱢ ᱱᱚᱜᱼᱚᱭ ᱡᱮᱢ ᱞᱟᱹᱭᱟᱹᱧ ᱠᱟᱱᱟ, ᱛᱟᱦᱞᱮ ᱱᱚᱜᱼᱚᱭ ᱡᱮ ᱥᱟᱨᱭᱟ ᱫᱚ ᱵᱟᱝ ᱠᱚ ᱞᱟᱹᱭᱟ, ᱵᱟᱝ ᱢᱮᱱ ᱜᱟᱱᱚᱜᱼᱟ, ᱛᱟᱦᱞᱮ ᱚᱱᱟ ᱠᱟᱛᱷᱟ ᱢᱮᱱᱟᱜ ᱦᱚᱛᱮᱡ ᱛᱮᱜᱮᱧ ᱨᱚᱲ ᱮᱫᱟ, ᱵᱟᱝ ᱛᱟᱦᱮᱸ ᱞᱮᱱᱠᱷᱟᱱ ᱵᱟᱹᱧ ᱨᱚᱲ ᱠᱮᱭᱟ᱾ ᱵᱩᱡᱽ ᱫᱟᱢ? ᱦᱳᱭ, ᱟᱵᱚ ᱢᱟ ᱠᱚᱲᱟ ᱦᱚᱯᱚᱱ ᱫᱚ ᱟᱫᱚ ᱱᱚᱰᱮ ᱫᱚ ᱟᱵᱚᱣᱟᱜ ᱫᱚ ᱟᱹᱛᱩ ᱚᱲᱟᱜ ᱨᱮ ᱢᱤᱫᱴᱟᱝ ᱜᱤᱫᱽᱨᱟᱹ ᱡᱮᱢᱚᱱ ᱵᱚᱱ ᱪᱷᱟᱹᱴᱭᱟᱹᱨᱮᱭᱟ, ᱛᱮᱦᱮᱧ ᱵᱷᱟᱨᱚᱛ ᱨᱮᱱ ᱥᱟᱱᱛᱟᱲ ᱠᱚ ᱟᱛᱮ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱜᱮ ᱡᱩᱫᱤ ᱥᱟᱨᱱᱟ ᱜᱮᱠᱚ ᱪᱷᱟᱹᱴᱭᱟᱹᱨ ᱠᱮᱭᱟ, ᱤᱧ ᱵᱟᱛᱟᱣ ᱠᱤᱭᱟᱹᱧ᱾ ᱟᱨ ᱪᱷᱟᱹᱴᱭᱟᱹᱨ ᱟᱠᱟᱱ ᱫᱚ ᱵᱟᱢ ᱵᱟᱲᱟᱭ ᱛᱟᱵᱚᱱ ᱛᱮ? ᱦᱮᱸ? ᱯᱤᱞᱪᱩ ᱛᱟᱹᱠᱤᱱ ᱠᱷᱚᱱᱟᱜ ᱪᱷᱟᱹᱴᱭᱟᱹᱨ ᱟᱠᱟᱱ ᱥᱟᱨᱱᱟ ᱜᱮ ᱥᱟᱨ ᱛᱮᱵᱚᱱ ᱥᱟᱹᱜᱩᱱ ᱟᱠᱟᱫ ᱛᱮ ᱥᱟᱨᱱᱟ, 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 ᱚᱱᱟ ᱜᱮ ᱥᱟᱨᱱᱟ ᱵᱟᱝ ᱠᱚ ᱞᱟᱹᱭ ᱠᱟᱫᱟ᱾ ᱩᱱ ᱥᱚᱢᱚᱭ ᱵᱷᱟᱨᱚᱛ ᱡᱟᱠᱟᱛ ᱢᱟᱹᱡᱷᱤ ᱢᱟᱰᱣᱟ ᱦᱚᱸ ᱵᱟᱠᱚ ᱞᱟᱹᱭ ᱠᱟᱫᱟ ᱠᱚ᱾ ᱟᱨ ᱮᱥᱮᱠᱟ ᱠᱚ ᱩᱱ ᱫᱚ ᱯᱤᱞᱪᱩ ᱠᱷᱚᱡ ᱠᱚ ᱥᱟᱨ ᱠᱚ ᱥᱟᱨᱱᱟ ᱠᱟᱫᱟ ᱥᱮ ᱩᱢᱩᱠ ᱠᱟᱫᱟ ᱠᱚ, ᱚᱱᱟ ᱟᱞᱮ ᱫᱚ ᱩᱱ ᱡᱚᱠᱷᱚᱱ ᱪᱤᱠᱤ ᱞᱮ, ᱱᱚᱣᱟ ᱠᱚᱨᱮ ᱢᱟᱥᱴᱟᱨ ᱵᱟᱠᱚ ᱛᱟᱦᱮᱸ ᱞᱮᱱᱟ, ᱟᱞᱮ ᱜᱮᱞᱮ ᱚᱱᱟ ᱥᱟᱜᱮᱱ ᱥᱟᱠᱟᱢ ᱵᱳᱭ ᱠᱚ ᱮᱢᱟᱞᱮ ᱠᱟᱱ ᱛᱟᱦᱮᱱᱟ, ᱱᱚᱣᱟ ᱯᱨᱟᱭᱢᱟᱨᱤ ᱠᱚᱨᱮ ᱚᱠᱚᱭ ᱯᱟᱲᱦᱟᱣ ᱢᱮᱭᱟᱭ? ᱦᱮᱸ, ᱱᱚᱜᱼᱚ ᱱᱟ ᱡᱮ ᱥᱟᱨ ᱯᱤᱞᱪᱩ ᱠᱷᱚᱱ ᱜᱮ ᱥᱟᱨ ᱠᱚ ᱥᱟᱨᱱᱟ, ᱱᱚᱣᱟ ᱠᱚ ᱵᱩᱡᱷᱟᱹᱣ ᱵᱟᱠᱚ ᱵᱩᱡᱷᱟᱹᱣ ᱟᱠᱟᱫ ᱞᱮᱭᱟ᱾ ᱟᱨ ᱚᱱᱟ ᱡᱮ ᱞᱟᱠᱪᱟᱨ ᱥᱮᱨᱮᱧ, ᱚᱱᱟ 5 ᱴᱟᱠᱟ ᱠᱟᱛᱮ ᱠᱚ ᱦᱟᱛᱟᱣᱮᱫ ᱛᱟᱦᱮᱱᱟ, ᱚᱱᱟ ᱨᱮᱦᱚᱸ ᱥᱟᱨᱱᱟ ᱠᱟᱛᱷᱟ ᱵᱟᱝ ᱛᱟᱦᱮᱸ ᱞᱮᱱᱟ, ᱱᱮᱛᱟᱨ ᱠᱚ ᱮᱰ ᱠᱟᱫᱟ ᱠᱚ᱾ ᱵᱟᱝ, ᱛᱟᱦᱚᱞᱮ ᱚᱱᱟ ᱫᱚ ᱞᱟᱠᱪᱟᱨ ᱥᱮᱨᱮᱧ ᱨᱮ ᱚᱱᱟ ᱥᱟᱹᱨᱤᱭᱟᱜ ᱠᱟᱱᱟ ᱥᱮ ᱮᱲᱮᱭᱟᱜ ᱠᱟᱱᱟ? ᱛᱟᱦᱚᱞᱮ ᱜᱚᱢᱠᱮ, 2003 ᱥᱟᱞ 22 ᱰᱤᱥᱮᱢᱵᱚᱨ ᱥᱟᱱᱛᱟᱲ ᱵᱷᱟᱥᱟ ᱥᱚᱝᱵᱤᱫᱷᱟᱱ ᱨᱮ ᱥᱤᱠᱨᱤᱛᱤ ᱦᱟᱹᱨᱤᱡ ᱫᱚ ᱩᱱ ᱫᱚ ᱫᱷᱚᱨᱚᱢ ᱨᱮᱱᱟᱜ ᱠᱟᱛᱷᱟ ᱫᱚ ᱵᱟᱝ ᱨᱟᱠᱟᱵ ᱞᱮᱱ ᱫᱚ ᱥᱟᱨᱱᱟ ᱫᱚ᱾ ᱦᱮᱸ, ᱩᱱ ᱫᱚ ᱛᱮ ᱡᱟᱹᱯᱤᱫ ᱠᱟᱜ ᱛᱟᱦᱮᱱᱟ ᱵᱚᱱ ᱥᱮ ᱪᱮᱫ? ᱤᱧ ᱵᱟᱝ, ᱚᱱᱟ ᱛᱚ ᱴᱷᱤᱠ ᱜᱮᱢ ᱞᱟᱹᱭᱮᱫ, ᱢᱮᱱᱠᱷᱟᱱ ᱨᱤᱞᱤᱡᱤᱭᱚᱱ ᱫᱚ ᱪᱮᱫ ᱛᱟᱦᱮᱸ ᱠᱟᱱᱟ ᱟᱵᱚᱣᱟᱜ? ᱟᱫᱚ ᱨᱤᱞᱤᱡᱤᱭᱚᱱ ᱫᱚ ᱧᱮᱞ ᱢᱮ, ᱟᱢ ᱫᱚ ᱨᱤᱞᱤᱡᱤᱭᱚᱱ ᱫᱚ ᱥᱟᱹᱨᱤ ᱛᱟᱦᱮᱱᱟ ᱥᱮ ᱮᱲᱮ ᱛᱟᱦᱮᱱᱟ, ᱚᱱᱟ ᱫᱚ ᱟᱢ ᱫᱚ ᱟᱢ ᱞᱮᱠᱟ ᱠᱟᱛᱮ ᱦᱟᱹᱛᱲᱟᱹᱣ ᱧᱮᱞ ᱢᱮ᱾ ᱟᱨ ᱴᱨᱟᱭᱵᱮᱞ ᱫᱚ ᱪᱮᱫ ᱵᱚᱱ ᱢᱮᱛᱟᱭᱟ ᱞᱟᱦᱟᱛᱮ? ᱟᱫᱚ ᱴᱨᱟᱭᱵᱮᱞ ᱫᱚ ᱧᱮᱞ ᱢᱮ, ᱟᱢ ᱱᱤᱛᱚᱜ ᱱᱤᱭᱟᱹ ᱢᱟᱲᱟᱝ ᱪᱮᱫ ᱠᱚ ᱢᱮᱛᱟ ᱵᱚᱱ ᱠᱟᱱ ᱛᱟᱦᱮᱱᱟ ᱥᱚᱨᱠᱟᱨ, ᱛᱚᱯᱚᱥᱤᱞᱤ ᱩᱯᱚᱡᱟᱹᱛᱤ᱾ ᱱᱤᱛᱚᱜ ᱪᱤᱠᱟᱹ ᱠᱟᱜ ᱵᱚᱱᱟ ᱠᱚ ᱡᱚᱱᱚᱡᱟᱹᱛᱤ᱾ ᱛᱟᱦᱚᱞᱮ ᱥᱚᱨᱠᱟᱨ ᱡᱟᱦᱟᱸ ᱞᱮᱠᱟ ᱟᱢᱮ ᱟᱹᱭᱠᱟᱹᱣ ᱢᱮᱭᱟ, ᱚᱱᱠᱟ ᱞᱮᱠᱟᱭ ᱧᱩᱢ ᱢᱮᱭᱟ᱾ ᱛᱟᱦᱚᱞᱮ ᱟᱢᱟᱜ ᱠᱤ ᱱᱤᱡᱚᱥᱥᱚ ᱵᱮᱠᱛᱤᱜᱚᱛᱚ ᱟᱢᱟᱜ ᱥᱟᱫᱷᱤᱱᱚᱛᱟ ᱵᱟᱹᱱᱩᱜ ᱛᱟᱢᱟ ᱡᱮ ᱤᱧ ᱫᱚ ᱠᱟᱱᱟ ᱵᱟᱹᱧ ᱧᱩᱢ ᱦᱚᱪᱚᱣᱟᱜᱼᱟ, ᱠᱷᱚᱲᱫᱟ ᱵᱟᱹᱧ ᱧᱩᱢ ᱦᱚᱪᱚᱣᱟᱜᱼᱟ, ᱴᱩᱨᱟᱹ ᱵᱟᱹᱧ ᱧᱩᱢ ᱦᱚᱪᱚᱣᱟᱜᱼᱟ, ᱴᱤᱨᱟᱹ ᱵᱟᱹᱧ ᱧᱩᱢ ᱦᱚᱪᱚᱣᱟᱜᱼᱟ? ᱛᱟᱦᱚᱞᱮ ᱟᱢᱟᱜ ᱞᱮᱠᱟ ᱠᱟᱛᱮ ᱥᱟᱫᱷᱤᱱᱚᱛᱟ ᱵᱟᱹᱱᱩᱜ ᱛᱟᱢᱟ? 1947 15 ᱟᱜᱚᱥᱴ ᱵᱷᱟᱨᱚᱛ ᱥᱟᱫᱷᱤᱱ ᱵᱷᱟᱨᱚᱛ ᱨᱮ ᱟᱢ ᱞᱮᱠᱟ ᱠᱟᱛᱮ ᱧᱩᱛᱩᱢ ᱦᱟᱛᱟᱣ ᱨᱮᱱᱟᱜ, ᱥᱚᱨᱠᱟᱨ ᱡᱟᱦᱟᱸ ᱜᱮ ᱦᱟᱲᱮᱫ ᱯᱟᱴᱮᱫ ᱧᱩᱛᱩᱢ ᱢᱮᱭᱟ, ᱚᱱᱟ ᱜᱮ 12 ᱢᱟᱥᱮᱢ ᱦᱟᱛᱟᱣᱟ ᱥᱮ ᱪᱮᱫ? ᱟᱫᱚ ᱡᱚᱛᱚ ᱜᱮᱢ ᱞᱟᱹᱭᱫᱟ ᱱᱟᱯᱟᱭ ᱠᱟᱛᱷᱟ, ᱢᱤᱫ ᱴᱷᱮᱱᱮᱢ ᱮᱛᱚᱢ ᱠᱚᱜ ᱠᱟᱛᱷᱟ ᱞᱟᱝ ᱠᱟᱱᱟ, ᱚᱱᱟᱜᱮ ᱢᱮᱱ ᱠᱟᱛᱷᱟ ᱫᱚ᱾ ᱦᱮᱸ, ᱤᱧ ᱛᱚᱨᱚᱯ ᱧᱮᱞ ᱢᱮ, ᱥᱟᱹᱨᱤ ᱨᱮ ᱤᱧᱟᱹᱜ ᱠᱳᱱᱳ ᱮᱛᱚᱢ ᱜᱮ ᱵᱟᱹᱱᱩᱜᱼᱟ᱾ ᱡᱩᱫᱤᱧ ᱵᱟᱹᱲᱤᱡ ᱮ ᱨᱮᱦᱚᱸ, ᱚᱱᱟ ᱦᱚᱸ ᱠᱤᱱᱛᱩ ᱚᱱᱟ ᱥᱟᱹᱨᱤ ᱵᱟᱹᱲᱤᱡ ᱠᱟᱱᱟ᱾ ᱚᱱᱟᱛᱤᱧ ᱞᱟᱹᱭᱟᱢ ᱠᱟᱱᱟ᱾ ᱡᱮᱢᱚᱱ ᱤᱧᱟᱹᱜ ᱮᱛᱚᱢ ᱫᱚᱢ ᱥᱟᱵ ᱨᱟᱠᱟᱵ ᱮᱫᱟ, ᱟᱢᱟᱜ ᱮᱛᱚᱢᱤᱧ ᱥᱟᱵ ᱨᱟᱠᱟᱵ ᱮᱫᱟ, ᱩᱠᱩᱨᱮᱢ ᱢᱮᱱᱫᱟ? ᱛᱟᱦᱚᱞᱮ ᱤᱧ ᱥᱟᱹᱨᱤ ᱵᱟᱹᱧ ᱧᱩᱛᱩᱢ ᱵᱟᱹᱧ ᱨᱟᱠᱟᱵ ᱠᱟᱱᱟ᱾ ᱛᱟᱦᱚᱞᱮ ᱧᱮᱞ ᱢᱮ, ᱦᱚᱲᱟᱜ ᱧᱮᱞ ᱢᱮ, ᱪᱟᱹᱨᱱᱤ ᱨᱮᱱᱟᱜ ᱵᱷᱩᱜᱟᱹᱜ ᱫᱚ ᱥᱩᱭ ᱫᱚ ᱥᱚᱵ ᱥᱚᱢᱚᱭ ᱜᱮ ᱧᱮᱞᱟ ᱡᱮ ᱪᱟᱹᱨᱱᱤ ᱨᱮᱱᱟᱜ ᱢᱟᱨᱟᱝ ᱢᱟᱨᱟᱝ ᱵᱷᱩᱜᱟᱹᱜ, ᱟᱨ ᱥᱩᱭ ᱨᱮᱱᱟᱜ ᱰᱮᱠᱮ ᱥᱮᱫ ᱜᱮ ᱵᱷᱩᱜᱟᱹᱜ ᱢᱮᱱᱟᱜ ᱛᱟᱭᱟ ᱥᱩᱭ ᱨᱮᱱᱟᱜ, ᱚᱱᱟ ᱫᱚ ᱵᱟᱭ ᱧᱮᱞ ᱧᱟᱢᱟ᱾ ᱟᱫᱚ ᱚᱱᱟ ᱞᱮᱠᱟᱛᱮᱧ ᱜᱚᱢᱠᱮ ᱢᱮᱛᱟᱢ ᱠᱟᱱᱟ, ᱧᱮᱞ ᱢᱮ, ᱤᱧᱦᱚᱸ ᱫᱚᱢᱮ ᱢᱟᱨᱟᱝ ᱡᱟᱱᱛᱟ ᱢᱟᱱ ᱫᱚᱧ ᱵᱟᱝ ᱠᱟᱱᱟ᱾ ᱟᱢ ᱡᱮᱢᱚᱱ ᱪᱮᱫ ᱞᱮᱠᱟ, ᱤᱧᱦᱚᱸ ᱚᱱᱠᱟ ᱯᱟᱸᱡᱟ ᱨᱮ ᱢᱤᱱᱟᱹᱧᱟ, ᱥᱟᱹᱨᱤᱧ ᱯᱟᱸᱡᱟᱭᱮᱫᱟ᱾ ᱟᱨ ᱟᱢ ᱡᱮ ᱱᱚᱜᱼᱚᱭ ᱯᱟᱸᱡᱟ ᱠᱟᱛᱮᱢ ᱯᱷᱳᱱ ᱠᱟᱫᱤᱧᱟ, ᱟᱢ ᱫᱚ ᱥᱟᱹᱨᱤ ᱥᱟᱹᱨᱤ ᱜᱮᱢ ᱯᱟᱸᱡᱟ ᱧᱟᱢ ᱠᱟᱫᱤᱧ ᱛᱮ ᱛᱮᱦᱮᱧ ᱞᱟᱝ ᱜᱟᱯᱟᱞᱢᱟᱨᱟᱣ ᱠᱟᱱᱟ᱾ ᱟᱫᱚ ᱛᱟᱦᱚᱞᱮ ᱱᱚᱜᱼᱚᱭ ᱤᱧᱟᱹᱜ ᱫᱚ ᱤᱧᱟᱹᱜ ᱜᱚᱞᱚᱛ ᱢᱮᱱᱟᱜᱼᱟ, ᱱᱚᱣᱟ ᱫᱚᱢ ᱞᱟᱹᱭᱫᱟ, ᱛᱟᱦᱚᱞᱮ ᱟᱢ ᱚᱸᱰᱮ ᱡᱮᱢᱚᱱ ᱥᱟᱹᱛᱤ ᱵᱟᱢ ᱞᱟᱹᱭ ᱫᱟᱲᱮᱭᱟᱫᱟ, ᱛᱤᱱᱟᱹᱜ ᱛᱟᱹᱨᱤᱠᱷ ᱨᱮ ᱥᱟᱨᱱᱟ ᱠᱚ ᱜᱚᱴᱟ ᱠᱮᱫᱟ ᱚᱱᱟ ᱵᱟᱢ ᱞᱟᱹᱭ ᱫᱟᱲᱮᱭᱟᱫᱟ᱾ ᱟᱨ ᱤᱧ ᱴᱷᱮᱱ ᱮᱠᱫᱚᱢ ᱰᱚᱠᱩᱢᱮᱱᱴᱥ ᱢᱮᱱᱟᱜᱼᱟ, 2001 ᱥᱟᱞ ᱨᱮ ᱦᱩᱜᱽᱞᱤ ᱛᱟᱞᱟᱞᱯᱟᱲ ᱨᱮ ᱥᱟᱨᱱᱟ ᱠᱚ ᱯᱟᱥᱱᱟᱣ ᱞᱮᱫᱟ, ᱡᱟᱦᱟᱸᱭ ᱢᱟᱹᱡᱷᱤ ᱵᱟᱵᱟ, ᱵᱷᱟᱨᱚᱛ ᱡᱟᱠᱟᱛ ᱢᱟᱹᱡᱷᱤ ᱢᱟᱰᱣᱟ ᱱᱤᱛᱭᱟᱱᱚᱱᱫᱚ ᱦᱮᱢᱵᱨᱚᱢ, ᱤᱧ ᱴᱷᱮᱱ ᱡᱚᱛᱚ ᱰᱚᱠᱩᱢᱮᱱᱴᱥ ᱢᱮᱱᱟᱜᱼᱟ, ᱤᱧ ᱰᱚᱠᱩᱢᱮᱱᱴᱥ ᱥᱟᱯᱮᱠᱷ ᱠᱷᱚᱱ ᱠᱟᱛᱷᱟᱧ ᱨᱚᱲ ᱠᱟᱱᱟ᱾ ᱤᱧ ᱚᱠᱚᱭ ᱦᱚᱸ ᱵᱟᱹᱧ ᱵᱤᱨᱳᱫᱷᱤᱛᱟᱭᱮᱫ ᱯᱮᱭᱟ, ᱟᱯᱮ ᱡᱟᱦᱟᱸ ᱞᱮᱠᱟ ᱠᱟᱛᱮ ᱥᱟᱹᱨᱤ ᱯᱮ ᱯᱟᱸᱡᱟᱭᱮᱫᱟ, ᱡᱟᱦᱟᱸ ᱧᱩᱛᱩᱢ ᱛᱮᱜᱮ ᱦᱩᱭᱩᱜ ᱚᱸᱰᱮ ᱥᱟᱹᱨᱤ ᱫᱚ ᱥᱟᱹᱨᱤ ᱛᱟᱦᱮᱱ ᱛᱟᱯᱮᱭᱟ᱾ ᱟᱞᱟᱝ ᱱᱤᱛᱚᱜ ᱞᱟᱝ ᱨᱚᱲ ᱨᱚᱯᱚᱲ ᱠᱟᱱᱟ, ᱧᱮᱞ ᱢᱮ, ᱟᱢ ᱛᱩᱞᱩᱡ ᱤᱧ ᱠᱷᱟᱹᱯᱟᱹᱨᱤ ᱮᱱᱟ, ᱫᱚᱢᱮ ᱤᱧᱟᱹᱜ ᱠᱳᱱᱳ ᱞᱟᱵᱷ ᱦᱩᱭᱩᱜᱼᱟ? 100 ᱴᱟᱠᱟ ᱥᱮ 200 ᱴᱟᱠᱟ ᱥᱮ ᱟᱢᱟᱜ ᱜᱮ ᱞᱟᱵᱷ ᱦᱩᱭᱩᱜᱼᱟ? ᱡᱩᱠᱛᱤ ᱛᱟᱞᱟᱛᱮ ᱵᱚᱭᱦᱟ ᱥᱟᱱᱛᱟᱲ ᱫᱚ ᱥᱟᱱᱛᱟᱲ ᱞᱮᱠᱟ ᱠᱟᱛᱮᱫ ᱢᱟᱹᱡᱷᱤ ᱯᱟᱨᱜᱟᱱᱟ ᱟᱹᱨᱤ ᱥᱟᱱᱛᱟᱲ ᱜᱮᱵᱚᱱ ᱢᱟᱱᱟᱣ ᱵᱟᱛᱟᱣ ᱮᱫᱟ᱾ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱸᱰᱮ ᱠᱤ ᱮᱴᱟᱜ ᱟᱹᱫᱤᱵᱟᱹᱥᱤ ᱯᱮ ᱢᱮᱥᱟ ᱟᱠᱟᱫ ᱠᱚᱣᱟ? ᱢᱟᱹᱡᱷᱤ ᱯᱚᱫᱽ ᱠᱚ ᱦᱟᱛᱟᱣ ᱟᱠᱟᱫ ᱛᱟᱯᱮᱭᱟ? ᱥᱮ ᱯᱟᱨᱜᱟᱱᱟ ᱠᱚ, ᱟᱫᱚ ᱜᱚᱢᱠᱮ, ᱱᱚᱣᱟᱢ ᱞᱟᱹᱭ ᱠᱮᱫᱟ, ᱟᱞᱮ ᱱᱚᱣᱟ ᱵᱮᱝᱜᱚᱞ ᱨᱮ, ᱦᱮᱸ᱾ ᱟᱨ ᱡᱚᱠᱷᱚᱱ ᱯᱷᱮᱠ ᱮᱥᱴᱤ ᱡᱚᱠᱷᱚᱱ ᱫᱟᱵᱟᱣ ᱵᱚᱱ ᱪᱮᱥᱴᱟᱭᱮᱫ ᱟᱵᱚ, ᱦᱮᱸ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 17 ᱥᱚᱝᱜᱚᱴᱷᱚᱱ ᱠᱷᱚᱱᱟᱜ ᱞᱮ ᱞᱟᱲᱟᱜ ᱠᱟᱱᱟ, ᱱᱚᱣᱟᱢ ᱵᱟᱲᱟᱭᱟ? ᱵᱟᱢ ᱵᱟᱲᱟᱭᱟ, ᱚᱱᱟ ᱠᱚᱫᱚ ᱩᱱᱟᱹᱜ ᱫᱚ ᱟᱹᱣᱨᱤᱢ ᱵᱟᱲᱟᱭ ᱛᱟᱵᱚᱱ᱾ ᱧᱮᱞ ᱢᱮ ᱜᱚᱢᱠᱮ, ᱟᱢ ᱛᱟᱦᱞᱮ ᱤᱧ ᱪᱮᱫ ᱛᱮ ᱨᱟᱱᱤᱧ ᱵᱟᱲᱟᱭᱟ, ᱫᱷᱟᱹᱛᱩ ᱨᱮᱱᱟᱜ ᱚᱱᱟᱢ ᱵᱟᱲᱟᱭᱟ? ᱚᱱᱟ ᱫᱚ ᱵᱟᱹᱧ ᱵᱟᱲᱟᱭ ᱛᱟᱞᱟᱝ᱾ ᱛᱟᱦᱞᱮ ᱡᱚᱛᱚ ᱜᱮ ᱡᱩᱫᱤ ᱤᱧ ᱡᱟᱱᱛᱟ ᱢᱟᱱᱮᱢ ᱢᱤᱛᱟᱹᱧᱟ, ᱛᱟᱦᱞᱮ ᱥᱚᱢᱵᱷᱚᱵ ᱠᱟᱱᱟ ᱠᱤᱪᱷᱩ? ᱦᱳᱭ, ᱟᱫᱚ ᱱᱚᱰᱮ ᱫᱚ ᱟᱢ ᱡᱟᱦᱟᱸᱴᱟᱜ ᱟᱢ, ᱦᱮᱸ, ᱱᱚᱜᱼᱚᱭ ᱛᱮᱦᱮᱧ ᱠᱷᱚᱱᱮᱢ ᱵᱟᱲᱟᱭ ᱤᱫᱤ ᱦᱚᱪᱚᱧ ᱠᱷᱟᱱ ᱤᱧ ᱞᱟᱹᱭᱟ, ᱡᱮᱢᱚᱱ ᱤᱧ ᱦᱚᱸ ᱛᱮᱦᱮᱧ ᱠᱷᱚᱱᱤᱧ ᱞᱟᱹᱭᱟᱢ ᱠᱟᱱᱟ, ᱟᱢ ᱡᱮ ᱢᱮᱱᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱹᱴᱷᱩᱣᱟᱹ ᱜᱟᱶᱛᱟ ᱠᱷᱚᱱ ᱪᱮᱫ ᱠᱚᱞᱮ ᱠᱟᱹᱢᱤ ᱠᱟᱱᱟ, ᱟᱢ ᱵᱟᱲᱟᱭᱟᱢ? ᱚᱱᱠᱟᱢ ᱠᱩᱞᱤᱧ ᱠᱟᱱᱟ᱾ ᱤᱧᱤᱧ ᱠᱩᱞᱤ ᱢᱮᱭᱟ, ᱢᱤᱫᱴᱮᱱ ᱢᱟᱱᱮ ᱠᱩᱲᱤ ᱜᱤᱫᱽᱨᱟᱹ ᱡᱚᱨᱟ ᱠᱮᱱᱥᱟᱨ ᱨᱮ ᱪᱮᱫ ᱪᱮᱫ ᱨᱟᱱ, ᱪᱮᱫ ᱪᱮᱫ ᱛᱤᱧ ᱨᱟᱱᱮ ᱠᱟᱱᱟ, ᱪᱮᱫ ᱚᱱᱟᱢ ᱵᱟᱲᱟᱭᱟ ᱟᱢ? ᱵᱟᱢ ᱞᱟᱹᱭ ᱫᱟᱲᱮᱭᱟᱜᱼᱟ᱾ ᱛᱟᱦᱚᱞᱮ ᱡᱚᱛᱚ ᱜᱮ ᱡᱩᱫᱤ ᱤᱧᱮᱢ, ᱜᱚᱴᱟ ᱵᱤᱥᱥᱚ ᱨᱮᱱ ᱤᱧᱮᱢ ᱪᱟᱯᱟᱣᱟᱹᱧᱟ ᱥᱮ ᱟᱢᱤᱧ ᱪᱟᱯᱟᱣᱟᱢᱟ, ᱚᱱᱠᱟ ᱫᱚ ᱵᱟᱝ᱾ ᱟᱢᱟᱜ ᱴᱷᱮᱱ ᱠᱷᱚᱱ ᱡᱟᱦᱟᱸ ᱥᱟᱹᱨᱤ ᱤᱧ ᱥᱮᱭᱟᱨᱟᱹᱧ ᱢᱮ, ᱤᱧ ᱴᱷᱮᱱ ᱠᱷᱚᱱ ᱡᱟᱦᱟᱸ ᱥᱟᱹᱨᱤ ᱟᱢ ᱥᱮᱭᱟᱨᱟᱹᱧ ᱢᱮ, ᱠᱤᱱᱛᱩ ᱡᱩᱠᱛᱤ ᱛᱟᱞᱟᱛᱮ ᱤᱥᱴᱟᱵᱞᱤᱥᱚᱜᱼᱟ᱾ ᱠᱟᱨᱚᱱ ᱚᱸᱰᱮ 2011 ᱥᱟᱞ ᱨᱮᱱᱟᱜ ᱠᱟᱛᱷᱟ ᱵᱟᱢ ᱟᱸᱡᱚᱢ ᱯᱩᱨᱟᱹᱣ ᱞᱮᱫ ᱛᱤᱧᱟᱹ᱾ 750 ᱡᱚᱱ ᱰᱮᱞᱤᱜᱮᱴ ᱨᱮ ᱫᱷᱚᱨᱚᱢ ᱧᱩᱛᱩᱢ ᱪᱮᱛᱟᱱ ᱨᱮ ᱱᱚᱝᱠᱟ ᱞᱮ ᱠᱟᱹᱯᱷᱟᱹᱨᱤ ᱞᱮᱱᱛᱮ ᱢᱤᱫᱴᱮᱱ ᱯᱷᱚᱨᱢ ᱠᱚ ᱮᱢᱟᱦᱟᱫ ᱞᱮ ᱛᱟᱦᱮᱱᱟ᱾ 750 ᱰᱮᱞᱤᱜᱮᱴ ᱨᱮ 632 ᱡᱚᱱ ᱥᱟᱹᱨᱤ ᱧᱩᱛᱩᱢ ᱨᱮᱠᱚ ᱴᱤᱠ ᱠᱚ ᱢᱟᱨᱟ ᱠᱮᱫᱟ, 51 ᱡᱚᱱ ᱥᱟᱨᱱᱟ ᱧᱩᱛᱩᱢ, 14 ᱡᱚᱱ ᱠᱷᱮᱨᱣᱟᱞᱤᱡᱚᱢ ᱟᱨ ᱟᱫᱟᱨᱥ ᱚᱱᱟ ᱴᱤᱠᱟᱹ ᱫᱷᱚᱨᱚᱢ, ᱢᱟᱨᱟᱝ ᱵᱩᱨᱩ ᱫᱷᱚᱨᱚᱢ, ᱠᱟᱞᱤᱦᱟᱹᱲᱤ ᱥᱟᱞᱯᱟᱭᱟ ᱫᱷᱚᱨᱚᱢ, ᱱᱚᱜᱼᱚ ᱱᱚᱝᱠᱟ ᱪᱮᱫ ᱠᱚᱨᱪᱚᱝ, ᱵᱩᱡᱽ ᱫᱟᱢ? ᱚᱱᱟ ᱫᱚ ᱤᱧᱟᱹᱜ ᱠᱟᱛᱷᱟ ᱫᱚ ᱵᱟᱝ ᱠᱟᱱᱟ᱾ ᱵᱟᱝ ᱜᱚᱢᱠᱮ, ᱟᱞᱟᱝ ᱫᱚ ᱵᱟᱞᱟᱝ ᱵᱤᱛᱚᱨᱠᱚᱜᱼᱟ, ᱦᱮᱸ, ᱟᱞᱟᱝ ᱫᱚ ᱯᱤᱞᱪᱩ ᱦᱚᱯᱚᱱ ᱜᱮ ᱠᱟᱱᱟ ᱞᱟᱝ ᱥᱮ, ᱦᱮᱸ? ᱦᱮᱸ, ᱛᱟᱦᱞᱮ ᱟᱵᱚ ᱫᱚ ᱟᱞᱟᱝ ᱫᱚ ᱵᱟᱱᱟ ᱦᱚᱲ ᱜᱮ ᱯᱤᱞᱪᱩ ᱦᱚᱯᱚᱱ ᱠᱟᱱᱟ ᱞᱟᱝ, ᱦᱮᱸ? ᱦᱮᱸ, ᱟᱢ ᱫᱚ ᱪᱮᱫ ᱴᱩᱰᱩ ᱯᱟᱹᱨᱤᱥ ᱥᱮ ᱪᱮᱫ ᱮᱢ ᱞᱟᱹᱭ ᱠᱮᱫᱟ? ᱤᱧ ᱫᱚ ᱢᱩᱨᱢᱩ ᱯᱟᱹᱨᱤᱥ ᱠᱟᱹᱱᱟᱹᱧ᱾ ᱦᱮᱸ, ᱛᱟᱦᱞᱮ ᱟᱯᱮ ᱢᱟ ᱢᱩᱨᱢᱩ ᱠᱚ ᱯᱮ ᱴᱷᱟᱹᱠᱩᱨ ᱠᱟᱱᱟ᱾ ᱛᱟᱦᱞᱮ ᱟᱯᱮ ᱫᱚ ᱵᱚᱸᱜᱟ ᱨᱚᱲ ᱯᱮ ᱨᱚᱲᱟ, ᱵᱚᱸᱜᱟ ᱠᱟᱹᱢᱤ ᱯᱮ ᱠᱟᱹᱢᱤᱭᱟ᱾ ᱛᱚ ᱚᱱᱟ ᱠᱚ ᱟᱞᱮ ᱚᱱᱟ ᱵᱚᱸᱜᱟ ᱨᱚᱲ ᱵᱚᱸᱜᱟ ᱠᱟᱹᱢᱤ ᱠᱚ ᱟᱞᱮ ᱞᱮ ᱯᱟᱥᱱᱟᱣᱟ, ᱮᱲᱮ ᱮᱲᱮ ᱫᱚ ᱵᱟᱝ, ᱥᱟᱹᱨᱤ ᱥᱟᱹᱨᱤ᱾ ᱛᱟᱦᱞᱮ ᱟᱞᱟᱝ ᱱᱚᱜᱼᱚᱭ ᱡᱟᱦᱟᱸ ᱞᱟᱝ ᱨᱚᱯᱚᱲ ᱠᱟᱱᱟ, ᱥᱟᱱᱛᱟᱲ ᱞᱮᱠᱟ ᱠᱟᱛᱮ ᱞᱟᱝ ᱨᱚᱯᱚᱲ ᱠᱟᱱᱟ, ᱟᱹᱫᱤᱵᱟᱹᱥᱤ ᱞᱮᱠᱟ ᱠᱟᱛᱮ ᱫᱚ ᱵᱟᱝ᱾ ᱟᱨ ᱱᱚᱜᱼᱚᱭ ᱡᱮ ᱛᱮᱦᱮᱧ ᱢᱮᱱ ᱫᱟᱠᱚ ᱥᱟᱱᱟᱢ ᱜᱮ ᱟᱹᱫᱤᱵᱟᱹᱥᱤ ᱢᱤᱫ ᱨᱚᱲ, ᱢᱤᱫ ᱫᱷᱚᱨᱚᱢ, ᱢᱤᱫ ᱦᱚᱨ ᱛᱮᱵᱚᱱ ᱛᱟᱲᱟᱢᱟ᱾ ᱱᱚᱰᱮ ᱜᱚᱢᱠᱮ ᱧᱮᱞ ᱢᱮ, ᱟᱵᱚ, ᱤᱧ ᱦᱚᱸ ᱢᱟᱲᱟᱝ ᱫᱚ ᱚᱱᱟᱛᱮ ᱧᱮᱞ ᱢᱮ, ᱤᱧᱟᱹᱜ ᱵᱳᱭ ᱨᱮ ᱡᱟᱦᱟᱸ ᱛᱤᱥ ᱤᱧ ᱧᱮᱞᱟ ᱡᱮ ᱥᱟᱱᱟᱢ ᱥᱟᱱᱛᱟᱲ ᱟᱹᱫᱤᱵᱟᱹᱥᱤ ᱮᱥᱴᱤ ᱠᱮᱴᱟᱜᱚᱨᱤ ᱠᱚ ᱯᱟᱲᱟᱜ ᱠᱷᱟᱱ, ᱥᱟᱱᱟᱢ ᱟᱹᱫᱤᱵᱟᱹᱥᱤ ᱫᱚ ᱥᱟᱱᱛᱟᱲ ᱫᱚ ᱵᱟᱝ ᱠᱟᱱᱟ ᱠᱚ᱾ ᱚᱱᱟ ᱫᱚ 9, 10 ᱨᱮ ᱤᱧ ᱚᱱᱟ ᱠᱷᱟᱨ ᱢᱟᱛᱨᱮ ᱠᱷᱟᱨᱚᱠ, ᱠᱤᱱᱛᱩ ᱥᱚᱵ ᱠᱷᱟᱨᱚᱠ ᱠᱷᱟᱨ ᱱᱟ, ᱚᱱᱮ ᱚᱱᱟ ᱥᱩᱛᱨᱚ ᱛᱮ ᱚᱱᱟᱧ ᱟᱹᱜᱩ ᱞᱮᱫᱟ᱾ ᱮᱵᱚᱝ 1985 ᱥᱟᱞ ᱠᱷᱚᱱ ᱤᱧ ᱨᱤᱥᱟᱨᱪ ᱨᱮ ᱢᱤᱱᱟᱹᱧᱟ, ᱪᱷᱟᱛᱨᱚ ᱡᱤᱵᱚᱱ ᱠᱷᱚᱱ᱾ ᱮᱨᱯᱚᱨ ᱫᱤᱱ ᱠᱟᱞᱚᱢ ᱠᱷᱚᱱᱤᱧ ᱧᱮᱞ ᱮᱫᱟ, ᱱᱮᱥ ᱚᱱᱟ ᱛᱚᱛᱛᱷᱚ ᱤᱧᱟᱹᱜ ᱤᱭᱩᱴᱩᱵᱽ ᱥᱟᱹᱨᱤ ᱫᱷᱚᱨᱚᱢ ᱥᱟᱹᱨᱤ ᱠᱷᱚᱵᱚᱨ ᱥᱟᱨᱪ ᱢᱮ, ᱟᱥᱟᱢ ᱨᱮ ᱥᱟᱱᱛᱟᱲ ᱫᱚ ᱱᱤᱥ ᱦᱚᱸ ᱟᱹᱣᱨᱤ ᱠᱚ ᱮᱥᱴᱤᱜᱼᱟ᱾ ᱩᱱᱠᱩ ᱫᱚ ᱴᱤ ᱴᱨᱟᱭᱤᱵᱽ ᱠᱚ ᱢᱮᱛᱟ ᱠᱚ ᱠᱟᱱᱟ, ᱟᱨ ᱟᱫᱷᱮᱠ ᱠᱚᱫᱚ ᱳᱵᱤᱥᱤ᱾ ᱦᱮᱸ, ᱟᱫᱚ ᱚᱱᱟᱛᱮᱧ ᱢᱮᱱᱫᱟ ᱴᱤ ᱴᱨᱟᱭᱤᱵᱽ ᱢᱟᱱᱮ ᱪᱟ ᱩᱯᱚᱡᱟᱹᱛᱤ, ᱴᱨᱟᱭᱤᱵᱽ ᱢᱟᱱᱮ ᱩᱯᱚᱡᱟᱹᱛᱤ, ᱟᱨ ᱢᱟᱱᱮ ᱪᱟ, ᱴᱤ ᱢᱟᱱᱮ ᱦᱚᱪᱪᱷᱮ ᱪᱟ, ᱛᱟᱦᱞᱮ ᱪᱟ ᱩᱯᱚᱡᱟᱹᱛᱤ᱾ ᱚᱠᱚᱭ ᱫᱚ ᱦᱚᱭᱛᱳ ᱢᱟᱱᱮ ᱵᱟᱲᱮ ᱫᱟᱨᱮ, ᱛᱟᱦᱞᱮ ᱢᱟᱱᱮ ᱵᱮᱱᱤᱭᱟᱱ ᱴᱨᱟᱭᱤᱵᱽ ᱠᱚ ᱢᱮᱛᱟᱜᱼᱟ, ᱢᱟᱱᱮ ᱵᱚᱴ ᱜᱟᱪᱷᱮᱨ ᱩᱯᱚᱡᱟᱹᱛᱤ᱾ ᱚᱠᱚᱭ ᱫᱚ ᱵᱩᱨᱩ ᱨᱮᱵᱚᱱ ᱵᱟᱥ ᱮᱫᱟ, ᱩᱱᱠᱩ ᱫᱚ ᱵᱚᱱᱚᱵᱟᱥᱤ ᱩᱯᱚᱡᱟᱹᱛᱤ᱾ ᱚᱠᱚᱭ ᱫᱚ ᱧᱮᱞᱟᱢ ᱦᱚᱭᱛᱳ ᱠᱳᱞ ᱴᱨᱟᱭᱤᱵᱽ ᱮ ᱢᱮᱛᱟᱢ ᱠᱟᱱᱟ, ᱠᱚᱭᱞᱟ ᱩᱯᱚᱡᱟᱹᱛᱤ᱾ ᱚᱠᱚᱭ ᱫᱚ ᱦᱚᱭᱛᱳ ᱯᱮᱰᱤ ᱴᱨᱟᱭᱤᱵᱽ, ᱢᱟᱱᱮ ᱟᱢ ᱫᱚ ᱦᱚᱭᱛᱳ ᱚᱠᱟ ᱢᱟᱱᱮ ᱦᱟᱲᱮᱫ ᱯᱟᱴᱷᱮᱫ ᱮ ᱧᱩᱢᱟᱢ ᱠᱟᱱᱟ, ᱟᱢ ᱫᱚ ᱡᱟᱹᱛ ᱞᱮᱠᱟ ᱛᱮᱫᱚ ᱵᱟᱭ ᱵᱟᱧᱪᱟᱣ ᱦᱚᱪᱚ ᱟᱢᱟ ᱥᱮ᱾ ᱦᱮᱸ, ᱚᱱᱟ ᱞᱮᱠᱟ ᱠᱟᱛᱮᱫ ᱟᱯᱮ ᱜᱚᱢᱠᱮ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱰᱮ ᱫᱚ ᱟᱹᱫᱤᱵᱟᱹᱥᱤ ᱩᱠᱩᱨ ᱵᱚᱱ ᱢᱮᱱ ᱞᱮᱫᱟ, ᱵᱷᱟᱨᱚᱛ ᱡᱟᱠᱟᱛ ᱟᱹᱫᱤᱵᱟᱹᱥᱤ ᱢᱟᱹᱡᱷᱤ ᱯᱟᱨᱜᱟᱱᱟ ᱢᱚᱦᱚᱞ ᱩᱠᱩᱨ ᱵᱚᱱ ᱧᱩᱢ ᱞᱮᱫᱟ? ᱛᱟᱦᱞᱮ ᱥᱟᱱᱛᱟᱲ ᱞᱮᱠᱟ ᱠᱟᱛᱮᱫ ᱢᱟᱹᱡᱷᱤ ᱯᱟᱨᱜᱟᱱᱟ ᱢᱚᱦᱚᱞ, ᱢᱟᱲᱟᱝ ᱫᱚ ᱵᱷᱟᱨᱚᱛ ᱡᱟᱠᱟᱛ ᱢᱟᱹᱡᱷᱤ ᱢᱟᱰᱣᱟ, ᱦᱮᱸ, ᱚᱱᱟ ᱦᱚᱸ 2013 ᱥᱟᱞ ᱞᱟᱦᱟ ᱫᱚ ᱛᱟᱦᱮᱸ ᱞᱮᱱ ᱜᱮᱭᱟ ᱨᱚᱢ ᱨᱚᱢ᱾ ᱟᱞᱮ ᱱᱚᱰᱮ 2000 ᱥᱟᱞ ᱨᱮ ᱱᱚᱰᱮ ᱢᱟᱱ ᱢᱩᱞᱩᱠ ᱴᱤᱴᱩᱭ ᱴᱟᱺᱰᱤ ᱨᱮ ᱱᱚᱰᱮ ᱱᱤᱛᱚᱜ ᱫᱚ ᱵᱤᱥᱟᱞ ᱨᱚᱢ ᱨᱚᱢ᱾ ᱦᱮᱸ, ᱟᱫᱚ ᱱᱚᱜᱼᱚᱭ ᱡᱮ ᱨᱚᱢ ᱨᱚᱢ ᱫᱚ ᱴᱷᱤᱠ ᱜᱮᱭᱟ, ᱟᱵᱚ ᱞᱮᱠᱟ ᱠᱟᱛᱮᱫ ᱥᱩᱥᱴᱷᱚ ᱥᱟᱵᱷᱟᱵᱤᱠ ᱛᱮ ᱥᱟᱱᱛᱟᱲᱟᱜ ᱜᱮᱵᱚᱱ ᱥᱟᱢᱴᱟᱜ ᱢᱟ᱾ ᱟᱨ ᱥᱟᱱᱛᱟᱲ, ᱢᱟᱱᱮ ᱥᱟᱱᱛᱟᱲ ᱜᱚᱴᱟ ᱥᱚᱢᱟᱡᱽ ᱨᱮᱱ ᱥᱟᱱᱛᱟᱲ ᱥᱟᱢᱴᱟᱣ ᱜᱮ ᱱᱤᱡᱮᱨᱟᱜ ᱜᱮ ᱥᱟᱢᱴᱟᱜ ᱢᱮ, ᱱᱤᱡᱮ ᱥᱟᱹᱨᱤ ᱥᱟᱹᱨᱤ ᱜᱮ ᱥᱟᱢᱴᱟᱜ ᱢᱮ᱾ ᱟᱫᱚ ᱜᱚᱢᱠᱮ, ᱟᱢ ᱡᱟᱦᱟᱸᱢ ᱞᱟᱹᱭᱮᱫ ᱛᱟᱞᱟᱝᱟ ᱴᱷᱤᱠᱟᱹᱱ ᱠᱟᱛᱷᱟ ᱜᱮᱢ ᱞᱟᱹᱭᱮᱫᱟ, ᱢᱮᱱᱠᱷᱟᱱ ᱢᱤᱫ ᱡᱟᱭᱜᱟ ᱨᱮ ᱮᱛᱚᱢ ᱫᱟᱢ ᱚᱠᱟ ᱞᱮᱠᱟ, ᱚᱱᱮ ᱡᱮ ᱥᱤᱫᱩ ᱠᱟᱹᱱᱦᱩ ᱵᱚᱝᱥᱚᱫᱷᱚᱨ ᱩᱱᱠᱩ ᱠᱚ ᱞᱟᱹᱞᱟᱹᱭ ᱠᱟᱱ ᱛᱟᱦᱮᱸ ᱟᱵᱚ ᱥᱟᱨᱱᱟ ᱨᱤᱞᱤᱡᱤᱭᱟᱱ, ᱟᱨ ᱩᱱᱠᱩᱣᱟᱜ ᱠᱟᱛᱷᱟ ᱪᱮᱫᱟᱜ ᱵᱟᱢ ᱢᱟᱱᱟᱣᱟ ᱟᱢ? ᱦᱮᱸ, ᱩᱱᱠᱩ ᱫᱚ ᱪᱤᱞᱤ ᱦᱚᱸ ᱵᱟᱝ ᱠᱟᱱᱟ ᱠᱚ ᱟᱵᱚᱨᱮᱱ? ᱦᱩᱞ ᱢᱟᱦᱟ ᱵᱚᱱ ᱢᱟᱱᱟᱣ ᱜᱚᱫᱟ ᱦᱚᱞᱟᱱᱚᱜ᱾ ᱦᱮᱸ, ᱡᱚᱛᱚ ᱜᱮ ᱵᱟᱛᱟᱣ ᱦᱩᱭᱩᱜ ᱛᱤᱧᱟᱹ᱾ ᱥᱤᱫᱩ ᱩᱱᱤ ᱢᱟᱱᱟᱣᱮᱫ ᱠᱷᱟᱱ ᱛᱚ ᱚᱸᱰᱮ ᱫᱚ ᱩᱱᱠᱩ ᱫᱚ ᱥᱟᱹᱨᱤ ᱥᱟᱹᱨᱤ ᱠᱚ ᱞᱟᱹᱲᱦᱟᱹᱭ ᱠᱟᱛᱮ ᱠᱚ ᱜᱚᱡ ᱞᱮᱱᱟ ᱥᱮ ᱮᱲᱮ ᱮᱲᱮ? ᱥᱟᱹᱨᱤ ᱥᱟᱹᱨᱤ ᱜᱮ, ᱩᱱᱠᱩ ᱢᱟ ᱥᱟᱨᱱᱟ ᱠᱚ ᱞᱟᱹᱞᱟᱹᱭ ᱠᱟᱱ ᱫᱚ, ᱪᱮᱫ ᱮᱢ ᱞᱟᱹᱭᱟ ᱟᱢ ᱚᱱᱟ ᱠᱟᱛᱷᱟ ᱨᱮ? ᱩᱱᱠᱩ ᱫᱚ ᱛᱟᱦᱞᱮ ᱟᱫᱚ ᱤᱧ ᱠᱩᱞᱤ ᱠᱚᱣᱟ, ᱟᱯᱮ ᱫᱚ ᱥᱟᱨᱱᱟ ᱥᱟᱨᱱᱟ ᱠᱚ ᱞᱟᱹᱲᱦᱟᱹᱭ ᱠᱟᱛᱮ ᱠᱚ ᱜᱚᱡ ᱞᱮᱱᱟ ᱥᱮ ᱥᱟᱹᱨᱤ ᱥᱟᱹᱨᱤ? ᱚᱠᱟᱴᱟᱜ ᱠᱟᱛᱷᱟ ᱠᱚ ᱞᱟᱹᱭᱟ? ᱤᱧ ᱫᱚ ᱚᱱᱟ ᱤᱧ ᱫᱚᱧ ᱵᱤᱪᱟᱹᱨ ᱮᱫᱟ, ᱤᱧ ᱫᱚ ᱟᱢ ᱵᱟᱹᱧ ᱵᱤᱨᱳᱫᱷᱮᱫ ᱛᱟᱦᱮᱸᱫ ᱢᱮ, ᱟᱢ ᱥᱟᱨᱱᱟ ᱫᱚᱢᱮ ᱯᱟᱞᱚᱱ ᱢᱮ᱾ ᱥᱤᱫᱩ ᱠᱟᱹᱱᱦᱩ ᱵᱚᱝᱥᱚᱫᱷᱚᱨ ᱩᱱᱠᱩ ᱥᱟᱨᱱᱟ ᱠᱚ ᱞᱟᱹᱭᱮᱫ, ᱦᱮᱸ, ᱟᱫᱚ ᱜᱩᱨᱩ ᱜᱚᱢᱠᱮ ᱜᱚᱲᱚᱢ ᱛᱮ ᱠᱚᱲᱟ ᱩᱱᱤ ᱥᱟᱨᱱᱟᱭ ᱞᱟᱹᱭᱮᱫ᱾ ᱠᱩᱞᱤᱭᱮᱭᱟ ᱡᱮ ᱥᱟᱹᱨᱤ ᱥᱟᱹᱨᱤ ᱠᱚ ᱞᱟᱹᱲᱦᱟᱹᱭ ᱞᱮᱫᱟ, 10,000 ᱥᱟᱱᱛᱟᱲ ᱠᱚ ᱜᱚᱡ ᱞᱮᱱᱟ ᱥᱟᱹᱨᱤ ᱥᱟᱹᱨᱤ ᱥᱮ ᱥᱟᱨᱱᱟ ᱥᱟᱨᱱᱟ ᱠᱚ ᱜᱚᱡ ᱞᱮᱱᱟ? ᱚᱱᱟ ᱜᱮ ᱞᱟᱹᱭᱟᱹᱧ ᱢᱮ, ᱛᱟᱨᱯᱚᱨᱮ ᱤᱧ ᱥᱟᱨᱱᱟ ᱠᱟᱛᱷᱟ ᱤᱧ ᱴᱷᱮᱱᱤᱧ ᱮᱥᱴᱟᱵᱞᱤᱥᱟ᱾ ᱤᱧ ᱫᱚ ᱚᱱᱟ, ᱢᱟᱱᱮ, ᱧᱮᱞ ᱢᱮ, ᱡᱟᱦᱟᱸᱴᱟᱜ ᱥᱟᱹᱨᱤᱭᱟ ᱚᱱᱟ ᱜᱮ ᱥᱟᱹᱨᱤ ᱞᱟᱹᱣᱚᱜ ᱟᱹᱧ᱾ ᱦᱮᱸ, ᱟᱨ ᱡᱟᱦᱟᱸᱴᱟᱜ ᱫᱚ ᱤᱧ ᱡᱟᱦᱟᱸᱴᱟᱜ ᱜᱮ ᱠᱟᱛᱷᱟ ᱤᱧ ᱴᱷᱮᱱᱮᱢ ᱮᱥᱴᱟᱵᱞᱤᱥᱟ, ᱤᱧ ᱡᱩᱫᱤ ᱟᱢᱤᱧ ᱢᱮᱛᱟᱢᱟ ᱟᱢ ᱠᱩᱲᱤ ᱠᱟᱱᱟᱢ, ᱟᱢ ᱵᱟᱛᱟᱣᱟᱢ? ᱵᱟᱢ ᱵᱟᱛᱟᱣᱟ᱾ ᱤᱧ ᱟᱢ ᱦᱚᱸ ᱡᱩᱫᱤ ᱤᱧᱮᱢ ᱢᱤᱛᱟᱹᱧᱟ ᱟᱢ ᱠᱩᱲᱤ ᱠᱟᱱᱟᱢ ᱥᱮᱢ ᱵᱩᱲᱦᱤ ᱠᱟᱱᱟ, ᱤᱧᱤᱧ ᱵᱟᱛᱟᱣᱟ? ᱵᱟᱹᱧ ᱵᱟᱛᱟᱣᱟ᱾ ᱛᱚ ᱡᱟ ᱜᱚᱢᱠᱮ, ᱟᱯᱮ ᱨᱤᱞ ᱠᱤᱪᱤᱞ ᱨᱮ ᱛᱟᱦᱮᱱ ᱛᱟᱵᱚᱱ ᱯᱮ᱾ ᱱᱚᱜᱼᱚᱭ ᱟᱢᱮᱢ ᱯᱷᱳᱱ ᱠᱮᱫᱟ, ᱚᱱᱟᱛᱮ ᱤᱧ ᱥᱟᱱᱛᱟᱲ ᱞᱮᱠᱟ ᱠᱟᱛᱮ, ᱟᱨ ᱵᱤᱥᱥᱚ ᱥᱟᱨᱱᱟ ᱫᱷᱚᱨᱚᱢ ᱯᱨᱚᱪᱟᱨᱚᱠ, ᱜᱚᱵᱮᱥᱚᱠ, ᱥᱟᱱᱛᱟᱲ ᱞᱮᱠᱟ ᱠᱟᱛᱮ ᱥᱟᱹᱨᱤ ᱤᱧ ᱨᱚᱲ ᱠᱟᱱᱟ, ᱥᱟᱹᱨᱤᱭᱟᱜ᱾ ᱡᱟᱦᱟᱸ ᱴᱷᱮᱡ ᱡᱩᱫᱤ ᱥᱮ ᱧᱮᱞ ᱢᱮ, ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ ᱤᱠᱟᱹ ᱠᱟᱹᱧ ᱢᱮᱥᱮ ᱠᱷᱚᱢᱟ ᱠᱚᱹᱧ᱾ ᱧᱮᱧᱮᱞ ᱢᱮᱫ ᱛᱤᱧ ᱠᱟᱬᱟ ᱜᱮᱭᱟ, ᱟᱸᱡᱚᱢ ᱞᱩᱛᱩᱨ ᱛᱤᱧ ᱠᱟᱞᱟ ᱜᱮᱭᱟ, ᱛᱟᱲᱟᱢ ᱦᱚᱨᱤᱧ ᱛᱚᱦᱚᱫᱚᱜ ᱜᱮᱭᱟ, ᱵᱩᱡᱽ ᱢᱟᱹᱱᱢᱤ ᱜᱤᱧ ᱩᱵᱩᱡ ᱜᱮᱭᱟ, ᱤᱠᱟᱹ ᱠᱟᱹᱧ ᱢᱮ ᱜᱚᱸᱥᱟᱭ, ᱠᱷᱚᱢᱟ ᱠᱟᱹᱧ ᱢᱮ᱾ ᱤᱧ ᱫᱚᱧ ᱡᱟᱱᱛᱟᱢᱟᱱ ᱫᱚᱧ ᱵᱟᱝ ᱠᱟᱱᱟ, ᱤᱧ ᱪᱮᱛᱟᱱ ᱨᱮ ᱥᱤᱥᱤᱨᱡᱟᱹᱣᱤᱡ ᱡᱤᱣᱤ ᱧᱩᱛᱩᱢᱟᱱ ᱴᱷᱟᱹᱠᱩᱨ ᱢᱮᱱᱟᱭᱟ, ᱩᱱᱤ ᱴᱷᱟᱹᱠᱩᱨ ᱠᱤᱱᱛᱩ ᱤᱧ ᱵᱟᱭ ᱟᱲᱟᱜ ᱜᱚᱫ ᱠᱟᱹᱧᱟ᱾ ᱦᱮᱸ, ᱟᱢ ᱡᱟᱦᱟᱸ ᱧᱩᱛᱩᱢ ᱛᱮᱜᱮ, ᱟᱢ ᱦᱟᱺᱰᱤ ᱧᱩᱛᱩᱢ ᱛᱮ ᱵᱚᱸᱜᱟᱭ ᱢᱮ, ᱥᱟᱨ ᱧᱩᱛᱩᱢ ᱛᱮ ᱵᱚᱸᱜᱟᱭ ᱢᱮ, ᱥᱟᱨᱭᱟ ᱧᱩᱛᱩᱢ ᱛᱮ ᱵᱚᱸᱜᱟᱭ ᱢᱮ, ᱥᱟᱨᱱᱟ ᱧᱩᱛᱩᱢ ᱛᱮ ᱵᱚᱸᱜᱟᱭ ᱢᱮ, ᱵᱤᱫᱤ ᱧᱩᱛᱩᱢ ᱛᱮ ᱵᱚᱸᱜᱟᱭ ᱢᱮ, ᱟᱹᱫᱤᱵᱟᱹᱥᱤ ᱡᱟᱦᱟᱸ ᱛᱮ ᱧᱩᱛᱩᱢ, ᱟᱢ ᱥᱟᱹᱨᱤ ᱥᱟᱹᱨᱤ ᱜᱮᱢ ᱵᱚᱸᱜᱟ ᱵᱩᱨᱩᱭᱮᱫᱟ᱾ ᱚᱱᱟ ᱞᱟᱹᱜᱤᱫ ᱛᱮ all color ᱥᱮ all religion is equally and all nomenclature is equally universal truth but not one. I am a proudly, I am a pure Santal, my religion name is Sari Dharam because I am a born up from the Pilchu Haram Pilchu Buri, different kinds of 12 brother and sister, Hansda, Kisku, Mandi, Hembrom, Soren, Tudu, Baske, ᱵᱟᱝ ᱜᱚᱢᱠᱮ, ᱟᱢ ᱡᱟᱦᱟᱸᱢ ᱞᱟᱹᱭ ᱠᱮᱫᱟ, ᱟᱢ ᱡᱟᱦᱟᱸᱢ ᱞᱟᱹᱭ ᱠᱮᱫᱟ, ᱱᱚᱣᱟ ᱫᱚ ᱮᱠᱫᱚᱢ ᱵᱟᱝ ᱢᱟᱱᱟᱜᱼᱟ᱾ ᱱᱚᱣᱟ ᱫᱚ ᱵᱟᱝ ᱢᱟᱱᱟᱜᱼᱟ᱾ People and other human society in this world. So, ᱟᱢ ᱡᱟᱦᱟᱸᱢ ᱞᱟᱹᱭ ᱠᱮᱫᱟ, ᱚᱱᱟ ᱫᱚ ᱵᱟᱝ ᱢᱟᱱᱟᱜᱼᱟ᱾ ᱚᱠᱟ ᱞᱮᱠᱟ ᱵᱟᱝ ᱢᱟᱱᱟᱜᱼᱟ? ᱚᱱᱟ ᱡᱟᱦᱟᱸᱢ ᱞᱟᱹᱭ ᱠᱮᱫᱟ, ᱚᱱᱟ ᱫᱚ ᱵᱟᱝ ᱢᱟᱱᱟᱜᱼᱟ᱾ ᱟᱢ ᱡᱟᱦᱟᱸᱢ ᱞᱟᱹᱭ ᱠᱮᱫᱟ᱾ Language name Santali, not Adivasi language. ᱤᱧᱟᱹᱜ ᱡᱟᱱᱟᱢ ᱯᱟᱹᱨᱥᱤ ᱦᱩᱭᱩᱜ ᱠᱟᱱᱟ ᱥᱟᱱᱛᱟᱲᱤ, ᱡᱟᱦᱟᱸ ᱫᱚ ᱪᱤᱠᱤ ᱫᱚ ᱦᱩᱭᱩᱜ ᱠᱟᱱᱟ ᱚᱞ ᱪᱤᱠᱤ ᱚᱰᱚᱠ ᱠᱟᱫᱟ᱾ ᱮᱨᱯᱚᱨ ᱧᱮᱞ ᱢᱮ, ᱤᱧ ᱥᱟᱱᱛᱟᱲ ᱵᱚᱝᱥᱚ ᱨᱤᱧ ᱡᱚᱱᱢᱚ ᱠᱟᱱᱟ, ᱵᱟᱝᱞᱟ ᱢᱤᱰᱤᱭᱟᱢ ᱛᱤᱧ ᱯᱟᱲᱦᱟᱣ ᱠᱟᱱᱟ᱾ ᱛᱟᱦᱚᱞᱮ ᱛᱚ ᱱᱩᱠᱩ ᱦᱚᱸ ᱛᱚ ᱠᱚ ᱢᱮᱱ ᱜᱮᱭᱟ, ᱡᱩᱫᱤ ᱟᱯᱮ ᱵᱟᱝᱞᱟ ᱛᱮᱯᱮ ᱯᱟᱲᱦᱟᱜ ᱠᱟᱱᱟ, ᱵᱚᱨᱱᱚᱢᱟᱞᱟ ᱚ, ᱟ, ᱠᱚ, ᱠᱷᱚ, 52ᱴᱤ ᱞᱤᱯᱤ ᱥᱮ 53 ᱥᱮ ᱛᱤᱱᱟᱹᱜ ᱞᱤᱯᱤ ᱠᱟᱱᱟ, ᱱᱚᱣᱟ ᱡᱩᱫᱤ ᱵᱟᱯᱮ, ᱱᱚᱣᱟ ᱛᱮᱯᱮ ᱯᱟᱲᱦᱟᱣ ᱞᱮᱱᱠᱷᱟᱱ ᱟᱯᱮ ᱦᱤᱱᱫᱩ ᱫᱷᱚᱨᱚᱢ ᱯᱟᱞᱚᱱ ᱜᱮ ᱞᱟᱜᱟᱣ ᱯᱮᱭᱟ, ᱵᱟᱝᱠᱷᱟᱱ ᱵᱟᱞᱮ ᱯᱟᱲᱦᱟᱣ ᱦᱚᱪᱚ ᱯᱮᱭᱟ᱾ ᱤᱧ ᱫᱚ ᱥᱟᱱᱛᱟᱲ, ᱩᱱ ᱥᱚᱢᱚᱭ ᱥᱟᱱᱛᱟᱲᱟᱜ ᱪᱤᱠᱤ ᱯᱟᱲᱦᱟᱣ ᱜᱮ ᱵᱟᱝ ᱛᱟᱦᱮᱸ ᱞᱮᱱᱟ, ᱚᱠᱟᱨᱮ ᱦᱟᱭᱟᱨ ᱞᱳᱣᱟᱨ ᱥᱮ ᱩᱢᱟᱹ, ᱩᱱ ᱫᱚ ᱤᱛᱩᱱ ᱟᱥᱲᱟ, ᱚᱱᱮ ᱩᱱᱠᱩ ᱰᱟᱝᱨᱤ ᱠᱟᱰᱟ ᱵᱟᱝ ᱠᱩᱸᱰᱷᱟᱹ ᱵᱟᱵᱚᱱ ᱜᱚᱜ ᱠᱚᱣᱟ, ᱤᱛᱩ, ᱟᱞᱮ ᱚᱱᱟ ᱚ, ᱟ, ᱚ, ᱚᱛ, ᱩᱱ ᱨᱮᱜᱤᱧ ᱥᱮᱬᱟ ᱞᱮᱫᱟ ᱡᱮ ᱚᱛᱮ ᱟᱹᱭᱩᱨᱮᱱᱟ ᱚ, ᱚᱛ, ᱚᱜ, ᱚᱝ, ᱚᱞ, ᱡᱟᱱᱟᱢ ᱨᱚᱲ ᱛᱮ ᱵᱚᱭᱦᱟ ᱫᱮᱵᱚᱱ ᱚᱞ᱾ ᱦᱮᱸ, ᱚᱱᱟ ᱦᱚᱸ ᱠᱟᱹᱴᱤᱡ ᱤᱧ ᱨᱟᱦᱟᱣᱟᱢ ᱠᱟᱱᱟ᱾ ᱚᱛᱮ ᱟᱹᱭᱩᱨᱮᱱᱟ ᱚ, ᱚᱛ, ᱚᱜ, ᱚᱝ, ᱚᱞ, ᱡᱟᱱᱟᱢ ᱨᱚᱲ ᱛᱮ ᱵᱚᱭᱦᱟ ᱫᱮᱵᱚᱱ ᱚᱞ᱾ ᱟᱛᱮ ᱟᱹᱭᱩᱨᱮᱱᱟ ᱟᱠᱟ, ᱟᱠᱟ, ᱟᱡᱟ, ᱟᱢᱟ, ᱟᱹᱣ, ᱡᱟᱱᱟᱢ ᱨᱚᱲ ᱚᱞ ᱵᱚᱭᱦᱟ ᱵᱟᱵᱚᱱ ᱰᱷᱤᱞᱟᱹᱣ᱾ ᱤᱛᱮ ᱟᱹᱭᱩᱨᱮᱱᱟ ᱤ, ᱤᱥᱮ ᱤᱦᱚ ᱤᱧ ᱤᱨ, ᱤᱛᱟᱹ ᱵᱚᱱ ᱮᱨᱵᱚᱭᱟ, ᱦᱩᱲᱩ ᱵᱚᱱ ᱤᱨ, ᱩ ᱛᱮ ᱟᱹᱭᱩᱨᱮᱱᱟ, ᱩ ᱩᱪᱩ ᱩᱫᱩ ᱩᱲᱩᱭ, ᱡᱟᱱᱟᱢ ᱨᱚᱲ ᱚᱞᱵᱚᱭᱟ, ᱫᱮᱵᱚᱱ ᱞᱟ ᱟᱹᱜᱩᱭ᱾ ᱱᱚᱝᱠᱟ ᱠᱚ ᱦᱟᱲᱟᱢ ᱠᱚᱠᱚ ᱥᱮᱬᱟ ᱟᱹᱜᱩ ᱞᱮ ᱠᱟᱱ ᱛᱟᱦᱮᱱᱟ, ᱢᱮᱱᱠᱷᱟᱱ ᱫᱷᱚᱨᱚᱢ ᱠᱟᱛᱷᱟ ᱫᱚ ᱵᱟᱠᱚ ᱥᱮᱬᱟ ᱟᱠᱟᱫ ᱞᱮᱭᱟ᱾ ᱱᱚᱣᱟ ᱫᱚ ᱵᱤᱫᱤᱱ ᱠᱟᱱᱟ ᱥᱮ ᱦᱟᱺᱰᱤ ᱠᱟᱱᱟ᱾ ᱵᱟᱝ ᱜᱚᱢᱠᱮ, ᱟᱢ ᱡᱟᱦᱟᱸᱢ ᱞᱟᱹᱭ ᱠᱮᱫᱟ, ᱦᱮᱸ᱾ ᱱᱤᱛᱚᱜ ᱡᱮ ᱟᱢ ᱡᱟᱦᱟᱸᱢ ᱞᱟᱹᱭ ᱠᱮᱫᱟ, ᱚᱱᱟ ᱫᱚ ᱟᱹᱰᱤ ᱟᱹᱰᱤ ᱥᱟᱨᱦᱟᱣ ᱢᱮᱱ ᱜᱟᱱᱚᱜᱼᱟ, ᱥᱟᱨᱦᱟᱣᱮᱫ ᱢᱤᱭᱟᱹᱧ, ᱢᱮᱱᱠᱷᱟᱱ ᱟᱢ ᱢᱤᱫ ᱡᱟᱭᱜᱟ ᱨᱮᱢ ᱵᱷᱩᱞᱮᱫ ᱛᱟᱵᱚᱱᱟ᱾ ᱧᱮᱞ ᱢᱮ ᱜᱚᱢᱠᱮ, ᱤᱧ ᱡᱟᱭᱜᱟ ᱨᱮ ᱦᱟᱡᱟᱨ ᱵᱷᱩᱞ ᱫᱚ ᱚᱸᱰᱮ ᱫᱚᱢ ᱡᱟᱦᱟᱸ ᱨᱮᱢ ᱵᱷᱩᱞᱮᱫ ᱛᱟᱵᱚᱱᱟ, ᱤᱧ ᱢᱟᱧ ᱵᱷᱩᱞᱮᱫ ᱜᱮᱭᱟ, ᱠᱚᱢ ᱵᱮᱥᱤ ᱫᱚᱢ ᱧᱟᱢᱮᱫ ᱜᱮᱭᱟ ᱟᱢᱮᱢ, ᱦᱮᱸ, ᱚᱱᱠᱟᱢ ᱞᱟᱹᱞᱟᱹᱭ ᱠᱟᱱ ᱛᱟᱞᱟᱝ᱾ ᱡᱮᱢᱚᱱ ᱚᱱᱮ ᱡᱮ ᱧᱩᱛᱩᱢ ᱵᱟᱹᱧ ᱞᱟᱹᱭ ᱟᱠᱟᱫ, ᱚᱱᱟᱜᱮ ᱵᱷᱩᱞ ᱟᱠᱟᱫ, ᱦᱮᱸ᱾ ᱤᱧ ᱡᱮᱢᱚᱱ ᱢᱤᱫᱴᱟᱝ ᱡᱟᱭᱜᱟ ᱨᱮᱧ ᱧᱮᱞᱮᱫ ᱛᱤᱧᱟᱹ ᱵᱷᱩᱞ, ᱤᱧ ᱢᱟ 100 ᱡᱟᱭᱜᱟ ᱨᱮ ᱵᱷᱩᱞᱤᱧ ᱧᱮᱞᱮᱫ ᱛᱟᱢᱟ᱾ ᱚᱱᱮ ᱡᱮ ᱜᱩᱨᱩ ᱜᱚᱢᱠᱮ ᱵᱤᱨᱳᱫᱷᱤ ᱠᱟᱛᱮ ᱟᱢ ᱱᱚᱣᱟ ᱮᱴᱟᱜᱟᱜ ᱮᱢ ᱯᱨᱚᱪᱟᱨ ᱮᱫᱟ, ᱟᱢ ᱢᱤᱫ ᱫᱤᱱ ᱦᱤᱞᱳᱜ ᱟᱨᱮ ᱜᱩᱨᱩ ᱜᱚᱢᱠᱮ ᱫᱚ ᱛᱟᱦᱞᱮ ᱤᱧ ᱛᱚ ᱵᱟᱝᱞᱟ ᱢᱤᱰᱤᱭᱟᱢ ᱛᱤᱧ ᱚ ᱟ ᱠᱚ ᱠᱷᱚ ᱜᱚ ᱜᱷᱚ, ᱛᱟᱦᱞᱮ ᱟᱢ ᱢᱮᱱᱟ ᱛᱟᱦᱞᱮ ᱤᱧ ᱵᱤᱨᱳᱫᱷᱤᱛᱟᱭ ᱫᱤᱧ, ᱦᱤᱱᱫᱩ ᱫᱷᱚᱨᱢᱚᱧ ᱵᱤᱨᱳᱫᱷᱤᱛᱟᱭ ᱫᱟ, ᱤᱧ ᱯᱨᱟᱭᱢᱟᱨᱤ ᱢᱟᱥᱴᱟᱨᱤᱧ ᱧᱟᱢ ᱠᱟᱫᱟ ᱵᱟᱝᱞᱟ ᱢᱤᱰᱤᱭᱟᱢ ᱛᱮ ᱯᱟᱲᱦᱟᱣ ᱠᱟᱛᱮ, ᱟᱢ ᱧᱟᱢ ᱠᱟᱫᱟᱢ ᱥᱟᱱᱛᱟᱲ ᱢᱤᱰᱤᱭᱟᱢ ᱛᱮ ᱯᱟᱲᱦᱟᱣ ᱠᱟᱛᱮ? ᱞᱟᱹᱭ ᱢᱮ᱾ ᱛᱟᱦᱞᱮ ᱟᱢ ᱢᱮᱱᱟ, ᱛᱟᱦᱞᱮ ᱟᱢ ᱦᱤᱱᱫᱩ ᱫᱷᱚᱨᱢᱚᱢ ᱵᱤᱨᱳᱫᱷᱤᱛᱟᱭ ᱫᱟ, ᱠᱟᱨᱚᱱ ᱟᱢ ᱵᱟᱝᱞᱟ ᱛᱮᱢ ᱯᱟᱲᱦᱟᱜ ᱠᱟᱱᱟ ᱟᱨ ᱵᱟᱝᱞᱟ ᱛᱮᱢ ᱢᱟᱥᱴᱟᱨᱤ ᱫᱟ, ᱦᱤᱱᱫᱩ ᱫᱷᱚᱨᱢᱚ ᱵᱟᱢ ᱯᱟᱞᱚᱱ ᱠᱟᱫᱟ, ᱛᱚ ᱟᱢ ᱛᱚ ᱤᱧᱮᱢ ᱢᱤᱛᱟᱹᱧᱟ ᱛᱚ ᱟᱢ ᱦᱤᱱᱫᱩ ᱫᱷᱚᱨᱢᱚ ᱵᱤᱨᱳᱫᱷᱤᱛᱟᱭ ᱫᱟᱢ᱾ ᱤᱧ ᱫᱚ ᱚᱞᱪᱤᱠᱤ ᱫᱚ ᱵᱟᱹᱧ ᱵᱤᱨᱳᱫᱷᱤᱛᱟᱭ ᱫᱟ᱾ ᱚᱞᱪᱤᱠᱤᱢ ᱵᱤᱨᱳᱫᱷᱤᱛᱟᱭ ᱫᱟ ᱟᱢ᱾ ᱟᱨ ᱛᱟᱦᱞᱮ ᱟᱢ ᱛᱚ ᱥᱟᱱᱛᱟᱲ ᱵᱷᱟᱥᱟᱢ ᱵᱤᱨᱳᱫᱷᱤᱛᱟᱭ ᱫᱟ, ᱥᱟᱱᱛᱟᱲ ᱟᱹᱨᱤᱢ ᱵᱤᱨᱳᱫᱷᱤᱛᱟᱭ ᱫᱟ᱾ ᱚᱠᱟ ᱞᱮᱠᱟᱢ ᱚᱞᱪᱤᱠᱤᱢ ᱵᱤᱨᱳᱫᱷᱤᱛᱟᱭ ᱤᱧ ᱞᱟᱹᱭᱟᱢ ᱠᱟᱱᱟ ᱜᱚᱢᱠᱮ, ᱦᱮᱸ? ᱦᱮᱸ, ᱦᱮᱸ, ᱦᱮᱸ᱾ ᱢᱟᱱᱮ ᱦᱚᱸᱜᱼᱚᱭ ᱡᱮ ᱜᱩᱨᱩ ᱜᱚᱢᱠᱮ ᱡᱟᱦᱟᱸᱭ ᱚᱞ ᱟᱠᱟᱫ ᱚᱛ ᱠᱷᱚᱱᱟᱜ ᱥᱟᱱᱟᱢᱟᱜ ᱦᱩᱭᱩᱜᱼᱟ᱾ ᱡᱟᱦᱟᱸᱭ ᱚᱞ ᱟᱠᱟᱫ ᱚᱱᱟᱜᱮ ᱤᱧ ᱫᱚ ᱚᱱᱟᱜᱤᱧ ᱨᱚᱲ ᱠᱮᱫ᱾ ᱚᱱᱟ ᱧᱮᱞ ᱢᱮ, ᱜᱩᱨᱩ ᱜᱚᱢᱠᱮ ᱛᱤᱱᱟᱹᱜ ᱥᱟᱞ ᱨᱮ ᱡᱚᱱᱢᱚ ᱟᱠᱟᱱᱟ ᱞᱟᱹᱭ ᱢᱮ? ᱩᱱᱤ ᱢᱟ ᱵᱟᱹᱭᱥᱟᱹᱠᱷ ᱠᱩᱱᱟᱹᱢᱤ ᱡᱟᱱᱟᱢ ᱟᱠᱟᱱ᱾ ᱵᱟᱹᱭᱥᱟᱹᱠᱷ ᱠᱩᱱᱟᱹᱢᱤ ᱨᱮᱱᱟᱜ ᱛᱟᱹᱨᱤᱠᱷ ᱫᱚ ᱵᱟᱹᱱᱩᱜᱼᱟ? ᱟᱵᱚ ᱫᱚ ᱟᱵᱚ ᱞᱮᱠᱟ ᱛᱮᱫᱚ ᱵᱟᱹᱭᱥᱟᱹᱠᱷ ᱠᱩᱱᱟᱹᱢᱤ ᱜᱮ ᱡᱚᱛᱷᱟᱛ ᱢᱮᱱᱛᱮ ᱢᱟᱱᱟᱣ ᱵᱟᱛᱟᱣ ᱠᱮᱫᱟ ᱵᱚᱱ, ᱱᱚᱣᱟ ᱛᱟᱹᱨᱤᱠᱷ ᱞᱮᱠᱟ ᱛᱮᱫᱚ ᱵᱟᱵᱚᱱ ᱪᱟᱞᱟᱜᱼᱟ᱾ ᱥᱟᱱᱛᱟᱲ ᱠᱮᱞᱮᱱᱰᱟᱨ ᱛᱮᱫᱚ ᱵᱟᱹᱭᱥᱟᱹᱠᱷ ᱠᱩᱱᱟᱹᱢᱤ ᱛᱮ ᱚᱸᱰᱮ ᱠᱷᱚᱱ ᱡᱚᱱᱢᱚ ᱠᱟᱛᱮ ᱛᱮᱦᱮᱧ ᱥᱟᱱᱛᱟᱲ ᱠᱮᱞᱮᱱᱰᱟᱨ ᱛᱮᱫᱚ ᱛᱤᱱᱟᱹᱜ ᱥᱟᱞ, ᱛᱤᱱᱟᱹᱜ ᱫᱤᱱ, ᱛᱤᱱᱟᱹᱜ ᱵᱟᱨ ᱢᱟᱥ ᱦᱩᱭᱱᱟ? ᱢᱟᱱᱮ ᱟᱵᱚ ᱞᱮᱠᱟ ᱛᱮᱫᱚ, ᱥᱟᱱᱛᱟᱲ ᱞᱮᱠᱟ ᱛᱮᱫᱚ ᱠᱮᱞᱮᱱᱰᱟᱨ ᱢᱟ ᱱᱚᱰᱮ ᱡᱟᱦᱟᱸ ᱧᱟᱢ ᱟᱠᱟᱫ, ᱦᱮᱸ᱾ 100, ᱜᱩᱨᱩ ᱜᱚᱢᱠᱮ ᱵᱟᱠᱷᱳᱞ ᱨᱮ ᱡᱟᱦᱟᱸ ᱠᱮᱞᱮᱱᱰᱟᱨ ᱡᱟᱦᱟᱸᱭ ᱪᱷᱟᱯᱟ ᱟᱠᱟᱫ, ᱦᱮᱸ᱾ ᱚᱱᱟ ᱞᱮᱠᱟᱛᱮ 119ᱮ ᱞᱮᱵᱮᱫ ᱟᱠᱟᱫ ᱥᱮᱨᱢᱟ ᱫᱚ᱾ 119 ᱠᱮᱞᱮᱱᱰᱟᱨ? ᱦᱳᱭ᱾ ᱟᱪᱪᱷᱟ, ᱦᱳᱭ᱾ ᱜᱩᱨᱩ ᱜᱚᱢᱠᱮ ᱞᱟᱦᱟ ᱫᱚ ᱥᱟᱱᱛᱟᱲ ᱠᱮᱞᱮᱱᱰᱟᱨ ᱛᱟᱦᱮᱸ ᱞᱮᱱᱟ ᱥᱮ ᱵᱟᱝ? ᱜᱩᱨᱩ ᱜᱚᱢᱠᱮ ᱞᱟᱦᱟ ᱫᱚ ᱥᱟᱱᱛᱟᱲ ᱠᱮᱲᱟᱱ ᱫᱚ ᱛᱟᱦᱮᱸ ᱠᱟᱱ, ᱤᱧᱟᱹᱜ ᱵᱟᱲᱟᱭ ᱵᱟᱝ ᱛᱟᱦᱮᱸ ᱠᱟᱱ᱾ ᱟᱪᱪᱷᱟ, ᱛᱟᱦᱚᱞᱮ ᱟᱡ ᱟᱭᱳ ᱵᱟᱵᱟ ᱫᱚᱠᱤᱱ ᱛᱟᱦᱮᱸ ᱞᱮᱱᱟ ᱥᱮ ᱵᱟᱝ ᱜᱩᱨᱩ ᱜᱚᱢᱠᱮ ᱨᱮᱱ? ᱦᱮᱸ, ᱛᱟᱦᱮᱸ ᱠᱟᱱᱟ ᱠᱤᱱ᱾ ᱩᱱᱠᱤᱱ ᱫᱚ ᱚᱠᱟᱴᱟᱜ ᱥᱟᱱᱛᱟᱲ ᱠᱮᱞᱮᱱᱰᱟᱨ ᱛᱮᱠᱤᱱ ᱡᱚᱱᱢᱚ ᱞᱮᱱᱟ ᱥᱮ ᱤᱝᱨᱮᱡᱤ ᱠᱮᱞᱮᱱᱰᱟᱨ ᱥᱮ ᱩᱲᱤᱭᱟ ᱥᱮ ᱵᱟᱝᱞᱟ ᱠᱮᱞᱮᱱᱰᱟᱨ, ᱚᱠᱟᱴᱟᱜ ᱠᱮᱞᱮᱱᱰᱟᱨ ᱛᱮᱠᱤᱱ ᱡᱚᱱᱢᱚ ᱞᱮᱱᱟ? ᱵᱟ, ᱟᱵᱚ ᱫᱚ ᱚᱠᱟᱴᱟᱜ ᱵᱚᱱ ᱯᱟᱸᱡᱟᱭᱟ? ᱫᱤᱠᱩᱣᱟᱜ ᱵᱚᱱ ᱯᱟᱸᱡᱟᱣᱟ, ᱤᱝᱨᱮᱡᱤ ᱥᱮ ᱟᱵᱚᱣᱟᱜ ᱵᱚᱱ ᱯᱟᱸᱡᱟᱣᱟ? ᱟᱪᱪᱷᱟ, ᱜᱩᱨᱩ ᱜᱚᱢᱠᱮ ᱪᱮᱫ ᱛᱮᱭ ᱯᱟᱲᱦᱟᱣ ᱞᱮᱱᱟ ᱯᱳᱭᱞᱳ? ᱩᱱᱤ ᱫᱚ ᱯᱳᱭᱞᱳ ᱚᱞᱪᱤᱠᱤ ᱛᱮᱜᱮ ᱯᱟᱲᱦᱟᱣ ᱞᱮᱱᱟ ᱥᱮ ᱠᱳᱱᱳ ᱩᱲᱤᱭᱟᱹ ᱠᱚᱛᱮ ᱮᱢᱟᱱ ᱠᱚᱛᱮ ᱯᱟᱲᱦᱟᱣ ᱞᱮᱱᱟ? ᱩᱱᱤ ᱫᱚ ᱮᱴᱟᱜᱟᱜ ᱛᱮ ᱯᱟᱲᱦᱟᱣ ᱞᱮᱱᱟᱭ᱾ ᱛᱟᱦᱚᱞᱮ ᱪᱮᱫᱟᱜ ᱮ ᱯᱟᱲᱦᱟᱜᱼᱟ ᱩᱱᱤ? ᱥᱟᱱᱛᱟᱲ ᱞᱮᱠᱟ ᱠᱟᱛᱮ ᱡᱚᱱᱢᱚᱜᱼᱟᱭ, ᱟᱡ ᱡᱚᱱᱢᱚ ᱥᱟᱶ ᱥᱟᱶ ᱛᱮᱜᱮ ᱫᱚ ᱚᱞᱪᱤᱠᱤ ᱛᱮᱭ ᱯᱟᱲᱦᱟᱣ ᱠᱚᱜᱼᱟ ᱥᱮ? ᱛᱚᱵᱮ ᱱᱚᱰᱮ ᱟᱵᱚ ᱡᱟᱦᱟᱸ ᱜᱩᱨᱩ ᱜᱚᱢᱠᱮ ᱵᱤᱨᱩᱫᱽ ᱨᱮ ᱡᱟᱦᱟᱸ ᱠᱟᱛᱷᱟᱢ ᱨᱚᱲᱮᱫ ᱫᱚ᱾ ᱵᱟᱵᱟ, ᱟᱢ ᱜᱩᱨᱩ ᱜᱚᱢᱠᱮᱢ ᱵᱤᱨᱳᱫᱷᱤ ᱛᱟᱭ ᱠᱟᱱᱟ, ᱤᱧ ᱫᱚ ᱵᱟᱹᱧ ᱵᱤᱨᱳᱫᱷᱤ ᱛᱟᱭ ᱠᱟᱱᱟ᱾ ᱩᱱᱤ ᱥᱟᱹᱨᱤ ᱥᱟᱹᱨᱤ ᱜᱮ ᱚᱞᱪᱤᱠᱤ ᱚᱰᱚᱠ ᱠᱟᱫᱟᱭ, ᱮᱲᱮ ᱮᱲᱮ ᱫᱚ ᱵᱟᱝ᱾ ᱥᱮ ᱥᱟᱨᱱᱟ ᱥᱟᱨᱱᱟ ᱚᱰᱚᱠ ᱠᱟᱫᱟ, ᱟᱢ ᱞᱟᱹᱭ ᱫᱟᱲᱮᱭᱟᱜ ᱟᱢ? ᱜᱩᱨᱩ ᱜᱚᱢᱠᱮ ᱵᱤᱨᱳᱫᱷᱤᱛᱟ ᱟᱢᱮᱢ ᱵᱤᱨᱳᱫᱷᱤᱛᱟᱭ ᱠᱟᱱ, ᱱᱚᱣᱟ ᱫᱚ ᱥᱟᱹᱨᱤ ᱠᱟᱛᱷᱟ ᱠᱟᱱᱟ᱾ ᱛᱟᱭ ᱠᱟᱱᱟ᱾ ᱟᱢ ᱥᱟᱱᱛᱟᱲ ᱛᱮ ᱛᱤᱱᱟᱹᱜ ᱜᱟᱱᱮᱢ ᱯᱟᱲᱦᱟᱣ ᱠᱟᱱᱟ ᱞᱟᱹᱭ ᱢᱮ? ᱟᱢᱟᱜ ᱟᱜᱮ, ᱟᱢ ᱥᱟᱱᱛᱟᱲ ᱠᱟᱱᱟᱢ ᱥᱮ? ᱡᱮᱦᱮᱛᱩ ᱯᱚᱱᱰᱤᱛ ᱨᱚᱜᱷᱩᱱᱟᱛᱷ ᱢᱩᱨᱢᱩ ᱥᱟᱨᱱᱟ ᱫᱷᱚᱨᱚᱢ, ᱢᱟᱱᱮ ᱮᱲᱮ ᱮᱲᱮ ᱫᱚ ᱵᱟᱝ, ᱥᱟᱹᱨᱤ ᱥᱟᱹᱨᱤ ᱠᱟᱱ ᱜᱮᱭᱟ, ᱥᱟᱹᱨᱤ ᱥᱟᱹᱨᱤ ᱚᱞᱪᱤᱠᱤ ᱚᱰᱚᱠ ᱠᱟᱫᱟ, ᱥᱟᱨᱱᱟ ᱫᱷᱚᱨᱚᱢ ᱚᱞᱪᱤᱠᱤ ᱚᱰᱚᱠ ᱠᱟᱫᱟ᱾ ᱟᱢ ᱛᱤᱱᱟᱹᱜ ᱦᱟᱹᱨᱤᱡ ᱮᱢ ᱯᱟᱲᱦᱟᱣ ᱠᱟᱱᱟ ᱥᱟᱱᱛᱟᱲ ᱛᱮ, ᱪᱮᱫ ᱮᱢ ᱠᱟᱹᱢᱤ ᱠᱟᱱᱟ, ᱚᱱᱟ ᱠᱚ ᱟᱜᱮ ᱞᱟᱹᱭᱟᱹᱧ ᱢᱮ᱾ ᱦᱮᱸ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱤᱧ ᱠᱟᱹᱢᱤᱭᱮᱫ ᱱᱚᱣᱟ ᱠᱚᱨᱮ, ᱦᱮᱸ, ᱟᱞᱮ ᱱᱚᱣᱟ ᱯᱚᱪᱷᱤᱢ ᱢᱮᱫᱤᱱᱯᱩᱨ ᱠᱚᱨᱮ ᱡᱟᱦᱟᱸ ᱤᱧᱟᱹᱜ ᱮᱨᱤᱭᱟ ᱢᱮᱱᱟᱜᱼᱟ᱾ ᱦᱮᱸ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱚ ᱚᱠᱟ ᱛᱚᱞᱟᱴ ᱨᱮᱱ ᱢᱟᱱᱮ ᱪᱤᱞᱤ ᱠᱟᱱᱟᱢ, ᱪᱮᱫ ᱯᱚᱫᱽ ᱨᱮ ᱮᱵᱚᱝ ᱛᱤᱱᱟᱹᱜ ᱥᱟᱞ ᱠᱷᱚᱱ ᱚᱱᱟ ᱨᱮᱫᱚ ᱢᱮᱱᱟᱢᱟ? ᱤᱧ ᱫᱚ ᱞᱟᱦᱟ ᱛᱮᱫᱚ ᱟᱥᱮᱠᱟ ᱠᱚᱨᱮᱧ ᱪᱟᱞᱟᱣ ᱠᱚᱜᱼᱟ, ᱢᱮᱢᱵᱟᱨ ᱫᱚ ᱵᱟᱹᱧ ᱛᱟᱦᱮᱸ ᱠᱟᱱ᱾ ᱟᱫᱚ ᱛᱟᱦᱚᱞᱮ ᱛᱚ ᱟᱢ ᱵᱟᱢ ᱵᱟᱛᱟᱣ ᱠᱟᱫᱮᱭᱟ, ᱮᱥᱮᱠᱟ ᱨᱮ ᱢᱮᱢᱵᱟᱨ ᱵᱟᱢ ᱛᱟᱦᱮᱸ ᱠᱟᱱᱟ, ᱛᱚ ᱟᱢ ᱜᱮᱛᱚ ᱜᱩᱨᱩ ᱜᱚᱢᱠᱮᱢ ᱵᱤᱨᱳᱫᱷᱤᱛᱟ ᱠᱟᱫᱮᱭᱟ᱾ ᱟᱫᱚ ᱤᱧ ᱫᱚ ᱩᱱᱟᱹᱜ ᱫᱚ ᱵᱟᱹᱧ ᱵᱟᱲᱟᱭᱟ, ᱟᱫᱚ ᱱᱮᱛᱟᱨ ᱫᱚᱧ ᱵᱟᱲᱟᱭ ᱛᱟᱞᱟᱝ ᱥᱟᱨᱱᱟ ᱫᱷᱚᱨᱚᱢ ᱠᱟᱱ ᱛᱟᱵᱚᱱ᱾ ᱵᱟᱠᱚ ᱡᱚᱱᱢᱚ ᱟᱠᱟᱱᱟ, ᱟᱢ ᱜᱮ ᱯᱳᱭᱞᱳᱢ ᱵᱤᱨᱳᱫᱷᱤᱛᱟ ᱠᱟᱫᱟ, ᱮᱥᱮᱠᱟ ᱨᱮ ᱵᱟᱢ ᱢᱮᱢᱵᱟᱨ ᱟᱠᱟᱱᱟ, ᱵᱩᱡᱽ ᱫᱟᱢ? ᱠᱟᱹᱴᱤᱡ ᱜᱮᱫᱩᱧ ᱤᱧ ᱫᱚ, ᱠᱟᱹᱴᱤᱡ ᱜᱮᱫᱩᱧ᱾ ᱚᱱᱟ ᱛᱮᱜᱮ ᱛᱚᱢ ᱵᱤᱨᱳᱫᱷᱤᱛᱟ ᱟᱠᱟᱫᱮᱭᱟ᱾ ᱟᱫᱚ ᱟᱢ ᱡᱟᱦᱟᱸᱢ ᱯᱨᱚᱪᱟᱨᱮᱫᱟ, ᱟᱢ ᱫᱚ ᱜᱩᱨᱩ ᱜᱚᱢᱠᱮ ᱥᱟᱢᱟᱝ ᱠᱟᱛᱮ ᱫᱚ ᱥᱟᱹᱨᱤ ᱫᱷᱚᱨᱚᱢ ᱫᱚ ᱟᱞᱚᱢ ᱞᱟᱹᱭᱟ ᱟᱢ᱾ ᱟᱨᱮ ᱜᱩᱨᱩ ᱜᱚᱢᱠᱮ ᱥᱟᱹᱨᱤ, ᱤᱧ ᱫᱚ ᱜᱩᱨᱩ ᱜᱚᱢᱠᱮ ᱥᱟᱢᱟᱝ ᱠᱟᱛᱮ ᱫᱚ ᱩᱠᱩᱨ ᱥᱟᱹᱨᱤ ᱫᱷᱚᱨᱚᱢ? ᱤᱧ ᱫᱚ ᱥᱟᱱᱛᱟᱲ ᱵᱷᱟᱥᱟᱧ ᱞᱟᱹᱭᱮᱫᱟ᱾ ᱤᱧ ᱫᱚ ᱜᱩᱨᱩ ᱜᱚᱢᱠᱮ, ᱜᱩᱨᱩ ᱜᱚᱢᱠᱮ ᱴᱷᱟᱢ ᱴᱷᱟᱢ ᱞᱟᱹᱭ ᱟᱠᱟᱫᱟ, ᱥᱟᱨᱱᱟ ᱫᱷᱚᱨᱚᱢ ᱨᱮᱱᱟᱜ ᱠᱟᱛᱷᱟ ᱞᱟᱹᱭ ᱟᱠᱟᱫ᱾ ᱟᱨ ᱩᱱᱤ ᱫᱚ ᱥᱟᱨᱱᱟ ᱛᱚ ᱱᱚᱜᱼᱚᱭ ᱛᱚ ᱱᱚᱣᱟ ᱦᱩᱲᱟᱹ ᱛᱷᱟᱱᱟ ᱨᱮ ᱟᱢ ᱪᱟᱞᱟᱜ ᱢᱮ, ᱚᱸᱰᱮ ᱛᱚ ᱦᱩᱲᱟᱹ ᱠᱮᱸᱫᱽᱵᱚᱱᱟ ᱰᱟᱹᱦᱤ ᱨᱮ ᱚᱱᱮ 1989, 79 ᱥᱟᱞ ᱨᱮ ᱡᱟᱦᱟᱸ ᱱᱚᱰᱮ ᱠᱚ ᱤᱭᱟᱹ ᱠᱮᱫᱟ, ᱱᱚᱰᱮ ᱫᱚ ᱥᱟᱨᱱᱟ ᱠᱟᱛᱷᱟ ᱵᱟᱭ ᱞᱟᱹᱭ ᱠᱟᱫᱟ ᱛᱚ, ᱥᱟᱹᱨᱤ ᱥᱟᱹᱨᱤ ᱞᱟᱹᱭ ᱠᱟᱜᱼᱟ᱾ ᱟᱭᱟᱜ ᱯᱚᱛᱚᱵ ᱮᱢ ᱧᱮᱞ ᱟᱠᱟᱫᱟ? ᱱᱚᱰᱮ ᱡᱟᱦᱟᱸ ᱠᱚ ᱢᱮᱱᱟ, ᱚᱱᱛᱮ ᱨᱮ ᱢᱩᱸᱰᱟᱹ ᱵᱚᱭᱦᱟ ᱠᱚ ᱥᱟᱨᱱᱟ ᱵᱟᱭ ᱥᱟᱯᱳᱨᱴ ᱞᱮᱫ ᱛᱮ ᱨᱚᱜᱚᱲᱟ ᱱᱚᱛᱮ ᱠᱚ ᱰᱷᱩᱠᱟᱹᱣ ᱠᱮᱫᱮᱭᱟ, ᱚᱱᱠᱟ ᱡᱟᱦᱟᱸ ᱱᱚᱰᱮ ᱠᱷᱚᱵᱚᱨ ᱧᱮᱞ ᱢᱮ᱾ ᱠᱷᱚᱵᱚᱨ ᱚᱱᱟ ᱫᱚ ᱵᱟᱝ ᱠᱟᱱᱟ, ᱦᱟᱱᱮ ᱜᱩᱨᱩ ᱜᱚᱢᱠᱮ ᱜᱚᱲᱚᱢ ᱛᱮ ᱠᱚᱲᱟ ᱠᱩᱞᱤᱭᱮᱢ ᱵᱷᱟᱜᱮ ᱧᱚᱜ᱾ ᱟᱢ ᱫᱚ ᱠᱤᱪᱷᱩᱢ ᱧᱮᱞ ᱞᱮᱫᱟ ᱠᱤᱪᱷᱩ, ᱥᱟᱹᱨᱤ ᱥᱮ ᱮᱲᱮ ᱠᱟᱱᱟ? ᱵᱟᱝ, ᱠᱩᱞᱤᱭᱮᱢ, ᱚᱠᱚᱭᱮ ᱪᱤᱠᱟᱹ ᱟᱠᱟᱫᱟ? ᱟᱢ ᱠᱟᱹᱴᱤᱡ ᱚᱸᱰᱮᱢ ᱮᱴᱟᱜ ᱨᱚᱠᱚᱢᱮᱫ ᱛᱟᱵᱚᱱᱟ, ᱡᱚᱛᱚ ᱜᱮ ᱴᱷᱤᱠ ᱜᱮᱭᱟ, ᱵᱟᱹᱠᱤ ᱫᱚ᱾ ᱮᱴᱟᱜ ᱨᱚᱠᱚᱢ ᱫᱚ, ᱟᱢᱮᱢ ᱮᱴᱟᱜ ᱨᱚᱠᱚᱢ ᱫᱟ, ᱟᱢ ᱮᱥᱮᱠᱟ ᱨᱮ ᱥᱚᱫᱚᱥᱥᱚ ᱵᱟᱹᱱᱩᱜ ᱢᱮᱭᱟ, ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱤᱱᱟᱹᱜ ᱛᱟᱹᱨᱤᱠᱷ ᱨᱮᱢ ᱥᱚᱫᱚᱥᱥᱚ ᱠᱟᱱᱟ, ᱚᱱᱟ ᱵᱟᱢ ᱞᱟᱹᱭ ᱫᱟᱲᱮᱭᱟᱜ ᱠᱟᱱᱟ᱾ ᱦᱚᱸᱜᱼᱚᱭ ᱡᱮ ᱟᱢ ᱜᱩᱨᱩ ᱜᱚᱢᱠᱮ ᱵᱤᱨᱩᱫᱽ ᱨᱮ ᱠᱟᱛᱷᱟᱢ ᱞᱟᱹᱭ ᱮᱫᱟ, ᱱᱚᱣᱟ ᱫᱚ ᱜᱩᱨᱩ ᱜᱚᱢᱠᱮ ᱫᱚ ᱟᱢ ᱵᱤᱨᱩᱫᱽ ᱨᱮ ᱠᱟᱛᱷᱟᱢ ᱞᱟᱹᱭ ᱮᱫᱟ, ᱟᱢ ᱮᱥᱮᱠᱟ ᱨᱮᱱ ᱢᱮᱢᱵᱟᱨ ᱵᱟᱹᱱᱩᱜ ᱢᱮᱭᱟ, ᱢᱟᱱᱮ ᱟᱢ ᱜᱩᱨᱩ ᱜᱚᱢᱠᱮ ᱵᱤᱨᱳᱫᱷᱤ ᱠᱟᱱᱟᱢ᱾ ᱤᱧ ᱜᱩᱨᱩ ᱜᱚᱢᱠᱮᱧ ᱢᱟᱱᱟᱣᱮᱭᱟ, ᱥᱟᱨᱱᱟ ᱫᱷᱚᱨᱚᱢᱤᱧ ᱢᱟᱱᱟᱣᱟ᱾ ᱦᱮᱸ, ᱟᱫᱚ ᱥᱟᱨᱱᱟ ᱫᱷᱚᱨᱚᱢ ᱢᱟᱱᱟᱣ ᱠᱷᱟᱱ ᱚᱠᱚᱭ ᱵᱟᱨᱚᱱᱮᱫ ᱢᱮᱭᱟ? ᱟᱢ ᱫᱚ 100%, ᱢᱟᱱᱮ ᱤᱧ ᱥᱟᱹᱨᱤ ᱫᱷᱚᱨᱚᱢ ᱢᱟᱱᱟᱣ ᱠᱷᱟᱱ ᱟᱢ ᱠᱤ ᱢᱟᱱᱮ ᱚᱠᱟ ᱡᱟᱭᱜᱟ ᱨᱮᱢ ᱟᱜᱷᱟᱛᱚᱜ ᱠᱟᱱᱟ ᱥᱮ ᱪᱮᱫ? ᱚᱞ ᱪᱤᱠᱤ ᱥᱟᱢᱟᱝ ᱠᱟᱛᱮ ᱫᱚ ᱟᱞᱚᱢ ᱞᱟᱹᱭᱟ ᱥᱟᱹᱨᱤ ᱫᱷᱚᱨᱚᱢ ᱫᱚ᱾ ᱚᱞ ᱪᱤᱠᱤ ᱥᱟᱢᱟᱝ ᱠᱟᱛᱮ ᱫᱚ ᱱᱚᱰᱮ ᱥᱟᱱᱛᱟᱲ ᱛᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮ ᱢᱚᱦᱚᱞ ᱨᱮ ᱟᱞᱚᱢ ᱵᱟᱝ, ᱛᱟᱦᱚᱞᱮ ᱜᱩᱨᱩ ᱜᱚᱢᱠᱮ ᱞᱮᱠᱟᱛᱮ ᱟᱢ ᱚᱛ ᱠᱷᱚᱱᱟᱜ ᱥᱟᱱᱟᱢᱟᱜ ᱮᱢ ᱩᱰᱩᱠ ᱫᱟᱲᱮᱭᱟᱜᱼᱟ, ᱚᱦᱚᱢ ᱩᱰᱩᱝ ᱠᱮᱭᱟ᱾ ᱪᱮᱫ, ᱚ ᱠᱷᱚᱱᱟᱜ? ᱟᱢ ᱚᱛ ᱠᱷᱚᱱᱟᱜ ᱜᱩᱨᱩ ᱜᱚᱢᱠᱮ ᱞᱮᱠᱟ ᱚᱦᱚᱢ ᱩᱰᱩᱝ ᱠᱚᱜᱼᱟ, ᱚᱦᱚᱢ ᱩᱰᱩᱝ ᱠᱮᱭᱟ, ᱞᱟᱹᱭᱟᱢ ᱠᱟᱹᱱᱟᱹᱧ᱾ ᱜᱩᱨᱩ ᱜᱚᱢᱠᱮ ᱞᱮᱠᱟ ᱵᱟᱹᱧ ᱚᱰᱚᱠᱮᱱ ᱥᱮ, ᱛᱟᱦᱚᱞᱮ ᱜᱩᱨᱩ ᱜᱚᱢᱠᱮ ᱚᱞ ᱤᱧ ᱚᱞ ᱠᱟᱱᱟ ᱥᱮ, ᱜᱩᱨᱩ ᱜᱚᱢᱠᱮ ᱞᱟᱦᱟ ᱫᱚ ᱥᱟᱱᱛᱟᱲ ᱵᱟᱠᱚ ᱛᱟᱦᱮᱸ ᱞᱮᱱᱟ ᱥᱮ ᱪᱮᱫ? ᱜᱩᱨᱩ ᱜᱚᱢᱠᱮ ᱠᱷᱚᱱᱟᱜ ᱫᱚ ᱚᱠᱚᱭ ᱦᱚᱸ ᱵᱟᱹᱱᱩᱜ ᱠᱚᱣᱟ ᱚᱱᱠᱟ ᱫᱚ᱾ ᱦᱮᱸ, ᱦᱮᱸ, ᱩᱱᱤ ᱫᱚ ᱟᱯᱮ ᱫᱚ, ᱟᱯᱮ ᱚᱱᱫᱷᱚ ᱵᱷᱚᱠᱛᱚ ᱵᱟᱹᱵᱩ ᱚᱱᱛᱮ ᱪᱟᱞᱟᱜ ᱯᱮ ᱥᱮ, ᱚᱠᱚᱭ ᱵᱟᱨᱚᱱᱮᱫ ᱯᱮ? ᱟᱯᱮ ᱥᱟᱨᱱᱟᱭ ᱯᱮ, ᱦᱟᱺᱰᱤ ᱯᱮ, ᱵᱟᱹᱰᱤ ᱯᱮ, ᱚᱠᱚᱭ ᱟᱢ ᱫᱚ ᱚᱞ ᱪᱤᱠᱤ ᱚᱞ ᱠᱟᱛᱮ ᱫᱚ ᱥᱟᱹᱨᱤ ᱫᱷᱚᱨᱚᱢ ᱫᱚ ᱟᱞᱚᱢ ᱞᱟᱹᱭᱟ, ᱮᱴᱟᱜ ᱠᱟᱛᱷᱟ ᱫᱚ ᱞᱟᱹᱭ ᱛᱟᱞᱟᱝ ᱢᱮ᱾ ᱚᱞ ᱪᱤᱠᱤ ᱥᱮᱬᱟ ᱢᱟᱱᱮ ᱜᱮ ᱛᱚ ᱥᱟᱨᱱᱟ ᱫᱷᱚᱨᱚᱢ ᱢᱤᱛᱟᱹᱧ ᱠᱟᱱᱟ᱾ ᱤᱧ ᱛᱟᱦᱚᱞᱮ ᱛᱚ ᱚᱱᱟ ᱞᱮᱠᱟᱛᱮ ᱢᱤᱛᱟᱹᱧᱟ, ᱵᱟᱝᱞᱟ ᱢᱤᱰᱤᱭᱟᱢ ᱛᱮᱢ ᱯᱟᱲᱦᱟᱣ ᱠᱟᱱᱟ, ᱚ ᱟ ᱠᱚ ᱠᱚ ᱟᱢ ᱦᱤᱱᱫᱩ ᱫᱷᱚᱨᱚᱢ ᱵᱟᱛᱟᱣ ᱮᱫᱟ, ᱵᱤᱥᱟᱞ ᱛᱚ ᱟᱢᱟᱜ ᱟᱭᱤᱱ ᱛᱟᱢ᱾ ᱵᱟᱝ ᱜᱚᱢᱠᱮ, ᱟᱢ ᱫᱚᱧ ᱵᱟᱫᱷᱟᱭᱮᱫ ᱢᱮᱭᱟ, ᱟᱢ ᱫᱚ ᱥᱟᱹᱨᱤ ᱫᱷᱚᱨᱚᱢ ᱫᱚ ᱯᱨᱚᱪᱟᱨ ᱢᱮ, ᱢᱮᱱᱠᱷᱟᱱ ᱚᱞ ᱪᱤᱠᱤ ᱥᱟᱢᱟᱝ ᱠᱟᱛᱮ ᱫᱚ ᱵᱟᱝ᱾ ᱥᱟᱹᱨᱤ ᱫᱷᱚᱨᱚᱢ ᱫᱚ ᱯᱟᱥᱱᱟᱣ ᱮᱫᱟ᱾ ᱛᱟᱦᱚᱞᱮ ᱜᱩᱨᱩ ᱜᱚᱢᱠᱮ ᱫᱚ ᱚᱠᱚᱭ ᱚᱯᱚᱢᱟᱱᱮ ᱠᱟᱱ ᱛᱟᱯᱮᱭᱟ ᱥᱮ ᱚᱠᱚᱭ ᱞᱮ ᱵᱤᱨᱳᱫᱷᱟ? ᱟᱯᱮ ᱯᱮ ᱚᱞ ᱪᱤᱠᱤ ᱥᱟᱢᱟᱝ ᱠᱟᱛᱮ ᱫᱚ ᱥᱟᱹᱨᱤ ᱫᱷᱚᱨᱚᱢ ᱫᱚ ᱟᱞᱚᱢ ᱯᱨᱚᱪᱟᱨᱟ, ᱟᱢ ᱫᱚ ᱮᱴᱟᱜ ᱞᱮᱠᱟ ᱛᱮ ᱯᱨᱚᱪᱟᱨ ᱛᱟᱞᱟᱝ ᱢᱮ᱾ ᱚᱞ ᱪᱤᱠᱤ ᱢᱟᱱᱮ ᱜᱮ ᱟᱢ ᱫᱚ ᱥᱟᱨᱱᱟ ᱫᱷᱚᱨᱚᱢ ᱮᱢ ᱢᱮᱱᱫᱟ ᱥᱮ ᱪᱮᱫ? ᱚᱞ ᱟᱠᱟᱫᱟᱭ ᱜᱩᱨᱩ ᱜᱚᱢᱠᱮ, ᱚᱱᱟ ᱦᱟᱭᱰᱨᱳᱡᱚᱞᱚᱡᱤ ᱢᱮᱱᱟᱜᱼᱟ᱾ ᱦᱮᱸ, ᱟᱫᱚ ᱦᱟᱭᱰᱨᱳᱡᱚᱞ ᱟᱯᱮ ᱯᱟᱥᱱᱟᱣ ᱯᱮ ᱛᱚᱵᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱠᱚᱭ ᱪᱤᱞᱤ ᱠᱟᱱᱟ ᱯᱮ, ᱪᱮᱫ ᱨᱮᱢ ᱯᱚᱫᱽ ᱠᱟᱱᱟ, ᱡᱮ ᱟᱞᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱪᱤᱞᱤ ᱠᱟᱱᱟᱢ, ᱪᱤᱞᱤ ᱯᱚᱫᱟᱫᱷᱤᱠᱟᱨᱤ, ᱡᱮ ᱟᱞᱮ ᱚᱞ ᱪᱤᱠᱤ ᱛᱮᱢ ᱯᱟᱲᱦᱟᱣ ᱠᱟᱱᱟ, ᱢᱟᱱᱮ ᱥᱟᱨᱱᱟ ᱫᱷᱚᱨᱚᱢ, ᱟᱯᱮ ᱯᱟᱥᱱᱟᱣ ᱯᱮ, ᱠᱚᱲᱟᱢ ᱡᱚᱴᱮᱫ ᱠᱟᱛᱮ ᱤᱧ ᱞᱟᱹᱭ ᱯᱮ ᱠᱟᱱᱟ᱾ ᱵᱟᱝ, ᱟᱞᱮ ᱫᱚ ᱜᱩᱨᱩ ᱜᱚᱢᱠᱮ ᱞᱮ ᱢᱟᱱᱟᱣ ᱵᱟᱛᱟᱣᱮ ᱠᱟᱱᱟ, ᱟᱨ ᱟᱢ ᱚᱱᱠᱟ ᱟᱢ ᱮᱴᱟᱜ ᱨᱚᱠᱚᱢ ᱞᱟᱹᱭᱮᱫ ᱛᱟᱵᱚᱱᱟ᱾ ᱟᱨᱮ, ᱤᱧᱤᱧ ᱢᱟᱱᱟᱣ ᱵᱟᱛᱟᱣᱮ ᱠᱟᱱᱟ ᱥᱮ ᱵᱟᱹᱧ ᱢᱟᱱᱟᱣ ᱵᱟᱛᱟᱣᱮ ᱠᱟᱱᱟ, ᱟᱢᱮᱢ ᱵᱟᱲᱟᱭᱟ? ᱟᱢᱟᱜ ᱡᱚᱱᱢᱚ ᱛᱤᱱᱟᱹᱜ ᱥᱟᱞ ᱨᱮ ᱛᱟᱢ? ᱛᱟᱦᱚᱞᱮ ᱮᱴᱟᱜ ᱨᱚᱠᱚᱢ ᱪᱮᱫᱟᱜ ᱮᱢ ᱞᱟᱹᱭᱮᱫ ᱛᱟᱵᱚᱱᱟ? ᱤᱧ ᱫᱚ ᱮᱴᱟᱜ ᱨᱚᱠᱚᱢ ᱫᱚ ᱵᱟᱹᱧ ᱞᱟᱹᱭᱫᱟ, ᱞᱟᱹᱭ ᱫᱟᱢ ᱛᱚ ᱟᱢ ᱮᱴᱟᱜ ᱨᱚᱠᱚᱢ ᱞᱟᱹᱭ ᱫᱟᱢ᱾ ᱜᱩᱨᱩ ᱜᱚᱢᱠᱮ ᱫᱷᱚᱨᱚᱢ ᱨᱮᱱᱟᱜ ᱠᱟᱛᱷᱟ ᱞᱟᱹᱭ ᱟᱠᱟᱫ, ᱪᱤᱠᱟᱹᱛᱮᱢ ᱞᱟᱹᱭᱫᱟ? ᱦᱮᱸ, ᱩᱱᱤ ᱫᱚ ᱚᱱᱟ ᱫᱚ ᱵᱟᱝ᱾ ᱛᱟᱦᱚᱞᱮ ᱦᱤᱱᱫᱩ ᱫᱷᱚᱨᱚᱢ ᱨᱮᱱᱟᱜ ᱠᱟᱛᱷᱟ ᱠᱚ ᱞᱟᱹᱭᱫᱟ, ᱩᱱᱠᱩ ᱫᱚ ᱵᱟᱝ ᱵᱤᱨᱳᱫᱷ ᱛᱮ ᱵᱟᱲᱟᱭᱮᱫ ᱠᱚ᱾ ᱤᱧ ᱥᱟᱹᱨᱤ ᱫᱷᱚᱨᱚᱢᱤᱧ ᱞᱟᱹᱭ ᱠᱮᱫ ᱠᱟᱱᱟ, ᱦᱟᱥᱟᱭ ᱢᱮ ᱚᱠᱟ ᱴᱷᱮᱡ᱾ ᱟᱵᱚ ᱥᱟᱱᱛᱟᱲ ᱦᱩᱭᱩᱜ ᱛᱟᱵᱚᱱᱟ, ᱟᱵᱚ ᱫᱤᱠᱩ ᱥᱟᱞᱟᱜ ᱫᱚ ᱵᱟᱝ ᱜᱟᱱᱚᱜᱼᱟ ᱟᱵᱚᱣᱟᱜ ᱫᱚ᱾ ᱟᱫᱚ ᱫᱤᱠᱩ ᱥᱟᱞᱟᱜ ᱵᱟᱝ ᱜᱟᱱᱚᱜᱼᱟ, ᱟᱯᱮ ᱜᱮ ᱛᱟᱦᱮᱱ ᱯᱮ, ᱟᱯᱮᱭᱟᱜ ᱥᱟᱨᱱᱟ ᱫᱷᱚᱨᱚᱢ ᱢᱚᱱᱛᱮ ᱯᱚᱭᱨᱟᱱᱤ ᱥᱚᱨᱮᱱᱮ ᱞᱟᱲᱠᱟ ᱥᱚᱨᱮᱱ ᱯᱮ ᱟᱲᱠᱟ ᱦᱚᱪᱚ ᱠᱮᱫᱮᱭᱟ ᱯᱮ᱾ ᱟᱢ ᱫᱚ ᱜᱩᱨᱩ ᱜᱚᱢᱠᱮ ᱥᱟᱢᱟᱝ ᱠᱟᱛᱮ ᱫᱚ ᱮᱴᱟᱜ ᱞᱮᱠᱟ ᱛᱮᱫᱚ ᱞᱟᱹᱭ ᱫᱟᱲᱮᱭᱟᱜᱼᱟᱢ᱾ ᱥᱟᱱᱛᱟᱲ ᱞᱮᱠᱟ ᱠᱟᱛᱮ ᱫᱚ ᱱᱚᱰᱮ ᱫᱚ ᱮᱴᱟᱜ ᱫᱷᱚᱨᱚᱢ ᱨᱮᱱᱟᱜ ᱠᱟᱛᱷᱟ ᱟᱞᱚᱢ ᱵᱩᱡᱷᱟᱹᱣᱟᱹᱧᱟ᱾ ᱤᱧ ᱫᱚ ᱟᱢ ᱥᱤᱠᱷᱟᱹᱣ ᱫᱚ ᱵᱟᱹᱧ ᱪᱟᱞᱟᱣ ᱠᱟᱱᱟ᱾ ᱟᱨ ᱟᱢ ᱫᱚ ᱵᱟᱹᱧ ᱯᱷᱳᱱ ᱵᱟᱲᱟ ᱟᱠᱟᱫ ᱢᱮᱭᱟ᱾ ᱟᱢ ᱡᱟᱦᱟᱸ ᱜᱮᱢ ᱫᱷᱚᱨᱚᱢ ᱠᱟᱫ ᱟᱨ ᱡᱟᱦᱟᱸ ᱜᱮᱢ ᱯᱟᱞᱚᱱᱮᱫ, ᱚᱠᱚᱭ ᱤᱧ ᱜᱩᱛᱩ ᱵᱟᱲᱟᱭᱮᱫ ᱢᱮ? ᱤᱧᱟᱹᱜ ᱥᱟᱹᱨᱤ ᱫᱷᱚᱨᱚᱢ ᱫᱚ ᱤᱧ ᱜᱩᱛᱩ ᱵᱟᱲᱟ ᱟᱠᱟᱫ ᱢᱮᱭᱟ ᱠᱤᱪᱷᱩ? ᱚᱞ ᱪᱤᱠᱤ ᱞᱟᱹᱜᱤᱫ ᱥᱟᱢᱟᱝ ᱠᱟᱛᱮ ᱫᱚ ᱟᱞᱚᱢ ᱞᱟᱹᱭ ᱵᱟᱲᱟᱭᱟ᱾ ᱟᱨ ᱚᱞ ᱪᱤᱠᱤ ᱫᱚ ᱤᱧᱤᱧ ᱥᱮᱬᱟ ᱟᱠᱟᱫᱟ, ᱤᱧ ᱥᱟᱨᱴᱤᱯᱷᱤᱠᱮᱴ ᱢᱮᱱᱟᱜ ᱛᱤᱧᱟ᱾ ᱥᱟᱨᱴᱤᱯᱷᱤᱠᱮᱴ ᱜᱩᱨᱩ ᱜᱚᱢᱠᱮ ᱫᱮᱭᱟ ᱥᱟᱢᱟᱝ ᱠᱟᱛᱮ ᱫᱚ ᱟᱞᱚᱢ ᱞᱟᱹᱭ ᱵᱟᱲᱟᱭᱟ᱾ ᱪᱮᱫ ᱞᱮᱠᱟᱱ ᱠᱚᱲᱟ ᱠᱟᱱᱟᱢ? ᱤᱧᱟᱹᱜ ᱥᱟᱨᱴᱤᱯᱷᱤᱠᱮᱴ ᱚᱞ, ᱢᱟᱱᱮ ᱟᱢ ᱚᱲᱮᱡ ᱜᱤᱰᱤ ᱠᱟᱛᱤᱧ ᱢᱮᱥᱮ, ᱪᱮᱫ ᱞᱮᱠᱟ ᱠᱚᱲᱟ ᱠᱟᱱᱟᱢ? ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱞᱮᱠᱟᱛᱮ ᱜᱩᱨᱩ ᱜᱚᱢᱠᱮ ᱵᱟᱭᱞᱳ ᱛᱮᱭᱟᱨ ᱟᱠᱟᱫ᱾ ᱵᱟᱭᱞᱳᱭ ᱛᱚᱭᱟᱨ ᱟᱠᱟᱫ ᱡᱟᱦᱟᱸ ᱟᱠᱟᱫ ᱜᱮ, ᱟᱢ ᱤᱧᱟᱹᱜ ᱥᱚᱨᱠᱟᱨᱤ ᱥᱟᱱᱛᱟᱲᱤ ᱚᱞ ᱪᱤᱠᱤ ᱥᱠᱨᱤᱯᱴ ᱛᱮ, ᱵᱟᱝᱞᱟ ᱛᱮ, ᱤᱝᱞᱤᱥ ᱛᱮᱧ ᱥᱮᱬᱟ ᱟᱠᱟᱫᱟ᱾ ᱟᱢ ᱥᱟᱨᱴᱤᱯᱷᱤᱠᱮᱴ ᱚᱲᱮᱡ ᱠᱟᱛᱮ ᱧᱮᱞ ᱢᱮ, ᱧᱮᱞᱤᱧ ᱢᱮ ᱪᱮᱫ ᱞᱮᱠᱟᱱ ᱟᱢ ᱜᱩᱨᱩ ᱵᱟᱵᱟ ᱨᱮᱱ, ᱢᱟᱱᱮ ᱜᱩᱨᱩ ᱵᱷᱚᱠᱛᱚ ᱠᱟᱱᱟᱢ, ᱟᱢᱤᱧ ᱧᱮᱞᱮᱫ ᱢᱮᱭᱟ᱾ ᱤᱧ ᱫᱚ ᱜᱩᱨᱩ ᱜᱚᱢᱠᱮ ᱫᱚ, ᱟᱢ ᱜᱩᱨᱩ ᱜᱚᱢᱠᱮ ᱠᱟᱛᱷᱟ ᱥᱟᱱᱟᱢᱟᱜ ᱵᱟᱢ ᱵᱟᱛᱟᱣᱟ, ᱟᱞᱟᱫᱟ ᱠᱟᱛᱷᱟ ᱠᱟᱱᱟ, ᱦᱮᱸ? ᱠᱟᱛᱮ ᱫᱚ ᱩᱱᱤ ᱮᱲᱮ ᱮᱲᱮ ᱫᱚ ᱵᱟᱭ ᱞᱟᱹᱭ ᱠᱟᱫᱟ, ᱥᱟᱹᱨᱤ ᱥᱟᱹᱨᱤ ᱞᱟᱹᱭ ᱠᱟᱫᱟ᱾ ᱚᱞ ᱢᱮᱱᱟᱜ ᱛᱟᱢᱟ, ᱪᱮᱫ ᱜᱷᱚᱱᱴᱟ ᱜᱷᱚᱱᱴᱟ ᱚᱞ ᱢᱮᱱᱟᱜ ᱛᱟᱢᱟ? ᱚᱞ ᱫᱚ ᱪᱮᱫ ᱮᱲᱮ ᱚᱞ ᱢᱮᱱᱟᱜ ᱛᱟᱢᱟ ᱥᱮ ᱵᱟᱹᱲᱤᱡ, ᱢᱟᱱᱮ ᱥᱟᱹᱨᱤ ᱚᱞ ᱢᱮᱱᱟᱜ ᱛᱟᱢᱟ? ᱨᱚᱲ ᱢᱮᱱᱟᱜ ᱛᱟᱢᱟ, ᱮᱲᱮ ᱮᱲᱮ ᱨᱚᱲ ᱢᱮᱱᱟᱜ ᱛᱟᱢᱟ ᱥᱮ ᱥᱟᱹᱨᱤ ᱥᱟᱹᱨᱤ ᱨᱚᱲ ᱢᱮᱱᱟᱜ ᱛᱟᱢᱟ? ᱫᱷᱚᱨᱚᱢ ᱫᱚ ᱮᱲᱮ ᱮᱲᱮ ᱫᱷᱚᱨᱚᱢ ᱢᱮᱱᱟᱜ ᱛᱟᱢᱟ ᱥᱮ ᱥᱟᱹᱨᱤ ᱥᱟᱹᱨᱤ? ᱚᱸᱰᱮ ᱞᱟᱹᱭ ᱢᱮ, ᱫᱷᱚᱨᱚᱢ ᱫᱚ ᱮᱲᱮ ᱮᱲᱮ ᱢᱮᱱᱟᱜ ᱛᱟᱢᱟ ᱥᱮ ᱥᱟᱹᱨᱤ ᱥᱟᱹᱨᱤ? ᱚᱸᱰᱮ ᱞᱟᱹᱭ ᱢᱮ᱾ ᱵᱟᱝ ᱜᱚᱢᱠᱮ, ᱛᱚᱵᱮ ᱥᱟᱨᱱᱟ ᱫᱷᱚᱨᱚᱢ ᱜᱩᱨᱩ ᱜᱚᱢᱠᱮ ᱥᱟᱹᱨᱤ ᱥᱟᱹᱨᱤ ᱞᱟᱹᱭ ᱠᱮᱫ ᱫᱚ᱾ ᱮᱲᱮ ᱮᱲᱮ ᱞᱟᱹᱭ ᱠᱟᱫᱟ ᱥᱮ ᱥᱟᱹᱨᱤ ᱥᱟᱹᱨᱤ ᱞᱟᱹᱭ ᱠᱟᱫᱟ, ᱚᱱᱟ ᱞᱟᱹᱭ ᱢᱮ᱾ ᱥᱟᱹᱨᱤ ᱥᱟᱹᱨᱤ ᱞᱟᱹᱭ ᱠᱟᱫᱟ᱾ ᱥᱟᱹᱨᱤ ᱫᱷᱚᱨᱚᱢ ᱠᱟᱱᱟ᱾ ᱪᱤᱠᱟᱹᱛᱮ ᱥᱟᱹᱨᱤ ᱫᱚ? ᱦᱟᱱᱠᱩ ᱠᱚ ᱡᱚᱛᱚ ᱠᱚ ᱞᱟᱹᱭᱫᱟ ᱥᱟᱨᱱᱟ, ᱟᱢ ᱪᱤᱠᱟᱹᱛᱮᱢ ᱞᱟᱹᱭᱫᱟ ᱥᱟᱹᱨᱤ? ᱚᱞ ᱟᱠᱟᱫᱟᱭ᱾ ᱥᱟᱹᱨᱤ ᱥᱟᱹᱨᱤᱢ ᱞᱟᱹᱞᱟᱹᱭ ᱠᱟᱱᱟ ᱟᱨ ᱱᱚᱛᱮᱢ ᱢᱮᱱᱫᱟ ᱥᱟᱹᱨᱤ ᱫᱷᱚᱨᱚᱢ ᱵᱟᱝ ᱠᱟᱱᱟ᱾ ᱠᱟᱛᱷᱟ ᱫᱚ ᱥᱟᱹᱨᱤ ᱠᱟᱱᱟ, ᱥᱟᱱᱟᱢ ᱦᱚᱲ ᱜᱮ ᱥᱟᱹᱨᱤ ᱠᱚ ᱞᱟᱹᱭᱟ᱾ ᱢᱟᱱᱮ ᱥᱟᱹᱨᱤ ᱠᱟᱱᱟ ᱢᱟᱱᱮ ᱥᱟᱹᱨᱤ ᱫᱷᱚᱨᱚᱢ ᱠᱟᱱᱟ᱾ ᱟᱫᱚ ᱟᱢ ᱫᱚ ᱡᱟᱦᱟᱸ ᱜᱮᱢ ᱫᱷᱚᱨᱚᱢ ᱠᱟᱜ, ᱚᱠᱚᱭᱤᱧ ᱜᱩᱛᱩ ᱵᱟᱲᱟᱭᱮᱫ ᱢᱮᱭᱟ? ᱠᱟᱛᱷᱟ ᱫᱚ ᱥᱟᱱᱟᱢ ᱦᱚᱲ ᱠᱚ ᱞᱟᱹᱭᱟ, ᱥᱩᱫᱷᱩ ᱥᱟᱱᱛᱟᱲ ᱥᱩᱢᱩᱝ ᱫᱚ ᱥᱟᱹᱨᱤ ᱵᱟᱠᱚ ᱞᱟᱹᱭᱟ᱾ ᱟᱢ ᱦᱚᱸ ᱱᱤᱛᱚᱜ ᱩᱱ ᱜᱷᱟᱹᱲᱤᱡ ᱞᱟᱝ ᱵᱚᱠᱚᱲ ᱵᱚᱠᱚᱲ ᱱᱟ ᱥᱮ ᱥᱟᱹᱨᱤ ᱥᱟᱹᱨᱤᱢ ᱞᱟᱹᱭ ᱠᱟᱫᱟ, ᱮᱲᱮ ᱮᱲᱮ ᱫᱚ ᱵᱟᱢ ᱞᱟᱹᱭ ᱠᱟᱫᱟ? ᱠᱟᱛᱷᱟ ᱥᱟᱹᱨᱤ ᱥᱟᱹᱨᱤ ᱞᱟᱝ ᱨᱚᱯᱚᱲ ᱠᱟᱱ᱾ ᱦᱮᱸ, ᱛᱚ ᱥᱟᱹᱨᱤ ᱥᱟᱹᱨᱤ ᱜᱮ ᱫᱷᱚᱨᱚᱢ ᱫᱚ ᱠᱟᱱᱟ᱾ ᱟᱢ ᱱᱚᱜᱼᱚᱭ ᱡᱮ ᱠᱟᱛᱷᱟᱢ ᱨᱚᱲ ᱠᱟᱱᱟ, ᱫᱚ ᱚᱱᱟ ᱥᱟᱹᱨᱤ ᱥᱟᱹᱨᱤ ᱜᱮ᱾ ᱡᱟᱠ, ᱟᱯᱮ ᱡᱟᱦᱟᱸᱭ ᱧᱩᱛᱩᱢ ᱛᱮᱯᱮ ᱫᱷᱚᱨᱚᱢ ᱯᱮ ᱢᱟᱱᱟᱣ, ᱵᱚᱭᱦᱟ ᱦᱳᱠ, ᱫᱟᱫᱟ ᱦᱳᱠ, ᱟᱨ ᱜᱚᱢᱠᱮ ᱦᱳᱠ, ᱯᱟᱨᱜᱟᱱᱟ ᱵᱟᱵᱟ ᱦᱳᱠ, ᱢᱟᱹᱡᱷᱤ ᱵᱟᱵᱟ ᱦᱳᱠ, ᱤᱧ ᱥᱮᱱ ᱠᱷᱚᱱ ᱮᱠᱫᱚᱢ ᱥᱟᱹᱨᱤ ᱫᱷᱚᱨᱚᱢ, ᱥᱟᱹᱨᱤ ᱥᱟᱹᱨᱤ ᱜᱮ ᱥᱟᱨᱦᱟᱣ, ᱮᱲᱮ ᱮᱲᱮ ᱫᱚ ᱵᱟᱝ, ᱚᱱᱟᱛᱮ ᱥᱟᱹᱨᱤ ᱫᱷᱚᱨᱚᱢ᱾ ᱤᱧ ᱛᱮᱫᱚ ᱥᱟᱹᱨᱤ ᱫᱷᱚᱨᱚᱢ, ᱟᱢ ᱛᱩᱞᱩᱡ ᱨᱚᱲ ᱠᱟᱱᱟ ᱥᱟᱹᱨᱤ ᱥᱟᱹᱨᱤ, ᱚᱱᱟᱛᱮ ᱥᱟᱹᱨᱤ ᱫᱷᱚᱨᱚᱢ᱾ ᱟᱢ ᱛᱩᱞᱩᱡ ᱱᱤᱛᱚᱜ ᱱᱩᱱ ᱜᱷᱟᱹᱲᱤᱡ ᱞᱟᱝ ᱠᱟᱛᱷᱟᱭᱮᱱᱟ, ᱮᱨᱯᱚᱨ ᱡᱟᱦᱟᱸ ᱧᱩᱛᱩᱢ ᱛᱮᱜᱮᱢ ᱯᱟᱞᱚᱱ, ᱤᱧ ᱫᱚ ᱤᱧ ᱛᱩᱞᱩᱡ ᱮᱢ ᱨᱚᱲ ᱠᱟᱫᱟ, ᱢᱟᱱᱮ ᱤᱧ ᱫᱚ ᱥᱟᱹᱨᱤ ᱫᱷᱚᱨᱚᱢ ᱜᱤᱧ ᱢᱚᱱᱮ ᱢᱮᱭᱟ ᱥᱟᱱᱛᱟᱲ᱾ ᱛᱚ ᱡᱟᱠ ᱜᱚᱢᱠᱮ, ᱟᱨ ᱫᱟᱫᱟ ᱦᱳᱠ, ᱵᱚᱭᱦᱟ ᱦᱳᱠ, ᱤᱧ ᱯᱟᱦᱴᱟ ᱥᱮᱱ ᱠᱷᱚᱱ ᱵᱤᱥᱥᱚ ᱥᱟᱥᱛᱨᱚ ᱯᱨᱚᱪᱟᱨᱚᱠ ᱟᱨ ᱜᱚᱵᱮᱥᱚᱠ ᱥᱟᱱᱛᱟᱲ ᱞᱮᱠᱟ ᱠᱟᱛᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱟᱣ ᱡᱚᱦᱟᱨ ᱪᱟᱞ ᱠᱟᱛᱮ ᱱᱤᱛᱚᱜ ᱞᱮᱠᱟ ᱫᱚ ᱱᱮᱰᱮ ᱜᱮ ᱟᱨᱚ 100ᱴᱤ ᱨᱩᱜᱤ ᱠᱚ ᱦᱮᱡ ᱠᱟᱱᱟ, ᱱᱩᱠᱩ ᱮᱲᱮ ᱮᱲᱮ ᱫᱚ ᱵᱟᱝ, ᱱᱩᱠᱩ ᱥᱟᱹᱨᱤ ᱥᱟᱹᱨᱤ, ᱱᱩᱠᱩ ᱥᱟᱹᱨᱤ ᱫᱷᱚᱨᱚᱢ ᱥᱟᱹᱨᱤ ᱥᱮᱵᱟᱧ ᱮᱢᱟ ᱠᱚᱣᱟ᱾ ᱢᱟ ᱮᱱᱠᱷᱟᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱟᱣ ᱡᱚᱦᱟᱨ᱾